ᱡᱤᱣᱤ ᱛᱮ ᱡᱟᱦᱟᱸᱭ ᱠᱚ ᱵᱚᱸᱜᱟᱣᱟᱭ, ᱩᱱᱤ ᱫᱚ ᱵᱟᱝ ᱦᱟᱹᱥᱩᱭᱮ ᱠᱟᱱᱟ᱾ ᱟᱯᱮ ᱪᱮᱫᱟᱜ ᱦᱟᱹᱥᱩᱭᱮᱫ ᱯᱮᱭᱟ? ᱱᱚᱣᱟ ᱚᱛᱷᱚᱨᱤᱴᱤ ᱠᱚ ᱮᱢ ᱠᱟᱜ ᱯᱮᱭᱟ ᱡᱮ ᱡᱟᱦᱮᱨ ᱨᱮ ᱡᱤᱣᱮᱫ ᱦᱚᱲ ᱵᱚᱸᱜᱟ ᱠᱚ ᱦᱩᱭᱩᱜᱼᱟ? ᱱᱚᱣᱟ ᱥᱚᱢᱟᱡᱽ ᱨᱮᱱ ᱠᱮᱯᱴᱮᱱ ᱫᱚ ᱚᱠᱚᱭ? ᱢᱟᱹᱞᱤᱠ ᱫᱚ ᱚᱠᱚᱭ? ᱢᱟᱹᱞᱤᱠ ᱨᱮᱱ, ᱥᱚᱢᱟᱡᱽ ᱨᱮᱱ ᱢᱟᱹᱞᱤᱠ ᱫᱚ ᱥᱚᱢᱟᱡᱽ ᱨᱮᱱ ᱦᱚᱲ ᱜᱮ᱾ ᱧᱩᱛᱟᱹᱫᱚᱜᱼᱟ, ᱥᱮᱸᱜᱮᱞ ᱜᱮ ᱢᱮᱱ ᱯᱟᱣᱟᱨ ᱠᱟᱱᱟ ᱡᱤᱭᱟᱹᱞᱤ ᱠᱚ ᱞᱟᱹᱜᱤᱫ᱾ ᱟᱯᱮ ᱫᱚ ᱚᱱᱟ ᱥᱮᱸᱜᱮᱞ ᱛᱟᱞᱟᱨᱮ ᱡᱩᱞ ᱯᱮ᱾ ᱡᱚᱠᱷᱚᱱ ᱵᱟᱨᱭᱟ ᱢᱟᱹᱡᱷᱤ ᱠᱤᱱ ᱧᱟᱯᱟᱢᱟ ᱵᱟᱝ, ᱚᱱᱟ ᱛᱟᱞᱟᱨᱮ ᱥᱮᱸᱜᱮᱞ ᱡᱩᱞ ᱯᱮ, ᱢᱤᱫᱴᱟᱝ ᱵᱩᱥᱩᱵ ᱜᱟᱫᱟᱭ ᱯᱮ ᱰᱷᱮᱨ ᱧᱚᱜ᱾ ᱦᱮᱸ, ᱢᱚᱠᱚᱨ ᱠᱩᱢᱵᱟᱹ ᱞᱮᱠᱟ᱾ ᱟᱨᱮ ᱜᱚᱝᱠᱮ, ᱟᱞᱮ ᱫᱚ ᱫᱟᱜ ᱞᱮ ᱟᱪᱪᱷᱟ, ᱟᱢ ᱛᱚ ᱯᱩᱨᱩᱞᱤᱭᱟᱹ ᱡᱮᱞᱟ ᱨᱮᱱ ᱯᱟᱨᱜᱟᱱᱟ ᱠᱟᱱᱟᱢ? ᱦᱳᱭ᱾ ᱟᱫᱚ ᱜᱚᱝᱠᱮᱧ ᱞᱟᱹᱭᱫᱟ, ᱟᱢ ᱞᱮᱫᱟᱜᱚᱲᱟ ᱟᱛᱳ ᱨᱮᱱ ᱛᱤᱱᱟᱹᱜ ᱜᱟᱱ ᱦᱚᱲ ᱠᱚ ᱢᱟᱱᱟᱣ ᱢᱮ ᱜᱮᱭᱟ ᱯᱟᱨᱜᱟᱱᱟ ᱢᱮᱱᱛᱮ? ᱯᱟᱨᱜᱟᱱᱟ ᱢᱮᱱᱛᱮ? ᱤᱧᱟᱹᱜ ᱫᱩᱠ ᱵᱟᱹᱱᱩᱜᱼᱟ, ᱚᱠᱚᱭ ᱦᱚᱸ ᱵᱟᱠᱚ ᱢᱟᱱᱟᱣᱤᱧᱟ᱾ ᱛᱟᱦᱞᱮ ᱵᱟᱯ ᱫᱷᱚᱱ, ᱟᱢ ᱪᱤᱠᱟᱹᱛᱮ ᱯᱟᱨᱜᱟᱱᱟ ᱫᱚᱢ ᱦᱩᱭ ᱫᱟᱲᱮᱭᱟᱫᱟ? ᱱᱚᱣᱟ ᱫᱚ ᱥᱚᱝᱜᱚᱴᱷᱚᱱ ᱠᱟᱱᱟ ᱵᱟᱯ ᱫᱷᱚᱱ, ᱥᱚᱝᱜᱚᱴᱷᱚᱱ ᱠᱟᱱᱟ, ᱥᱚᱢᱟᱡᱽ ᱫᱚ ᱵᱟᱹᱧ ᱞᱟᱹᱭᱟ᱾ ᱟᱨᱮ, ᱥᱚᱢᱟᱡᱽ ᱫᱚ ᱢᱟᱹᱡᱷᱤ ᱥᱮᱸᱜᱮᱞ ᱯᱟᱨᱜᱟᱱᱟ, ᱱᱚᱣᱟ ᱫᱚ ᱥᱚᱢᱟᱡᱽ ᱫᱚ ᱵᱟᱝ ᱠᱟᱱᱟ, ᱥᱚᱝᱜᱚᱴᱷᱚᱱ ᱠᱟᱱᱟ᱾ ᱥᱚᱝᱜᱚᱴᱷᱚᱱ ᱨᱮᱫᱚ ᱥᱮᱠᱨᱮᱴᱟᱨᱤ, ᱯᱨᱮᱥᱤᱰᱮᱱᱴ ᱠᱚᱠᱚ ᱦᱩᱭᱩᱜᱼᱟ᱾ ᱱᱚᱣᱟ ᱜᱮᱛᱚ ᱵᱟᱯᱮ ᱵᱟᱲᱟᱭᱟ᱾ ᱱᱚᱣᱟ ᱜᱮᱛᱚ ᱵᱟᱯᱮ ᱵᱟᱲᱟᱭᱟ᱾ ᱥᱚᱝᱜᱚᱴᱷᱚᱱ ᱨᱮᱫᱚ ᱯᱨᱮᱥᱤᱰᱮᱱᱴ ᱠᱚ ᱦᱩᱭᱩᱜᱼᱟ, ᱥᱮᱠᱨᱮᱴᱟᱨᱤ ᱠᱚ ᱦᱩᱭᱩᱜᱼᱟ᱾ ᱥᱚᱢᱟᱡᱽ ᱨᱮ ᱵᱟᱹᱱᱩᱜ᱾ ᱟᱨᱮ, ᱰᱷᱚᱞ ᱰᱷᱟᱠ ᱛᱮ ᱯᱤᱴᱷᱟᱹ ᱢᱮᱥᱮ, ᱤᱧ ᱴᱷᱮᱡ ᱜᱮ ᱠᱚᱞ ᱨᱮᱱᱟᱜ ᱠᱳᱱᱳ ᱯᱨᱚᱭᱳᱡᱚᱱ ᱵᱟᱹᱱᱩᱜᱼᱟ᱾ ᱟᱢ ᱫᱚ ᱯᱤᱴᱷᱟᱹ ᱢᱮ, ᱞᱟᱹᱭ ᱢᱮ ᱫᱤᱥᱚᱢ ᱨᱮ᱾ ᱦᱮᱸ, ᱥᱮᱸᱜᱮᱞ ᱢᱟᱹᱡᱷᱤ ᱫᱚ ᱥᱚᱢᱟᱡᱽ ᱨᱮ ᱵᱟᱹᱱᱩᱜ ᱠᱚᱣᱟ, ᱥᱚᱢᱟᱡᱽ ᱨᱮ ᱵᱟᱹᱱᱩᱜ ᱠᱚᱣᱟ᱾ ᱟᱫᱚ ᱚᱱᱠᱟᱱ ᱫᱚ ᱠᱚᱥᱪᱮᱱ ᱢᱟᱝ ᱨᱟᱠᱟᱵ ᱠᱟᱱᱟ, ᱵᱷᱟᱨᱚᱛ ᱡᱟᱠᱟᱛ ᱦᱤᱢᱟᱝᱥᱩ ᱵᱟᱹᱵᱩ, ᱢᱮᱱᱫᱟᱹᱧ, ᱥᱚᱝᱜᱚᱴᱷᱚᱱ᱾ ᱱᱚᱣᱟ ᱫᱚ ᱚᱠᱟ ᱠᱷᱚᱱᱟᱜ ᱦᱮᱡ ᱮᱱᱟ? ᱥᱮᱫᱟᱭ ᱦᱮᱡ ᱮᱱᱟ, ᱥᱮᱫᱟᱭ ᱫᱚ ᱵᱟᱝ ᱛᱟᱦᱮᱸ ᱠᱟᱱᱟ᱾ ᱥᱮᱫᱟᱭ ᱫᱚ ᱫᱤᱥᱚᱢ ᱯᱟᱨᱜᱟᱱᱟ, ᱯᱚᱱᱚᱛ ᱯᱟᱨᱜᱟᱱᱟ, ᱡᱮᱞᱟ ᱯᱟᱨᱜᱟᱱᱟ ᱵᱟᱠᱚ ᱛᱟᱦᱮᱸ ᱠᱟᱱᱟ᱾ ᱨᱚᱲ ᱨᱮᱱᱟᱜ ᱰᱤᱥᱤᱯᱞᱤᱱ ᱜᱮ ᱵᱟᱢ ᱵᱟᱲᱟᱭᱟ᱾ ᱱᱚᱣᱟ ᱠᱚᱫᱚ ᱨᱚᱲ ᱨᱮᱱᱟᱜ ᱰᱤᱥᱤᱯᱞᱤᱱ ᱜᱮ ᱵᱟᱢ ᱵᱟᱲᱟᱭᱟ᱾ ᱱᱚᱣᱟ ᱠᱚᱫᱚ ᱵᱟᱢ ᱨᱟᱠᱟᱵ ᱫᱟᱲᱮᱭᱟᱜ ᱠᱟᱱᱟ᱾ ᱟᱪᱪᱷᱟ, ᱟᱪᱪᱷᱟ, ᱟᱯᱮ, ᱦᱤᱢᱟᱝᱥᱩ ᱵᱟᱹᱵᱩ, ᱦᱤᱢᱟᱝᱥᱩ ᱵᱟᱹᱵᱩ᱾ ᱚᱱᱟ ᱠᱚ ᱤᱭᱟᱹ ᱠᱟᱛᱮ ᱪᱮᱫᱟᱜ ᱱᱤᱛᱚᱜ ᱫᱤᱥᱚᱢ ᱯᱟᱨᱜᱟᱱᱟ, ᱯᱚᱱᱚᱛ ᱯᱟᱨᱜᱟᱱᱟ, ᱡᱮᱞᱟ ᱯᱟᱨᱜᱟᱱᱟ, ᱢᱩᱞᱩᱠ ᱯᱟᱨᱜᱟᱱᱟ, ᱯᱚᱱᱚᱛ ᱯᱟᱨᱜᱟᱱᱟ ᱠᱚ ᱵᱮᱱᱟᱣ ᱠᱟᱱᱟ? ᱟᱢ ᱮᱠᱞᱟ ᱨᱚᱲ ᱞᱟᱹᱜᱤᱫ ᱫᱚ ᱱᱚᱰᱮ ᱫᱚ ᱵᱟᱞᱮ ᱟᱹᱜᱩ ᱟᱠᱟᱫ ᱢᱮᱭᱟ, ᱴᱷᱤᱠ ᱟᱪᱷᱮ? ᱟᱢᱟᱜ ᱵᱷᱟᱥᱚᱱ ᱟᱸᱡᱚᱢ ᱞᱟᱹᱜᱤᱫ ᱟᱞᱮ ᱵᱟᱞᱮ ᱦᱮᱡ ᱟᱠᱟᱱᱟ᱾ ᱟᱞᱮ ᱫᱚ ᱟᱨᱮ, ᱵᱷᱟᱥᱚᱱ ᱫᱚ ᱤᱧ ᱦᱳᱞᱰ ᱠᱟᱹᱫᱤᱧᱟ ᱯᱮ, ᱪᱮᱫ ᱟᱯᱮᱭᱟᱜ ᱥᱚᱢᱚᱭ ᱱᱚᱥᱴᱚ ᱞᱟᱹᱜᱤᱫ ᱤᱧ ᱠᱟᱹᱴᱤᱡ ᱠᱟᱹᱴᱤᱡ ᱛᱩᱞᱟᱹ ᱡᱚᱠᱷᱟ ᱞᱟᱹᱜᱤᱫ ᱟᱢ ᱥᱟᱝ ᱞᱮ ᱦᱮᱡ ᱟᱠᱟᱱᱟ, ᱟᱢᱟᱜ ᱵᱷᱟᱥᱚᱱ ᱟᱸᱡᱚᱢ ᱞᱟᱹᱜᱤᱫ ᱵᱟᱞᱮ ᱦᱮᱡ ᱟᱠᱟᱱᱟ᱾ ᱜᱟᱞᱢᱟᱨᱟᱣ ᱠᱟᱱᱟ ᱯᱮ, ᱜᱟᱞᱢᱟᱨᱟᱣ ᱯᱮ, ᱞᱮᱠᱤᱱ ᱦᱳᱞᱰ ᱠᱟᱛᱮ ᱟᱢ ᱡᱮ ᱦᱚᱸᱜᱼᱚᱭ ᱥᱮᱸᱜᱮᱞ ᱢᱟᱹᱡᱷᱤ ᱥᱚᱝᱵᱤᱫᱷᱟᱱ ᱯᱚᱞᱤᱴᱤᱠᱟᱞ ᱟᱹᱰᱤ ᱠᱤᱪᱷᱩ ᱠᱟᱛᱷᱟ ᱟᱢᱟᱜ ᱠᱟᱛᱷᱟ ᱫᱤᱥᱚᱢ ᱦᱚᱲ ᱠᱚ ᱟᱸᱡᱚᱢᱟ᱾ ᱥᱮᱸᱜᱮᱞ ᱢᱟᱹᱡᱷᱤ ᱫᱚ ᱥᱚᱢᱟᱡᱽ ᱨᱮ ᱵᱟᱹᱱᱩᱜᱼᱟ, ᱤᱧ ᱮᱱᱥᱟᱨ ᱤᱧ ᱮᱢ ᱠᱟᱜ, ᱤᱧ ᱦᱚᱸ ᱮᱱᱥᱟᱨ ᱤᱧ ᱮᱢᱟᱜ ᱠᱟᱱᱟ᱾ ᱪᱮᱫᱟᱜ ᱟᱯᱮ ᱥᱚᱢᱟᱡᱽ ᱨᱮ ᱦᱚᱲ ᱠᱚ ᱰᱟᱭᱵᱷᱟᱨᱴ ᱠᱚᱣᱟ? ᱚᱱᱟ ᱞᱟᱹᱜᱤᱫ ᱤᱧ ᱛᱚ ᱛᱮᱭᱟᱨ ᱢᱤᱱᱟᱹᱧᱟ᱾ ᱤᱧ ᱦᱚᱸ ᱵᱩᱡᱷᱟᱹᱣ ᱠᱤᱫᱟᱹᱧ, ᱛᱮᱭᱟᱨ ᱠᱟᱹᱱᱟᱹᱧ᱾ ᱨᱚᱲ ᱨᱮᱱᱟᱜ ᱰᱤᱥᱤᱯᱞᱤᱱ ᱜᱮ ᱵᱟᱢ ᱵᱟᱲᱟᱭᱟ᱾ ᱟᱢ ᱜᱮ ᱮᱠ ᱥᱟᱭᱤᱰ ᱮᱢ ᱨᱚᱲ ᱤᱫᱤᱭᱮᱫᱟ᱾ ᱨᱚᱲ ᱵᱟᱭ ᱵᱟᱲᱟᱭᱟ᱾ ᱨᱚᱲ ᱨᱮᱱᱟᱜ ᱢᱮᱱᱟᱜ ᱛᱟᱞᱮᱭᱟ᱾ ᱨᱚᱲ ᱨᱮᱱᱟᱜ ᱥᱮᱱᱥ ᱯᱮ ᱨᱚᱲ ᱫᱟᱲᱮᱭᱟᱜᱼᱟ ᱯᱮ, ᱞᱮᱠᱤᱱ ᱟᱯᱮ ᱫᱚ ᱢᱟᱱᱮ ᱥᱩᱫᱷᱟᱹᱨ ᱦᱚᱲ ᱫᱚ ᱵᱟᱝ ᱠᱟᱱᱟ ᱯᱮ᱾ ᱪᱤᱞᱤ ᱦᱚᱲ ᱵᱟᱝ ᱠᱟᱱᱟ? ᱡᱟᱦᱟᱸ ᱞᱮᱠᱟ ᱥᱮᱛᱟ ᱪᱟᱲᱵᱚᱞ ᱞᱟᱹᱴᱷᱤ ᱟᱨ ᱥᱟᱹᱴᱤ ᱵᱟᱢ ᱩᱫᱩᱜ ᱟᱭ ᱠᱷᱟᱡ ᱩᱱᱤ ᱫᱚ ᱪᱩᱯᱤ ᱫᱚ ᱵᱟᱭ ᱥᱚᱡᱷᱮᱭᱟ᱾ ᱟᱯᱮ ᱚᱠᱚᱭ ᱩᱫᱩᱜ ᱟᱭ ᱠᱟᱱᱟ? ᱟᱢ ᱫᱚᱢ ᱵᱷᱟᱥᱚᱱ ᱤᱫᱤᱢᱟ ᱟᱨ ᱟᱞᱮ ᱫᱚᱞᱮ ᱪᱩᱯᱪᱟᱯ ᱞᱮ ᱟᱸᱡᱚᱢᱟ ᱱᱚᱝᱠᱟ᱾ ᱮᱭ ᱦᱤᱢᱟᱝᱥᱩ, ᱚᱠᱚᱭ ᱞᱟᱹᱴᱷᱤᱢ ᱩᱫᱩᱜ ᱟᱭ ᱠᱟᱱᱟ? ᱦᱮᱸ? ᱦᱮᱨᱮᱞ ᱠᱟᱱᱟᱢ? ᱦᱤᱡᱩᱜ ᱢᱮ ᱫᱮᱞᱟ ᱤᱧ ᱴᱷᱮᱱ᱾ ᱱᱚᱝᱠᱟᱱᱟᱜ ᱠᱟᱛᱷᱟ ᱫᱚ ᱟᱞᱚᱢ ᱢᱮᱱᱟ᱾ ᱡᱟᱦᱟᱸ ᱵᱤᱥᱚᱭ ᱥᱚᱢᱯᱨᱤᱠᱛᱚ ᱨᱚᱲᱚᱜ ᱠᱟᱱᱟ, ᱚᱱᱟ ᱵᱤᱥᱚᱭ ᱥᱚᱢᱯᱨᱤᱠᱛᱚ ᱨᱚᱲ ᱢᱮ᱾ ᱟᱞᱮ ᱦᱚᱸ ᱞᱟᱹᱴᱷᱤ ᱥᱟᱵ ᱞᱮ ᱵᱟᱲᱟᱭᱟ, ᱴᱷᱤᱠ ᱟᱪᱷᱮ? ᱵᱟᱵᱟ, ᱟᱞᱮ ᱦᱚᱸ ᱞᱟᱹᱴᱷᱤ ᱥᱟᱵ ᱞᱮ ᱵᱟᱲᱟᱭᱟ᱾ ᱟᱢ ᱴᱷᱮᱱ ᱤᱧ ᱪᱟᱞᱟᱜᱼᱟ? ᱪᱮᱫᱟᱜ ᱵᱟᱢ ᱪᱮᱫ ᱮᱢ ᱢᱮᱱᱫᱟ? ᱟᱢ ᱴᱷᱮᱱ ᱤᱧ ᱪᱟᱞᱟᱜᱼᱟ? ᱦᱤᱡᱩᱜ ᱢᱮ, ᱦᱤᱡᱩᱜ ᱢᱮ᱾ 100 ᱵᱟᱨ ᱦᱤᱡᱩᱜ ᱢᱮ᱾ 100 ᱵᱟᱨ ᱦᱤᱡᱩᱜ ᱢᱮ᱾ ᱦᱩᱢᱠᱤ ᱟᱞᱚᱢ ᱩᱫᱩᱜᱟ᱾ ᱤᱧ ᱫᱚ ᱦᱩᱢᱠᱤ ᱫᱚ ᱵᱟᱹᱧ ᱮᱢ ᱮᱫᱟ᱾ ᱦᱳᱭ, ᱟᱢ ᱫᱚ ᱤᱧ ᱯᱮ ᱤᱢᱟᱹᱧ ᱠᱟᱱᱟ᱾ ᱟᱨᱮ, ᱥᱚᱢᱟᱡᱽ ᱨᱮᱜᱮ ᱫᱩᱞᱟᱹᱲ ᱢᱮᱱᱟᱜ ᱠᱷᱟᱱ ᱥᱟᱱᱛᱤ ᱵᱷᱟᱵᱛᱮ ᱜᱟᱞᱢᱟᱨᱟᱣ ᱦᱩᱭᱩᱜᱼᱟ᱾ ᱤᱧᱟᱹᱜ ᱠᱟᱛᱷᱟ ᱟᱸᱡᱚᱢ ᱦᱩᱭᱩᱜᱼᱟ᱾ ᱠᱟᱨᱚᱱ ᱤᱧ ᱴᱷᱮᱱ ᱮᱱᱥᱟᱨ ᱠᱷᱚᱡ ᱯᱮ ᱦᱮᱡ ᱟᱠᱟᱱᱟ ᱥᱮ? ᱡᱟᱹᱥᱛᱤ ᱠᱟᱭᱛᱮ ᱤᱧᱟᱹᱜ ᱮᱱᱥᱟᱨ ᱦᱟᱛᱟᱣ ᱦᱩᱭᱩᱜᱼᱟ, ᱤᱧᱟᱹᱜ ᱮᱱᱥᱟᱨ ᱟᱯᱮ ᱵᱟᱰᱟᱭ ᱦᱩᱭᱩᱜᱼᱟ, ᱤᱧᱟᱹᱜ ᱮᱱᱥᱟᱨ ᱠᱟᱛᱷᱟ ᱟᱯᱮ ᱵᱩᱡᱽ ᱟᱸᱡᱚᱢ ᱦᱩᱭᱩᱜᱼᱟ᱾ ᱟᱞᱮ ᱞᱮ ᱠᱚᱥᱪᱮᱱ ᱢᱮᱭᱟ, ᱛᱚᱵᱮ ᱛᱚ ᱮᱱᱥᱟᱨ ᱞᱮ ᱧᱟᱢᱟ᱾ ᱟᱨᱮ, ᱤᱧ ᱨᱟᱭᱱᱟᱛᱷ ᱜᱚᱢᱠᱮ ᱵᱟᱨ ᱵᱟᱨ ᱠᱚ ᱢᱮᱱ ᱠᱮᱫᱟ, ᱨᱟᱭᱱᱟᱛᱷ ᱜᱚᱢᱠᱮ ᱵᱟᱢ ᱮᱢᱟᱭ ᱠᱟᱱᱟ ᱮᱱᱥᱟᱨ, ᱥᱮᱸᱜᱮᱞ ᱢᱟᱹᱡᱷᱤ, ᱛᱚᱨᱚᱡ ᱢᱟᱹᱡᱷᱤ, ᱪᱤᱞᱤ ᱠᱚ ᱵᱮᱱᱟᱜ ᱠᱟᱱᱟ᱾ ᱮᱢᱟ ᱫᱮᱠᱷᱟᱡ ᱢᱟ ᱚᱱᱛᱮ ᱫᱚ ᱵᱟᱹᱧ ᱪᱟᱞᱟᱜᱼᱟ, ᱥᱚᱝᱵᱤᱫᱷᱟᱱ ᱵᱤᱱᱟᱹ ᱠᱚᱥᱪᱮᱱ ᱛᱮ ᱮᱱᱥᱟᱨ ᱮᱢ ᱮᱢᱚᱜ ᱠᱟᱱᱟ ᱟᱢ ᱫᱚ᱾ ᱟᱨᱮ, ᱟᱢ ᱫᱚ ᱥᱚᱝᱵᱤᱫᱷᱟᱱ ᱟᱨ ᱨᱟᱡᱽᱱᱤᱛᱤ ᱫᱚ ᱱᱚᱰᱮ ᱫᱚ ᱪᱮᱫᱟᱜ ᱮᱢ ᱟᱹᱜᱩᱭᱮᱫᱟ? ᱦᱮᱸ᱾ ᱟᱞᱮ ᱫᱚ ᱯᱚᱞᱤᱴᱤᱠᱮᱞ ᱥᱮᱫ ᱫᱚ ᱵᱟᱞᱮ ᱪᱟᱞᱟᱜ ᱠᱟᱱᱟ᱾ ᱯᱚᱞᱤᱴᱤᱠᱮᱞ ᱥᱮᱫ ᱫᱚ ᱵᱟᱞᱮ ᱪᱟᱞᱟᱜ ᱠᱟᱱᱟ᱾ ᱤᱧ ᱫᱩᱧ ᱵᱟᱲᱟᱭ ᱜᱮᱭᱟ, ᱟᱯᱮ ᱫᱚ ᱥᱮᱸᱜᱮᱞ ᱢᱟᱹᱡᱷᱤ ᱰᱷᱟᱞ ᱠᱟᱱ ᱛᱟᱯᱮᱭᱟ᱾ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ, ᱥᱚᱢᱟᱡᱽ ᱥᱩᱫᱷᱟᱹᱨᱮ ᱠᱟᱹᱢᱤ ᱠᱟᱱᱟ, ᱱᱩᱭ ᱪᱮᱫ ᱞᱮᱠᱟ ᱨᱮᱵᱚ ᱴᱮᱠᱟᱣᱮᱭᱟ? ᱵᱷᱟᱥᱟ ᱵᱷᱟᱥᱟ ᱟᱢ ᱪᱮᱫ ᱠᱚᱢ, ᱟᱨ ᱚᱠᱚᱭ, ᱚᱱᱟ ᱫᱚ ᱵᱟᱝ᱾ ᱟᱢ ᱪᱮᱫ ᱠᱚᱢ ᱨᱚᱲ ᱠᱟᱫᱟ, ᱚᱱᱟ ᱪᱮᱛᱟᱱ ᱨᱮᱞᱮ ᱨᱚᱲ ᱠᱟᱱᱟ᱾ ᱦᱚᱲ ᱠᱚ ᱧᱮᱞᱮᱫ ᱜᱮᱭᱟ ᱠᱚ, ᱵᱟᱰᱟᱭᱮᱫ ᱜᱮᱭᱟ ᱠᱚ, ᱚᱠᱚᱭ ᱪᱮᱫ ᱮ ᱵᱤᱥᱚᱭ ᱥᱚᱢᱯᱨᱤᱠᱛᱚ ᱨᱚᱲ ᱜᱮ ᱵᱟᱢ ᱵᱟᱲᱟᱭᱟ, ᱵᱤᱥᱚᱭ ᱥᱚᱢᱯᱨᱤᱠᱛᱚ ᱨᱚᱲ ᱜᱮ ᱵᱟᱢ ᱵᱟᱲᱟᱭᱟ᱾ ᱟᱞᱮᱭᱟᱜ ᱵᱚᱠᱛᱚᱵᱵᱚ, ᱤᱧ ᱫᱚ ᱵᱟᱹᱧ ᱵᱟᱲᱟᱭᱟ, ᱤᱧ ᱫᱚ ᱵᱟᱹᱧ ᱵᱟᱲᱟᱭᱟ, ᱚᱱᱟᱛᱮ ᱟᱸᱡᱚᱢ ᱢᱮ᱾ ᱞᱚᱢᱵᱟ ᱟᱠᱟᱨ ᱛᱤᱧ ᱞᱟᱹᱭ ᱮᱫᱟ, ᱵᱟᱹᱧ ᱵᱟᱲᱟᱭ ᱠᱟᱨᱚᱱ ᱛᱮ ᱞᱚᱢᱵᱟ ᱟᱠᱟᱨ ᱛᱤᱧ ᱞᱟᱹᱭ ᱮᱫᱟ᱾ ᱟᱫᱚ ᱚᱱᱟ ᱫᱚ ᱟᱸᱡᱚᱢ ᱛᱤᱧ ᱯᱮ, ᱤᱧ ᱴᱷᱮᱱ ᱟᱸᱡᱚᱢ ᱯᱮ ᱦᱮᱡ ᱤᱧ ᱞᱟᱹᱭ ᱦᱚᱪᱚᱧ ᱢᱮ᱾ ᱟᱢ ᱫᱚᱢ ᱞᱟᱹᱭ ᱠᱮᱫᱟ ᱟᱹᱰᱤ ᱜᱷᱟᱹᱲᱤᱡ, ᱟᱫᱚ ᱤᱧ ᱞᱟᱹᱭ ᱦᱚᱪᱚᱧ ᱢᱮ᱾ ᱟᱸᱡᱚᱢ ᱯᱮ ᱯᱷᱳᱱ ᱟᱠᱟᱫ ᱢᱮᱭᱟ᱾ ᱟᱯᱮᱭᱟᱜ ᱟᱸᱡᱚᱢ ᱯᱮ ᱯᱷᱳᱱ ᱟᱠᱟᱫ ᱢᱮᱭᱟ, ᱟᱫᱚ ᱠᱟᱛᱷᱟ ᱫᱚᱢ ᱟᱸᱡᱚᱢᱟ ᱥᱮ ᱵᱟᱢ ᱟᱸᱡᱚᱢᱟ? ᱟᱢ ᱫᱚ ᱠᱟᱛᱷᱟ ᱫᱚᱢ ᱟᱸᱡᱚᱢᱟ ᱥᱮ ᱵᱟᱢ ᱟᱸᱡᱚᱢᱟ? ᱟᱢ ᱵᱤᱱᱟᱹ ᱠᱚᱥᱪᱮᱱ ᱛᱮᱜᱮ ᱮᱱᱥᱟᱨ ᱮᱢ ᱮᱢᱮᱫ ᱫᱚ᱾ ᱟᱨᱮ, ᱟᱢ ᱫᱚ ᱠᱚᱥᱪᱮᱱ ᱮᱢ ᱟᱸᱡᱚᱢᱟ, ᱛᱟᱨᱯᱚᱨᱮ ᱮᱱᱥᱟᱨ ᱮᱢ ᱮᱢᱟ᱾ ᱥᱮ ᱟᱞᱮ ᱠᱚᱥᱪᱮᱱ ᱢᱮᱭᱟ, ᱛᱟᱨᱯᱚᱨᱮ ᱮᱱᱥᱟᱨ ᱮᱢ ᱮᱢᱟ? ᱞᱟᱦᱟᱛᱮ ᱢᱮᱱ ᱢᱮ᱾ ᱨᱟᱭᱱᱟᱛᱷ ᱠᱩᱠᱞᱤ ᱠᱟᱱᱟ ᱥᱮ ᱵᱟᱝ, ᱚᱱᱟ ᱞᱟᱦᱟᱛᱮ ᱢᱮᱱ ᱢᱮ᱾ ᱛᱚ ᱚᱱᱟ ᱨᱮᱱᱟᱜ ᱟᱱᱥᱟᱨ ᱜᱮ ᱩᱠᱩᱨᱮᱢ ᱮᱢ ᱟᱠᱟᱫᱟ? ᱦᱳᱭ, ᱚᱱᱟᱴᱟᱜ ᱜᱮ ᱮᱢ ᱟᱱᱥᱟᱨ ᱮᱢ ᱠᱮᱫ ᱟᱠᱟᱫᱟ᱾ ᱫᱚ, ᱟᱨ ᱨᱟᱭᱱᱟᱛᱷ ᱮ ᱢᱮᱱ ᱠᱮᱫ ᱫᱚ ᱡᱮ ᱤᱧ ᱫᱚ ᱮᱱᱥᱟᱨ ᱤᱧ ᱫᱚ ᱧᱟᱢ ᱠᱮᱫᱟ, ᱥᱮᱸᱜᱮᱞ ᱢᱟᱹᱡᱷᱤ ᱫᱚ ᱥᱚᱢᱟᱡᱽ ᱨᱮ ᱵᱟᱹᱱᱩᱜ ᱠᱚᱣᱟ᱾ ᱨᱮᱠᱚᱨᱰ ᱢᱮᱱᱟᱜᱼᱟ, ᱨᱮᱠᱚᱨᱰ, ᱟᱯᱮ ᱴᱷᱮᱱ ᱯᱮ ᱨᱮᱠᱚᱨᱰ ᱠᱷᱟᱱ ᱫᱤᱥᱚᱢ ᱦᱚᱲ ᱞᱮ ᱟᱸᱡᱚᱢᱟ᱾ ᱦᱮᱸ, ᱛᱚ ᱥᱮᱸᱜᱮᱞ ᱢᱟᱹᱡᱷᱤ ᱫᱚ ᱥᱚᱢᱟᱡᱽ ᱨᱮ ᱢᱮᱱᱟᱜ ᱠᱚᱣᱟ᱾ ᱚᱠᱟᱴᱟᱜ ᱥᱚᱢᱟᱡᱽ ᱨᱮ ᱥᱮᱸᱜᱮᱞ ᱢᱟᱹᱡᱷᱤ ᱢᱮᱱᱟᱜ ᱠᱚᱣᱟ? ᱦᱮᱸ? ᱱᱚᱛᱩᱱ ᱤᱛᱤᱦᱟᱥ ᱚᱞ ᱥᱟᱱᱟᱭᱮᱫ ᱯᱮᱭᱟ ᱥᱮ ᱪᱮᱫ? ᱱᱚᱛᱩᱱ ᱤᱛᱤᱦᱟᱥ ᱫᱚᱞᱮ ᱚᱞ ᱠᱮᱜᱼᱟ᱾ ᱥᱮᱸᱜᱮᱞ ᱢᱟᱹᱡᱷᱤ ᱵᱚᱞᱮ ᱠᱳᱱᱳ ᱢᱟᱹᱡᱷᱤ ᱵᱟᱝᱠᱚ ᱦᱩᱭᱩᱜᱼᱟ᱾ ᱟᱨᱮ, ᱱᱚᱛᱩᱱ ᱤᱛᱤᱦᱟᱥ ᱞᱮ ᱚᱞ ᱠᱷᱟᱱ ᱫᱚ ᱚᱞ ᱮᱫᱟᱞᱮ᱾ ᱟᱨᱮ, ᱚᱞᱟ᱾ ᱥᱮᱸᱜᱮᱞ ᱢᱟᱹᱡᱷᱤ ᱵᱚᱞᱮ ᱥᱟᱱᱛᱟᱲ ᱥᱚᱢᱟᱡᱽ ᱱᱚᱣᱟ ᱫᱚ ᱢᱟᱹᱡᱷᱤ ᱥᱤᱥᱴᱮᱢ ᱵᱤᱠᱨᱤᱛᱤ ᱦᱩᱭᱩᱜ ᱠᱟᱱ ᱛᱟᱯᱮᱭᱟ᱾ ᱥᱤᱥᱴᱮᱢ ᱯᱮ ᱵᱤᱠᱨᱤᱛᱤᱭᱮᱫᱟ᱾ ᱦᱮᱸ, ᱪᱮᱫ ᱞᱮᱠᱟ ᱞᱮ ᱵᱤᱠᱨᱤᱛᱤᱭᱮᱫᱼᱟ? ᱟᱯᱮ, ᱤᱧ ᱞᱟᱹᱭ ᱢᱮ ᱪᱮᱫ ᱞᱮᱠᱟᱛᱮ ᱵᱤᱠᱨᱤᱛᱤ ᱫᱟᱯᱮ᱾ ᱜᱩᱨᱩ ᱜᱚᱢᱠᱮ ᱡᱟᱦᱟᱸ ᱟᱵᱚ ᱦᱟᱺᱰᱤ ᱯᱟᱹᱣᱨᱟᱹ, ᱯᱟᱹᱣᱨᱟᱹ ᱫᱚ ᱵᱟᱝ, ᱦᱟᱺᱰᱤ ᱵᱮᱵᱚᱦᱟᱨ ᱨᱮᱱᱟᱜ ᱡᱟᱦᱟᱸ ᱠᱟᱛᱷᱟᱭ ᱞᱟᱹᱭ ᱠᱮᱫᱟ, ᱡᱮ ᱢᱤᱫ ᱯᱷᱩᱲᱩᱜ ᱫᱚ ᱨᱟᱱ ᱥᱩᱢᱩᱝ ᱮ ᱠᱟᱹᱢᱤᱭᱟ᱾ ᱛᱤᱦᱤᱧ ᱟᱯᱮ ᱞᱮᱠᱟᱱ ᱥᱮᱸᱜᱮᱞ ᱥᱚᱝᱜᱚᱴᱷᱚᱱ ᱚᱱᱮ ᱚᱱᱟ ᱪᱚᱰᱚᱨ ᱦᱟᱺᱰᱤ ᱯᱮ ᱵᱚᱱᱫᱚᱭᱮᱫᱟ᱾ ᱪᱚᱰᱚᱨ ᱛᱮ ᱦᱚᱲ ᱠᱚ ᱵᱩᱞᱩᱜᱼᱟ ᱥᱮ ᱧᱩ ᱛᱮᱠᱚ ᱵᱩᱞᱩᱜᱼᱟ? ᱦᱳᱭ, ᱦᱳᱭ, ᱟᱢᱟᱜ ᱡᱟᱦᱟᱸ ᱥᱮᱨᱣᱟ ᱥᱤᱥᱴᱮᱢ ᱠᱟᱱᱟ, ᱱᱚᱣᱟ ᱟᱢᱟᱜ ᱡᱟᱦᱟᱸ ᱨᱟᱭᱨᱤᱛ ᱠᱟᱱᱟ, ᱠᱨᱤᱥᱴᱤ ᱠᱟᱞᱪᱟᱨ ᱠᱟᱱᱟ, ᱟᱸᱡᱚᱢ ᱢᱮ, ᱤᱧᱟᱹᱜ ᱨᱚᱲ ᱪᱮᱛᱟᱱ ᱟᱞᱚᱢ ᱨᱚᱲᱟ᱾ ᱠᱟᱛᱷᱟ ᱟᱸᱡᱚᱢ ᱨᱮᱱᱟᱜ ᱫᱷᱳᱨᱡᱚ ᱵᱟᱹᱱᱩᱜ ᱛᱟᱢᱟ᱾ ᱨᱚᱲ ᱪᱮᱛᱟᱱ ᱟᱞᱚᱢ ᱨᱚᱲᱟ᱾ ᱦᱮᱸ ᱛᱚ, ᱢᱟ ᱞᱟᱹᱭ ᱞᱮᱢ᱾ ᱨᱚᱲ ᱮᱫᱟ, ᱤᱧᱟᱹᱜ ᱠᱟᱛᱷᱟ ᱟᱸᱡᱚᱢ ᱞᱮᱢ, ᱰᱤᱥᱤᱯᱞᱤᱱ ᱵᱚᱡᱟᱭ ᱢᱮ᱾ ᱚᱠᱟ ᱞᱮᱠᱟᱢ ᱢᱚᱱᱮᱭᱮᱫᱟ? ᱟᱢᱟᱜ ᱠᱟᱛᱷᱟ ᱜᱤᱧ ᱟᱸᱡᱚᱢᱟ ᱥᱮ ᱪᱮᱫ? ᱤᱧ ᱡᱟᱦᱟᱸᱧ ᱨᱚᱲ ᱠᱟᱱᱟ, ᱤᱧᱟᱹᱜ ᱠᱟᱛᱷᱟ ᱟᱢ ᱟᱸᱡᱚᱢ ᱞᱟᱜᱟᱣ ᱢᱮ᱾ ᱟᱞᱮᱭᱟᱜ ᱠᱟᱛᱷᱟ ᱟᱸᱡᱚᱢ ᱢᱮ, ᱚᱱᱟ ᱛᱮᱞᱮ ᱯᱷᱳᱱ ᱟᱠᱟᱫ ᱢᱮᱭᱟ᱾ ᱚᱱᱟ ᱠᱟᱛᱷᱟ ᱫᱚ ᱰᱤᱥᱤᱯᱞᱤᱱ ᱫᱚ ᱵᱚᱡᱟᱭ ᱫᱚᱦᱚᱭ ᱢᱮ᱾ ᱟᱢ ᱰᱤᱥᱤᱯᱞᱤᱱ ᱨᱮ ᱵᱟᱢ ᱦᱤᱡᱩᱜ ᱠᱟᱱᱟ᱾ ᱰᱤᱥᱤᱯᱞᱤᱱ ᱨᱮ ᱵᱟᱝ ᱦᱤᱡᱩᱜ ᱠᱷᱟᱹᱛᱤᱨ ᱤᱧ ᱱᱚᱣᱟ ᱠᱟᱛᱷᱟᱧ ᱢᱮᱱ ᱠᱮᱫᱟ᱾ ᱟᱢ ᱫᱚ ᱤᱧᱟᱹᱜ ᱨᱚᱲ, ᱤᱧᱟᱹᱜ ᱨᱚᱲ ᱪᱮᱛᱟᱱ ᱨᱮᱢ ᱨᱚᱲ ᱮᱫᱟ᱾ ᱚᱠᱚᱭ ᱠᱚᱱᱴᱨᱳᱞᱟᱨ ᱢᱮᱱᱟᱭᱟ? ᱚᱠᱚᱭ ᱠᱚᱱᱴᱨᱳᱞᱟᱨ ᱯᱮ ᱫᱚᱦᱚ ᱟᱠᱟᱫᱮᱭᱟ? ᱠᱚᱱᱴᱨᱳᱞᱟᱨ ᱵᱟᱹᱱᱩᱜ ᱠᱚᱣᱟ, ᱚᱠᱚᱭ ᱦᱚᱸ ᱠᱚᱱᱴᱨᱳᱞᱟᱨ, ᱡᱚᱛᱚ ᱦᱚᱲ ᱠᱚᱱᱴᱨᱳᱞᱟᱨ ᱛᱚᱵᱮ ᱚᱠᱟᱴᱤᱡ ᱰᱤᱥᱤᱯᱞᱤᱱ ᱮᱢ ᱢᱮᱱᱮᱜᱼᱟ? ᱪᱮᱫᱟᱜ ᱰᱤᱥᱤᱯᱞᱤᱱ ᱵᱟᱝ ᱛᱟᱦᱮᱱᱟ? ᱚᱠᱟᱴᱤᱡ ᱰᱤᱥᱤᱯᱞᱤᱱ ᱟᱢᱮᱢ ᱢᱟᱱᱟᱣ ᱦᱚᱪᱚᱧ ᱠᱟᱱᱟ? ᱰᱤᱥᱤᱯᱞᱤᱱ ᱵᱟᱝ ᱛᱟᱦᱮᱱᱟ ᱨᱚᱲ ᱨᱮ? ᱢᱤᱫᱴᱟᱝ ᱦᱚᱲ ᱟᱨᱮ, ᱚᱣᱟᱱ ᱵᱟᱭ ᱚᱣᱟᱱ ᱨᱚᱯᱚᱲ ᱵᱮᱱ, ᱚᱣᱟᱱ ᱵᱟᱭ ᱚᱣᱟᱱ᱾ ᱟᱨᱮ, ᱟᱯᱮ ᱫᱚ ᱛᱚᱨᱠᱚ ᱯᱮ ᱦᱮᱡ ᱟᱠᱟᱱᱟ ᱛᱚ? ᱛᱚᱨᱠᱚ ᱫᱚ ᱵᱟᱝ᱾ ᱛᱚᱨᱠᱚ ᱯᱮ ᱦᱮᱡ ᱟᱠᱟᱱᱟ᱾ ᱛᱚᱨᱠᱚ ᱫᱚ ᱵᱟᱝ᱾ ᱟᱨᱮ ᱫᱤᱞᱤᱯ ᱥᱚᱨᱮᱱ, ᱢᱟ ᱱᱚᱣᱟ ᱠᱟᱛᱷᱟ ᱜᱮ ᱨᱚᱲ ᱢᱮ, ᱱᱚᱣᱟ ᱠᱟᱛᱷᱟ ᱨᱮᱜᱤᱧ ᱪᱩᱴᱤ ᱢᱮᱭᱟ ᱡᱩᱫᱤ ᱟᱨ ᱵᱟᱢ ᱛᱚᱨᱠᱚᱜᱼᱟ᱾ ᱚᱠᱟ ᱠᱟᱛᱷᱟ ᱨᱤᱧ ᱵᱟᱹᱧ ᱛᱚᱨᱠᱚᱜᱼᱟ? ᱱᱚᱜᱼᱚᱭ ᱜᱩᱨᱩ ᱜᱚᱢᱠᱮᱭᱟᱜ ᱠᱟᱛᱷᱟ ᱡᱟᱦᱟᱸ ᱨᱟᱠᱟᱵ ᱠᱟᱱᱟ, ᱨᱚᱲ ᱢᱮᱥᱮ᱾ ᱟᱢ ᱫᱚ ᱡᱚᱛᱚ ᱡᱤᱱᱤᱥ ᱜᱮ ᱚᱱᱠᱟᱢ ᱜᱮᱡᱮᱨ ᱮᱫᱟ, ᱡᱚᱠᱷᱚᱱ ᱜᱮ ᱢᱤᱫᱴᱟᱝ ᱤᱥᱩ ᱥᱟᱵ ᱨᱟᱠᱟᱵ ᱠᱟᱱᱟ, ᱚᱱᱟᱢ ᱜᱮᱡᱮᱨ ᱮᱫᱟ᱾ ᱢᱟᱱᱮᱧ ᱯᱚᱥᱟᱜ ᱩᱛᱟᱹᱨᱟ᱾ ᱦᱳᱭ, ᱯᱚᱥᱟᱜ ᱢᱮ᱾ ᱤᱧ ᱫᱚ ᱦᱟᱞᱠᱟ ᱥᱟᱞᱠᱟ ᱫᱚ ᱵᱟᱹᱧ ᱫᱚᱦᱚᱭᱟ᱾ ᱯᱚᱥᱟᱜ ᱞᱮᱠᱟᱱ ᱴᱷᱮᱱ ᱜᱮ ᱯᱚᱥᱟᱜ ᱢᱮ᱾ ᱤᱧ ᱫᱚ ᱚᱱᱟ ᱯᱩᱨᱟᱹᱧ ᱯᱟᱥᱱᱟᱣᱟ, ᱵᱩᱡᱷᱟᱹᱣ? ᱯᱚᱥᱟᱜ ᱡᱟᱦᱟᱸ ᱴᱷᱮᱱ ᱥᱚᱵᱷᱟᱜᱼᱟ, ᱯᱚᱥᱟᱜ ᱡᱟᱦᱟᱸ ᱴᱷᱮᱱ ᱥᱚᱵᱷᱟᱜᱼᱟ, ᱠᱟᱛᱮ ᱫᱚ ᱵᱟᱹᱧ ᱫᱚᱦᱚᱭᱟ᱾ ᱵᱟᱝ, ᱵᱟᱝ, ᱯᱚᱥᱟᱜ ᱡᱟᱦᱟᱸ ᱴᱷᱮᱱ ᱥᱚᱵᱷᱟᱜᱼᱟ, ᱚᱸᱰᱮ ᱫᱚ ᱯᱚᱥᱟᱜ ᱢᱟ ᱚᱥᱩᱵᱤᱫᱷᱟ ᱵᱟᱹᱱᱩᱜᱼᱟ᱾ ᱦᱚᱲ ᱵᱟᱠᱚ ᱵᱩᱡᱽ ᱫᱟᱲᱮᱭᱟᱜᱼᱟ, ᱵᱷᱤᱛᱤᱨ ᱨᱮ ᱪᱮᱫ ᱢᱮᱱᱟᱜᱼᱟ ᱵᱟᱝ ᱢᱮᱱᱟᱜᱼᱟ, ᱯᱚᱥᱟᱜ ᱠᱟᱛᱮᱧ ᱩᱫᱩᱜ ᱟᱠᱚᱣᱟ᱾ ᱱᱚᱣᱟ ᱠᱳᱱᱳ ᱚᱥᱩᱵᱤᱫᱷᱟ ᱵᱟᱹᱱᱩᱜᱼᱟ, ᱠᱳᱱᱳ ᱚᱥᱩᱵᱤᱫᱷᱟ ᱵᱟᱹᱱᱩᱜᱼᱟ᱾ ᱠᱤᱱᱛᱩ ᱠᱟᱛᱷᱟ ᱦᱩᱭᱩᱜ ᱠᱟᱱᱟ, ᱦᱚᱸᱜᱼᱚᱭ ᱡᱮ ᱟᱯᱮ ᱜᱩᱨᱩ ᱜᱚᱝᱠᱮ ᱰᱷᱟᱞ ᱠᱟᱛᱮ ᱫᱷᱚᱨᱚᱢ ᱨᱮᱱᱟᱜ ᱠᱟᱛᱷᱟ ᱯᱮ ᱞᱟᱹᱭᱟ, ᱟᱨ ᱩᱱᱤ ᱜᱩᱨᱩ ᱜᱚᱝᱠᱮ ᱜᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ, ᱩᱱᱤ ᱜᱮ ᱟᱯᱮ ᱯᱮ ᱚᱯᱚᱢᱟᱱᱮ ᱠᱟᱱᱟ᱾ ᱩᱱᱤ ᱢᱤᱫ ᱵᱟᱨ ᱯᱷᱩᱲᱩᱜ ᱡᱟᱦᱟᱸ ᱦᱟᱺᱰᱤ ᱟᱵᱚ ᱪᱚᱰᱚᱨ ᱥᱩᱢᱩᱝ ᱵᱮᱵᱚᱦᱟᱨᱮ ᱞᱟᱹᱭ ᱠᱮᱫᱟ, ᱧᱩ ᱵᱟᱝ ᱢᱟᱱᱟ ᱠᱟᱛᱮ ᱪᱚᱰᱚᱨ ᱯᱮ ᱟᱯᱮ ᱯᱮ ᱵᱤᱨᱳᱫᱷᱤᱛᱟᱭᱮᱫᱟ᱾ ᱧᱩ ᱛᱮ ᱱᱟᱥᱟᱜᱼᱟ ᱥᱮ ᱪᱚᱰᱚᱨ ᱛᱮ ᱱᱟᱥᱟᱜᱼᱟ, ᱚᱠᱟᱴᱟᱜ? ᱱᱚᱜᱼᱚ ᱱᱟ ᱤᱧᱤᱧ ᱞᱟᱹᱭᱫᱟ, ᱧᱩ ᱛᱮ ᱱᱟᱥᱟᱜ ᱠᱟᱱᱟ ᱥᱮ ᱪᱚᱰᱚᱨ ᱛᱮ ᱱᱟᱥᱟᱜ ᱠᱟᱱᱟ? ᱢᱟ ᱱᱚᱣᱟ ᱜᱮ ᱞᱟᱹᱭ ᱢᱮ᱾ ᱦᱳᱭ, ᱦᱳᱭ᱾ ᱟᱫᱚ ᱱᱚᱣᱟ ᱦᱚᱛᱮᱡ ᱛᱮ ᱟᱞᱮ ᱜᱩᱨᱩ ᱜᱚᱢᱠᱮ ᱞᱮ ᱚᱯᱚᱢᱟᱱ ᱠᱮᱫᱮᱭᱟ᱾ ᱟᱹᱰᱤ ᱥᱟᱨᱦᱟᱣᱟᱱ ᱠᱟᱛᱷᱟ ᱜᱮᱢ ᱞᱟᱹᱭ ᱠᱮᱜᱼᱟ᱾ ᱢᱟᱱᱮ ᱜᱩᱨᱩ ᱜᱚᱢᱠᱮᱭᱟᱜ ᱠᱟᱛᱷᱟ ᱟᱞᱮ ᱵᱟᱞᱮ ᱟᱸᱡᱚᱢᱮᱜᱼᱟ, ᱦᱮᱸ ᱥᱮ ᱵᱟᱝ? ᱟᱯᱮ ᱫᱚ ᱥᱟᱹᱨᱤ ᱫᱷᱚᱨᱚᱢ ᱯᱷᱟᱭᱴᱟᱨ ᱜᱨᱩᱯ ᱠᱟᱱᱟ ᱯᱮ, ᱦᱮᱸ ᱥᱮ ᱵᱟᱝ? ᱜᱩᱨᱩ ᱜᱚᱢᱠᱮ ᱞᱟᱹᱭ ᱠᱟᱜᱼᱟ ᱥᱟᱨᱱᱟ ᱫᱷᱚᱨᱚᱢ ᱨᱚᱲ ᱛᱮ ᱢᱟᱱᱟᱣ ᱵᱟᱝ᱾ ᱟᱞᱮ ᱥᱟᱹᱨᱤ ᱫᱷᱚᱨᱚᱢ ᱯᱷᱟᱭᱴᱟᱨ ᱫᱚ ᱵᱟᱝ ᱠᱟᱱᱟᱞᱮ᱾ ᱦᱤᱢᱟᱝᱥᱩ ᱵᱟᱹᱵᱩ, ᱵᱷᱩᱞᱮᱫ ᱟᱢ᱾ ᱯᱩᱨᱟᱹ ᱵᱷᱩᱞ ᱫᱚ ᱵᱟᱝ, ᱯᱩᱨᱟᱹ ᱱᱚᱣᱟ ᱥᱯᱚᱥᱴᱚ ᱜᱮᱭᱟ᱾ ᱜᱩᱨᱩ ᱜᱚᱢᱠᱮ ᱨᱮᱱ ᱜᱚᱲᱚᱢ ᱠᱚᱲᱟ ᱱᱤᱛ ᱦᱚᱸ ᱡᱤᱣᱤᱫ ᱢᱮᱱᱟᱭᱟ᱾ ᱟᱨᱮ ᱟᱸᱡᱚᱢ ᱢᱮ, ᱚᱱᱟ ᱫᱚ ᱟᱞᱮ ᱫᱚ ᱯᱷᱟᱭᱴᱟᱨ ᱞᱟᱲᱟ ᱠᱮᱫᱟ, ᱟᱯᱮ ᱫᱚ ᱵᱟᱯᱮ ᱚᱯᱚᱢᱟᱱ ᱞᱮᱫᱮᱭᱟ᱾ ᱟᱞᱮ ᱫᱚ ᱯᱷᱟᱭᱴᱟᱨ ᱢᱟᱭᱴᱟᱨ ᱫᱚ ᱟᱞᱚᱢ ᱞᱟᱹᱭᱟ᱾ ᱡᱮ ᱪᱚᱰᱚᱨ ᱦᱚᱸ ᱵᱟᱹᱜᱤ ᱯᱮ᱾ ᱦᱮᱸ? ᱜᱩᱨᱩ ᱜᱚᱢᱠᱮ ᱨᱮᱱ ᱜᱚᱲᱚᱢ ᱛᱮ ᱠᱚᱲᱟ ᱠᱤ ᱞᱟᱹᱭ ᱠᱟᱜ ᱯᱮᱭᱟ ᱪᱚᱰᱚᱨ ᱵᱟᱹᱜᱤ ᱯᱮ? ᱜᱩᱨᱩ ᱜᱚᱢᱠᱮ ᱛᱤᱱᱟᱹᱜ ᱠᱟᱹᱢᱤ ᱦᱚᱪᱚ ᱠᱟᱜ, ᱚᱱᱟ ᱠᱷᱚᱱᱟᱜ ᱯᱩᱨᱟᱹ ᱟᱞᱮ ᱫᱚᱞᱮ ᱠᱟᱹᱢᱤ ᱠᱟᱱᱟ᱾ ᱜᱩᱨᱩ ᱜᱚᱢᱠᱮ ᱨᱤᱠᱟᱹ ᱞᱮᱜᱼᱟ ᱱᱚᱣᱟ ᱥᱚᱢᱟᱡᱽ ᱠᱷᱚᱱᱟᱜ ᱩᱯᱲᱟᱹᱣ ᱨᱮᱱᱟᱜ, ᱵᱟᱭ ᱥᱚᱢᱵᱷᱚᱵ ᱠᱟᱱᱟ, ᱪᱚᱰᱚᱨ ᱦᱟᱹᱵᱤᱡ ᱠᱟᱹᱡ ᱠᱟᱹᱡ ᱮ ᱛᱟᱦᱮᱸ ᱠᱟᱱᱟ᱾ ᱜᱩᱨᱩ ᱜᱚᱢᱠᱮ ᱥᱟᱢᱟᱡᱤᱠ ᱵᱚᱦᱤᱥᱠᱟᱨ ᱨᱮᱠᱚ ᱫᱚᱦᱚ ᱞᱮᱫᱮᱭᱟ ᱦᱟᱺᱰᱤ ᱠᱟᱨᱚᱱ ᱛᱮ᱾ ᱟᱪᱪᱷᱟ, ᱦᱚᱸᱜᱼᱚ ᱱᱟ ᱠᱚ ᱡᱟᱦᱟᱸ ᱠᱚ ᱟᱵᱚᱣᱟᱜ ᱠᱨᱤᱥᱴᱤ ᱠᱟᱞᱪᱟᱨ ᱠᱟᱱᱟ, ᱡᱟᱦᱟᱸ ᱠᱚ ᱠᱨᱤᱥᱴᱤ ᱠᱟᱞᱪᱟᱨ ᱠᱟᱱᱟ, ᱱᱚᱣᱟ ᱠᱚ ᱡᱩᱫᱤ ᱥᱚᱢᱟᱡᱽ ᱠᱷᱚᱱ ᱵᱚᱱ ᱩᱯᱲᱟᱹᱣ ᱜᱤᱰᱤ ᱠᱟᱜᱼᱟ, ᱮᱸᱰᱮᱠᱷᱟᱱ ᱟᱵᱚᱣᱟᱜ ᱯᱚᱨᱤᱪᱚᱭ ᱛᱟᱦᱮᱱᱟ? ᱯᱚᱨᱤᱪᱚᱭ ᱚᱵᱚᱥᱥᱳᱭ ᱛᱟᱦᱮᱱᱟ᱾ ᱪᱤᱠᱟᱹᱛᱮ ᱛᱟᱦᱮᱱᱟ? ᱪᱤᱠᱟᱹᱛᱮ ᱵᱟᱝ ᱛᱟᱦᱮᱱᱟ? ᱛᱤᱦᱤᱧ ᱡᱩᱫᱤ ᱢᱟᱹᱡᱷᱤᱢ ᱥᱮᱸᱜᱮᱞ ᱢᱟᱹᱡᱷᱤ ᱠᱮᱫᱮᱭᱟ, ᱦᱮᱸ᱾ ᱛᱤᱦᱤᱧ ᱡᱩᱫᱤ ᱢᱟᱹᱡᱷᱤᱢ ᱥᱮᱸᱜᱮᱞ ᱢᱟᱹᱡᱷᱤ ᱠᱮᱫᱮᱭᱟ, ᱜᱟᱯᱟ ᱦᱚᱸ ᱥᱟᱱᱛᱟᱲ ᱧᱩᱛᱩᱢ ᱦᱚᱸ ᱡᱮ ᱟᱢᱮᱢ ᱵᱟᱢ ᱵᱟᱫᱟ, ᱱᱚᱝᱠᱟᱱᱟᱜ ᱦᱚᱸᱛᱚ ᱟᱢ ᱪᱮᱛᱟᱱ ᱨᱮ ᱵᱷᱚᱨᱥᱟ᱾ ᱦᱳᱭ, ᱟᱫᱚ ᱥᱟᱱᱛᱟᱲ ᱧᱩᱛᱩᱢ ᱟᱢᱟᱜ ᱥᱩᱢᱩᱝ ᱨᱮᱢ ᱫᱚᱦᱚ ᱞᱮᱠᱷᱟᱱ, ᱥᱮ ᱱᱤᱛᱚᱜ ABCD ᱡᱟᱦᱟᱸ ᱜᱮ ᱢᱤᱫᱴᱟᱝ ᱡᱟᱹᱛᱤ, ᱟᱢ ᱱᱚᱣᱟ ᱛᱚ ᱥᱚᱨᱠᱟᱨᱤ ᱠᱷᱟᱛᱟ ᱨᱮᱢ ᱞᱮᱠᱷᱟ ᱫᱟᱲᱮᱭᱟᱜᱼᱟ᱾ ABCD ᱫᱚ ᱚᱠᱚᱭᱴᱟᱜ ᱟᱹᱫᱤᱵᱟᱹᱥᱤ ᱥᱮᱸᱜᱮᱞ ᱜᱮ ᱥᱮᱸᱜᱮᱞ ᱥᱚᱢᱟᱡᱽ, ᱱᱚᱣᱟ ᱥᱮᱸᱜᱮᱞ ᱥᱚᱢᱟᱡᱽ ᱫᱚ ᱥᱚᱝᱵᱤᱫᱷᱟᱱ ᱞᱮᱠᱟᱛᱮ ᱥᱤᱠᱨᱤᱛᱤ ᱦᱩᱭᱩᱜ ᱠᱟᱱᱟ᱾ ᱟᱢᱟᱜ ᱟᱹᱫᱤᱵᱟᱹᱥᱤ ᱥᱮᱸᱜᱮᱞ ᱚᱵᱷᱤᱡᱟᱱᱮᱢ ᱞᱟᱹᱭᱮᱫ ᱛᱟᱢᱟ, ᱟᱢᱟᱜ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱛᱤᱱᱟᱹᱜ ᱜᱟᱱ ᱟᱹᱫᱤᱵᱟᱹᱥᱤ ᱜᱩᱴ ᱨᱮ ᱮᱴᱟᱜ ᱟᱹᱫᱤᱵᱟᱹᱥᱤ ᱟᱢᱟᱜ ᱥᱮᱸᱜᱮᱞ ᱨᱮᱠᱚ ᱠᱟᱹᱢᱤ ᱠᱟᱱᱟ, ᱥᱮ ᱥᱩᱫᱷᱩ ᱥᱟᱱᱛᱟᱲ ᱥᱩᱢᱩᱝ ᱮᱢ ᱠᱟᱹᱢᱤ ᱠᱟᱱᱟ? ᱱᱚᱣᱟ ᱞᱟᱦᱟᱛᱮ ᱯᱚᱨᱤᱥᱚᱝᱠᱷᱟᱱ ᱧᱮᱞ ᱢᱮ᱾ ᱱᱚᱣᱟ ᱯᱚᱨᱤᱥᱠᱟᱨ ᱧᱮᱞ ᱢᱮ, ᱱᱤᱛ ᱫᱚ ᱵᱷᱟᱨᱚᱛ ᱫᱤᱥᱚᱢ ᱨᱮ ᱟᱹᱫᱤᱵᱟᱹᱥᱤ ᱞᱮᱠᱟ ᱛᱮᱜᱮ ᱡᱤᱣᱤᱫ ᱮᱢ ᱛᱟᱦᱮᱸ ᱫᱟᱲᱮᱭᱟᱜᱼᱟ, ᱠᱟᱨᱚᱱ ᱟᱹᱫᱤᱵᱟᱹᱥᱤ ᱞᱮᱠᱟ ᱛᱮᱜᱮ ᱵᱷᱟᱨᱚᱛ ᱥᱚᱝᱵᱤᱫᱷᱟᱱ ᱨᱮ ᱚᱫᱷᱤᱠᱟᱨ ᱢᱮᱱᱟᱜ ᱛᱟᱢᱟ᱾ ᱟᱨᱮ, ᱵᱷᱟᱨᱚᱛ ᱥᱚᱝᱵᱤᱫᱷᱟᱱ ᱨᱮ ᱟᱹᱫᱤᱵᱟᱹᱥᱤ ᱢᱟᱲᱟᱝ ᱚᱠᱟᱴᱟᱜ ᱥᱚᱨᱠᱟᱨᱤ ᱜᱮᱡᱮᱴ ᱨᱮ ᱥᱟᱱᱛᱟᱲ ᱢᱩᱫᱽ ᱨᱮ ᱢᱟᱨᱟᱝ ᱡᱟᱜᱣᱟᱨ ᱵᱮᱱᱟᱣ ᱢᱮ, ᱤᱱᱟᱹ ᱛᱟᱭᱚᱢ ᱵᱟᱹᱠᱤ ᱟᱹᱫᱤᱵᱟᱹᱥᱤ ᱠᱚ ᱵᱟᱭ ᱪᱷᱟᱹᱴᱭᱟᱹᱨ ᱠᱟᱜ ᱢᱮᱭᱟ ᱟᱹᱫᱤᱵᱟᱹᱥᱤ ᱢᱮᱱᱛᱮ᱾ ᱦᱮᱸ? ᱦᱤᱢᱟᱝᱥᱩ ᱵᱟᱹᱵᱩ, ᱱᱤᱛᱚᱜ ᱯᱚᱨᱡᱚᱱᱛᱚ ᱥᱚᱨᱠᱟᱨ ᱟᱢ ᱵᱟᱭ ᱪᱷᱟᱹᱴᱭᱟᱹᱨ ᱠᱟᱜ ᱢᱮᱭᱟ ᱟᱹᱫᱤᱵᱟᱹᱥᱤ ᱢᱮᱱᱛᱮ, ᱵᱚᱱᱚᱵᱟᱥᱤ ᱢᱮᱛᱟᱢ ᱠᱟᱱᱟ, ᱮᱱᱤᱢᱤᱥᱴ ᱮ ᱢᱮᱛᱟᱢ ᱠᱟᱱᱟ, ᱠᱚᱛᱚ ᱠᱟᱱᱰᱚᱭ ᱢᱮᱛᱟᱢ ᱠᱟᱱᱟ᱾ ᱢᱮᱛᱟᱢ ᱟᱹᱫᱤᱵᱟᱹᱥᱤ ᱢᱮᱱᱛᱮ ᱪᱷᱟᱹᱴᱭᱟᱹᱨ ᱠᱟᱜ ᱢᱮᱭᱟ ᱠᱤ? ᱱᱤᱛᱚᱜ ᱢᱮᱱ ᱠᱮᱫᱟ ᱥᱚᱨᱠᱟᱨᱮ ᱞᱟᱹᱭ ᱠᱮᱫᱟ ᱯᱩᱨᱩᱞᱤᱭᱟᱹ, ᱵᱟᱸᱠᱩᱲᱟ ᱢᱟ ᱡᱷᱟᱲᱜᱨᱟᱢ ᱨᱮ 5 ᱯᱷᱩᱴ 7 ᱯᱷᱩᱴ ᱞᱟᱛᱟᱨ ᱨᱮ ᱠᱷᱚᱱᱤᱡᱽ ᱥᱚᱢᱯᱚᱫ ᱢᱮᱱᱟᱜᱼᱟ᱾ ᱚᱱᱟ ᱫᱚ ᱟᱞᱮ ᱦᱚᱸᱞᱮ ᱟᱸᱡᱚᱢ ᱟᱠᱟᱫᱟ᱾ ᱚᱱᱟ ᱫᱚ ᱟᱞᱮ ᱫᱚ ᱟᱞᱚᱢ ᱟᱸᱡᱚᱢ ᱟᱞᱮᱭᱟ᱾ ᱱᱚᱣᱟ ᱠᱚ, ᱚᱱᱟ ᱫᱚ ᱟᱞᱮ ᱫᱚ ᱟᱞᱚᱢ ᱟᱸᱡᱚᱢ ᱟᱞᱮᱭᱟ᱾ ᱠᱟᱛᱷᱟ ᱜᱮ ᱪᱤᱠᱟᱹ ᱛᱮᱯᱮ ᱵᱩᱡᱷᱟᱹᱣᱟ? ᱚᱱᱟ ᱫᱚ ᱴᱚᱯᱤᱠᱥ ᱫᱚ ᱵᱟᱝ ᱠᱟᱱᱟ ᱜᱟᱞᱢᱟᱨᱟᱣ ᱨᱮᱱᱟᱜ ᱫᱚ᱾ ᱟᱢ ᱮᱴᱟᱜ ᱥᱮᱫ ᱮᱢ, ᱡᱚᱠᱷᱚᱱ ᱜᱮ ᱢᱤᱫᱴᱟᱝ ᱡᱤᱱᱤᱥ ᱪᱮᱛᱟᱱ ᱨᱮ ᱵᱤᱥᱞᱮᱥᱚᱱ ᱨᱮᱱᱟᱜ ᱠᱷᱚᱢᱚᱛᱟ ᱵᱟᱹᱱᱩᱜ ᱛᱟᱢᱟ, ᱠᱟᱛᱷᱟ ᱠᱚ ᱩᱱᱫᱚᱢ ᱦᱟᱱᱛᱮ ᱱᱟᱛᱮ ᱵᱟᱲᱟᱭᱟ᱾ ᱦᱳᱭ᱾ ᱴᱷᱤᱠ ᱟᱪᱷᱮ? ᱦᱳᱭ᱾ ᱡᱚᱠᱷᱚᱱ ᱜᱮ ᱚᱱᱟ ᱨᱮᱱᱟᱜ ᱜᱟᱹᱦᱤᱨ ᱛᱤᱧ ᱵᱟᱰᱟᱭ ᱦᱚᱪᱚ ᱯᱮᱭᱟ, ᱩᱱ ᱠᱷᱟᱱ ᱜᱮ ᱞᱩᱛᱩᱨ ᱠᱷᱚᱱ, ᱢᱟᱱᱮ ᱞᱩᱛᱩᱨ ᱪᱟᱰᱨᱟᱜᱼᱟ᱾ ᱚᱠᱟᱨᱮ ᱥᱚᱱᱟ ᱧᱟᱢᱚᱜ ᱠᱟᱱᱟ, ᱨᱩᱯᱟᱹ ᱧᱟᱢᱚᱜ ᱠᱟᱱᱟ, ᱚᱱᱟ ᱫᱚ ᱱᱚᱰᱮ ᱫᱚ ᱴᱚᱯᱤᱠᱥ ᱫᱚ ᱵᱟᱝ ᱠᱟᱱᱟ᱾ ᱟᱪᱪᱷᱟ, ᱤᱧᱤᱧ ᱠᱩᱞᱤᱭᱮᱫ ᱢᱮᱭᱟ, ᱟᱯᱮ ᱫᱚ ᱱᱚᱜᱼᱚ ᱱᱟ ᱥᱮᱸᱜᱮᱞ ᱢᱟᱹᱡᱷᱤ, ᱥᱮᱸᱜᱮᱞ ᱥᱚᱢᱟᱡᱽ, ᱥᱮᱸᱜᱮᱞ ᱯᱟᱨᱜᱟᱱᱟ, ᱱᱚᱣᱟ ᱫᱚ ᱠᱤ Unified Guide Rule Book for Santal, ᱱᱚᱜᱼᱚ ᱱᱟ ᱨᱮᱯᱮ ᱧᱟᱢ ᱟᱠᱟᱫᱟ? ᱮᱵᱚᱝ ᱚᱱᱟ ᱠᱤ ᱟᱨ ᱥᱟᱱᱛᱟᱲ ᱧᱩᱛᱩᱢ ᱠᱟᱱᱟ, Unified Guide Rules Book for Santal? ᱛᱚ ᱪᱮᱫ ᱠᱟᱱᱟ? ᱦᱮᱸ, ᱚᱱᱟ ᱫᱚ ᱥᱟᱱᱛᱟᱲ ᱛᱮ ᱧᱩᱛᱩᱢ ᱠᱟᱱᱟ, ᱤᱭᱩᱱᱤᱯᱷᱟᱭᱤᱰ ᱜᱟᱭᱤᱰ ᱨᱩᱞᱥ᱾ ᱟᱫᱚ ᱪᱮᱫ ᱠᱟᱱᱟ? ᱟᱫᱚ ᱚᱱᱟ ᱫᱚ ᱟᱯᱮ ᱯᱮ ᱧᱩᱛᱩᱢ ᱠᱟᱫ ᱫᱚ, ᱟᱢ ᱞᱟᱹᱭ ᱢᱮᱥᱮ, ᱤᱭᱩᱱᱤᱯᱷᱟᱭᱤᱰ ᱜᱟᱭᱤᱰ ᱨᱩᱞᱥ ᱫᱚ ᱪᱮᱫ ᱠᱟᱱᱟ? ᱟᱫᱚ ᱛᱟᱦᱞᱮ ᱟᱢ ᱫᱚ ᱥᱤᱴᱩᱞᱟᱞ ᱠᱟᱱᱟᱢ, ᱥᱤᱴᱩᱞᱟᱞ ᱫᱚ ᱥᱟᱱᱛᱟᱲ ᱛᱮ ᱧᱩᱛᱩᱢ ᱠᱟᱱᱟ? ᱚᱦᱚ᱾ ᱥᱤᱴᱩᱞᱟᱞ, ᱚᱱᱟ ᱯᱚᱨᱤᱥᱠᱟᱨ ᱢᱮ, ᱥᱩᱠᱩᱡ ᱫᱚ ᱥᱟᱱᱛᱟᱲ ᱛᱮ ᱵᱩᱡᱷᱟᱹᱜ ᱠᱟᱱᱟ᱾ ᱟᱨ ᱟᱢᱟᱜ ᱦᱤᱢᱟᱝᱥᱩ ᱧᱩᱛᱩᱢ ᱫᱚ ᱟᱢᱟᱜ ᱥᱟᱱᱛᱟᱲ ᱠᱟᱱᱟ? ᱛᱚ ᱟᱢ ᱫᱚ ᱚᱱᱟ ᱧᱩᱛᱩᱢ ᱨᱮᱯᱮ ᱰᱤᱯᱮᱱᱰ, ᱠᱤᱱᱛᱩ ᱧᱩᱛᱩᱢ ᱨᱮᱫᱚ ᱨᱮᱯᱮᱡ ᱫᱚ ᱵᱟᱹᱱᱩᱧᱟ᱾ ᱱᱚᱣᱟ ᱦᱚᱸᱛᱚ ᱢᱤᱫᱴᱟᱝ ᱵᱮᱯᱟᱨ ᱠᱟᱱᱟ᱾ ᱱᱚᱣᱟ ᱦᱚᱸ ᱢᱤᱫᱴᱟᱝ ᱵᱮᱯᱟᱨ ᱠᱟᱱᱟ᱾ ᱧᱩᱛᱩᱢ ᱨᱮ ᱯᱷᱮᱠᱴᱚᱨ ᱵᱟᱹᱱᱩᱜᱼᱟ? ᱢᱤᱫᱴᱟᱝ ᱛᱩᱲᱩᱠᱟᱜ ᱧᱩᱛᱩᱢ, ᱟᱸᱡᱚᱢ ᱢᱮ, ᱢᱤᱫᱴᱟᱝ ᱛᱩᱲᱩᱠᱟᱜ ᱧᱩᱛᱩᱢ ᱵᱩᱡᱷᱟᱹᱜᱼᱟ᱾ ᱧᱩᱛᱩᱢ ᱠᱟᱱᱟ, ᱚᱱᱟᱛᱤᱧ ᱢᱮᱱ ᱠᱮᱜᱼᱟ, ᱟᱢ ᱫᱚ ᱥᱤᱴᱩᱞᱟᱞ ᱠᱟᱱᱟᱢ ᱥᱮ? ᱧᱩᱛᱩᱢ ᱨᱮᱜᱮ ᱵᱩᱡᱷᱟᱹᱜᱼᱟ ᱱᱩᱭ ᱫᱚ ᱛᱩᱲᱩᱠ ᱠᱟᱱᱟᱭ ᱥᱮ ᱱᱩᱭ ᱫᱚ ᱠᱷᱨᱤᱥᱴᱟᱱ ᱠᱟᱱᱟᱭ ᱥᱮ ᱱᱩᱭ ᱫᱚ ᱦᱤᱱᱫᱩ ᱠᱟᱱᱟᱭ ᱥᱮ ᱢᱩᱥᱞᱤᱢ ᱠᱟᱱᱟᱭ᱾ ᱧᱩᱛᱩᱢ ᱨᱮᱜᱮ ᱯᱚᱨᱤᱪᱚᱭ ᱢᱮᱱᱟᱜᱼᱟ᱾ ᱦᱳᱭ, ᱧᱩᱛᱩᱢ ᱨᱮᱜᱮ ᱯᱚᱨᱤᱪᱚᱭ ᱢᱮᱱᱟᱜᱼᱟ᱾ ᱚᱱᱟ ᱠᱚᱫᱚ ᱱᱤᱛ ᱪᱮᱸᱜᱷᱟᱣᱱᱟ ᱠᱚ ᱢᱟ ᱠᱚ ᱦᱩᱭᱩᱜᱼᱟ, ᱧᱩᱛᱩᱢ ᱨᱮᱜᱮ ᱯᱚᱨᱤᱪᱚᱭ ᱢᱮᱱᱟᱜᱼᱟ᱾ ᱚᱱᱟ ᱢᱟ ᱦᱟᱨᱮᱠ ᱵᱷᱤᱰᱤᱭᱳ ᱨᱤᱧ ᱧᱮᱞᱮᱫ ᱠᱟᱱ᱾ ᱛᱚᱵᱮ ᱱᱚᱣᱟ ᱫᱚ ᱜᱟᱞᱢᱟᱨᱟᱣ ᱨᱮᱱᱟᱜ ᱴᱚᱯᱤᱠ ᱵᱟᱝ ᱠᱟᱱᱟ᱾ ᱯᱩᱱᱟᱹᱭ ᱵᱚᱫᱚᱞᱚᱜᱼᱟ, ᱨᱟᱹᱭ ᱨᱤᱛ ᱱᱚᱣᱟ ᱫᱚ ᱜᱟᱞᱢᱟᱨᱟᱣ ᱨᱮᱱᱟᱜ ᱴᱚᱯᱤᱠ ᱵᱟᱝ ᱠᱟᱱᱟ᱾ ᱟᱢ ᱥᱚᱸᱜᱮ ᱡᱟᱦᱟᱸ ᱜᱟᱞᱢᱟᱨᱟᱣ ᱨᱮᱱᱟᱜ ᱵᱤᱥᱚᱭ ᱫᱚ, ᱱᱚᱜᱼᱚᱭ ᱡᱮ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱫᱟᱜ ᱪᱚᱰᱚᱨ, ᱡᱮᱣᱮᱫ ᱛᱮ ᱢᱤᱫᱴᱟᱝ ᱦᱚᱲ ᱡᱟᱦᱮᱨ ᱨᱮ ᱡᱮᱣᱮᱫ ᱛᱮ ᱵᱚᱸᱜᱟᱣᱟᱭ, ᱱᱚᱜᱼᱚ ᱱᱚᱣᱟ ᱠᱟᱱᱟ ᱵᱤᱥᱚᱭ ᱫᱚ᱾ ᱟᱫᱚ ᱡᱤᱣᱤᱫ ᱛᱮ ᱡᱟᱦᱟᱸᱭ ᱠᱚ ᱵᱚᱸᱜᱟᱣᱟᱭ, ᱩᱱᱤ ᱫᱚ ᱵᱟᱝ ᱦᱟᱹᱥᱩᱭᱮ ᱠᱟᱱᱟ᱾ ᱟᱯᱮ ᱪᱮᱫᱟᱜ ᱦᱟᱹᱥᱩᱭᱮᱫ ᱯᱮᱭᱟ? ᱟᱨ ᱥᱟᱞᱠᱷᱟᱱ ᱢᱩᱨᱢᱩ ᱢᱟ ᱱᱚᱣᱟ ᱠᱤ ᱥᱚᱢᱟᱡᱽ ᱵᱤᱠᱨᱤᱛᱤ ᱵᱟᱝ ᱦᱩᱭᱩᱜ ᱠᱟᱱᱟ? ᱟᱵᱚᱣᱟᱜ ᱱᱚᱣᱟ ᱪᱚᱞ ᱢᱮᱱᱟᱜᱼᱟ? ᱟᱵᱚ ᱫᱚ ᱢᱤᱫᱴᱟᱝ ᱡᱟᱦᱮᱨ ᱛᱷᱟᱱ ᱨᱮ, ᱟᱵᱚ ᱡᱟᱦᱮᱨ ᱛᱷᱟᱱ ᱨᱮᱫᱚ ᱡᱮᱣᱮᱫ ᱵᱚᱸᱜᱟ ᱫᱚ ᱛᱤᱥ ᱦᱚᱸ ᱵᱟᱵᱚᱱ ᱯᱩᱡᱟᱹ ᱫᱟᱲᱮᱭᱟᱠᱚᱣᱟ᱾ ᱱᱚᱣᱟ ᱚᱛᱷᱟᱨᱤᱴᱤ ᱚᱠᱚᱭ ᱮᱢ ᱠᱟᱜ ᱯᱮᱭᱟ ᱟᱯᱮ? ᱦᱮᱸ? ᱱᱚᱣᱟ ᱚᱛᱷᱟᱨᱤᱴᱤ ᱚᱠᱚᱭ ᱮᱢ ᱠᱟᱜ ᱯᱮᱭᱟ ᱡᱮ ᱡᱟᱦᱮᱨ ᱨᱮ ᱡᱮᱣᱮᱫ ᱦᱚᱲ ᱵᱚᱸᱜᱟ ᱠᱚ ᱦᱩᱭᱩᱜᱼᱟ? ᱚ, ᱟᱫᱚ ᱱᱚᱣᱟ ᱚᱠᱚᱭ ᱴᱷᱮᱱ ᱚᱛᱷᱟᱨᱤᱴᱤ ᱦᱟᱛᱟᱣ ᱞᱟᱜᱟᱜᱼᱟ? ᱮᱠᱫᱚᱢ ᱦᱟᱛᱟᱣ ᱞᱟᱜᱟᱜᱼᱟ᱾ ᱥᱚᱢᱟᱡᱽ ᱫᱚ ᱟᱢᱟᱜ ᱮᱠᱞᱟ ᱫᱚ ᱵᱟᱝ ᱠᱟᱱᱟ᱾ ᱥᱚᱢᱟᱡᱽ ᱫᱚ ᱟᱢᱟᱜ ᱮᱠᱞᱟ ᱫᱚ ᱵᱟᱝ ᱠᱟᱱᱟ ᱡᱮ ᱟᱢ ᱡᱟᱦᱟᱸ ᱞᱮᱠᱟ ᱠᱟᱹᱢᱤ ᱦᱚᱨᱟᱢ ᱥᱟᱵᱟ, ᱚᱱᱟ ᱠᱟᱹᱢᱤ ᱦᱚᱨᱟ ᱚᱱᱠᱟ ᱜᱮ ᱪᱟᱞᱟᱜᱼᱟ᱾ ᱢᱚᱱ ᱢᱚᱱᱟ ᱫᱚ ᱥᱚᱢᱟᱡᱽ ᱨᱮ ᱠᱟᱹᱢᱤ ᱵᱟᱭ ᱜᱟᱱᱚᱜᱼᱟ᱾ ᱥᱚᱢᱟᱡᱽ ᱨᱮ ᱱᱤᱭᱚᱢ ᱛᱟᱦᱮᱱᱟ, ᱢᱤᱫᱴᱟᱝ ᱟᱹᱨᱤ ᱛᱟᱦᱮᱱᱟ, ᱢᱤᱫᱴᱟᱝ ᱥᱟᱢᱟᱡᱤᱠ ᱱᱤᱭᱚᱢ ᱛᱟᱦᱮᱱᱟ, ᱚᱱᱟ ᱥᱟᱢᱟᱡᱤᱠ ᱱᱤᱭᱚᱢ ᱛᱮᱜᱮ ᱪᱟᱞᱟᱜᱼᱟ᱾ ᱱᱚᱣᱟ ᱥᱚᱢᱟᱡᱽ ᱨᱮᱱ ᱠᱮᱯᱴᱮᱱ ᱫᱚ ᱚᱠᱚᱭ? ᱢᱟᱹᱞᱤᱠ ᱫᱚ ᱚᱠᱚᱭ? ᱢᱟᱹᱞᱤᱠ ᱨᱮᱱ, ᱥᱚᱢᱟᱡᱽ ᱨᱮᱱ ᱢᱟᱹᱞᱤᱠ ᱫᱚ ᱥᱚᱢᱟᱡᱽ ᱨᱮᱱ ᱦᱚᱲ ᱜᱮ᱾ ᱚᱠᱚᱭ ᱦᱚᱲ? ᱧᱩᱛᱩᱢ ᱪᱷᱟᱹᱴᱭᱟᱹᱨ ᱢᱮ᱾ ᱦᱮᱸ, ᱦᱤᱢᱟᱝᱥᱩ ᱵᱟᱹᱵᱩ᱾ ᱟᱸᱡᱚᱢ ᱢᱮ, ᱧᱩᱛᱩᱢ ᱞᱟᱹᱭ ᱫᱟᱲᱮᱭᱟᱢᱟ᱾ ᱥᱚᱢᱟᱡᱽ ᱨᱮᱫᱚ ᱫᱟᱥ ᱢᱚᱱᱫᱤ᱾ ᱥᱚᱢᱟᱡᱽ ᱨᱮ ᱢᱟᱹᱞᱤᱠ ᱫᱚ ᱵᱟᱹᱱᱩᱜ ᱠᱚᱣᱟ᱾ ᱥᱚᱢᱟᱡᱽ ᱨᱮᱫᱚ ᱤᱧ ᱟᱢ ᱜᱮ ᱢᱟᱹᱞᱤᱠ ᱫᱚ᱾ ᱟᱹᱨᱤᱪᱟᱹᱞᱤ᱾ ᱞᱮᱠᱤᱱ ᱥᱚᱢᱟᱡᱽ ᱫᱚ, ᱦᱤᱢᱟᱝᱥᱩ ᱵᱟᱹᱵᱩ, ᱞᱟᱹᱭ ᱦᱩᱭᱩᱜ ᱛᱟᱢᱟ᱾ ᱠᱮᱧ ᱠᱮᱧᱚᱜ ᱠᱟᱱᱟᱢ, ᱟᱸᱡᱚᱢ ᱢᱮ᱾ ᱥᱚᱢᱟᱡᱽ ᱫᱚ ᱱᱚᱣᱟ ᱠᱚ ᱢᱮᱛᱟᱜᱼᱟ, ᱵᱟᱨᱭᱟ ᱢᱟᱹᱡᱷᱤ ᱡᱚᱠᱷᱚᱱ ᱞᱚᱴᱟ ᱫᱟᱜ ᱟᱛᱮ ᱠᱤᱱ ᱫᱩᱲᱩᱵᱼᱟ, ᱚᱱᱟᱜᱮ ᱢᱤᱫᱴᱟᱝ ᱥᱟᱶᱛᱟ ᱨᱮᱱᱟᱜ ᱟᱹᱨᱤ ᱞᱮᱠᱟᱛᱮ ᱠᱟᱹᱢᱤ ᱦᱚᱨᱟ ᱠᱚ ᱪᱟᱞᱟᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱟᱯᱮ ᱫᱚ ᱛᱚᱵᱮ ᱠᱤ ᱟᱯᱮ ᱫᱚ ᱚᱱᱟ ᱤᱭᱩᱱᱤᱯᱷᱟᱭᱤᱰ ᱜᱟᱭᱤᱰ ᱨᱩᱞᱥ ᱨᱮ ᱚᱱᱟ ᱠᱤ ᱚᱱᱠᱟ ᱜᱮ ᱚᱞ ᱵᱤᱞ ᱠᱟᱜ ᱯᱮ, ᱥᱟᱞᱠᱷᱟᱱ ᱢᱩᱨᱢᱩ, ᱡᱮ ᱟᱵᱚ ᱫᱚ ᱥᱮᱸᱜᱮᱞ ᱟᱛᱮ ᱵᱚᱱ ᱫᱩᱲᱩᱵᱼᱟ? ᱦᱮᱸ, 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 ᱦᱮᱸ᱾ ᱟᱞᱮ ᱫᱚ ᱫᱟᱜ ᱟᱛᱮ ᱜᱮᱞᱮ ᱫᱩᱲᱩᱵᱼᱟ᱾ ᱫᱟᱜ ᱛᱮᱦᱚᱸ ᱯᱮ ᱡᱚᱞᱟᱜᱼᱟ, ᱥᱮᱸᱜᱮᱞ ᱛᱮᱦᱚᱸ ᱯᱮ ᱡᱚᱞᱟᱜᱼᱟ᱾ ᱵᱟᱵᱟ, ᱥᱮᱸᱜᱮᱞ ᱟᱯᱮ ᱯᱮ ᱡᱚᱞᱚᱜ ᱠᱟᱱᱟ, ᱟᱯᱮ ᱡᱚᱞᱚᱱ ᱞᱟᱜᱟᱣ ᱟᱯᱮ ᱠᱟᱱᱟ᱾ ᱚᱱᱟ ᱥᱮᱸᱜᱮᱞ ᱪᱷᱟᱲᱟ ᱫᱷᱟᱹᱨᱛᱤ ᱫᱚ ᱧᱩᱛᱟᱹᱛᱚᱜᱼᱟ᱾ ᱥᱮᱸᱜᱮᱞ ᱜᱮ ᱢᱮᱱ ᱯᱟᱣᱟᱨ ᱠᱟᱱᱟ ᱡᱤᱭᱟᱹᱞᱤ ᱠᱚ ᱞᱟᱹᱜᱤᱫ᱾ ᱟᱯᱮ ᱫᱚ ᱚᱱᱟ ᱥᱮᱸᱜᱮᱞ ᱛᱟᱞᱟᱨᱮ ᱡᱩᱞ ᱯᱮ᱾ ᱡᱚᱠᱷᱚᱱ ᱵᱟᱨᱭᱟ ᱢᱟᱹᱡᱷᱤ ᱠᱤᱱ ᱧᱟᱯᱟᱢᱟ ᱵᱟᱝ, ᱚᱱᱟ ᱛᱟᱞᱟᱨᱮ ᱥᱮᱸᱜᱮᱞ ᱡᱩᱞ ᱯᱮ, ᱢᱤᱫᱴᱟᱝ ᱵᱩᱥᱩᱵ ᱜᱟᱫᱟᱭ ᱯᱮ ᱰᱷᱮᱨ ᱧᱚᱜ᱾ ᱦᱮᱸ, ᱢᱚᱠᱚᱨ ᱠᱩᱢᱵᱟᱹ ᱞᱮᱠᱟ᱾ ᱟᱨᱮ ᱜᱚᱝᱠᱮ, ᱟᱞᱮ ᱫᱚ ᱫᱟᱜ ᱞᱮ ᱥᱟᱱᱟᱢ ᱜᱮᱭᱟ, ᱫᱟᱜ, ᱞᱚᱴᱟ ᱫᱟᱜ ᱞᱮ ᱫᱚᱲᱚᱢ ᱮᱫᱟ, ᱟᱫᱚ ᱞᱚᱴᱟ ᱫᱟᱜ ᱧᱩᱛᱩᱢ ᱞᱮ ᱵᱚᱸᱜᱟ ᱦᱚᱸᱞᱮ ᱵᱚᱸᱜᱟᱭᱮᱫᱟ᱾ ᱟᱪᱪᱷᱟ᱾ ᱥᱟᱶᱛᱟ ᱥᱮᱨᱣᱟ ᱯᱮ ᱢᱟᱱᱟᱣ ᱠᱮᱭᱟ, ᱞᱚᱴᱟ ᱫᱟᱜ ᱡᱩᱫᱤ ᱯᱮ ᱢᱟᱱᱟᱣ ᱠᱮᱭᱟ, ᱮᱸᱰᱮᱠᱷᱟᱱ ᱫᱟᱱ ᱪᱚᱰᱚᱨ ᱠᱚ ᱟᱨ ᱡᱮᱣᱮᱫ ᱦᱚᱲ ᱵᱚᱸᱜᱟ ᱠᱚᱫᱚ ᱵᱟᱯᱮ ᱟᱹᱜᱩ ᱠᱮᱭᱟ᱾ ᱡᱩᱫᱤ ᱥᱮᱨᱣᱟ ᱯᱮ ᱢᱟᱱᱟᱣ ᱠᱮᱭᱟ, ᱥᱮᱨᱣᱟ ᱨᱮᱱᱟᱜ ᱠᱟᱛᱷᱟ ᱡᱩᱫᱤ ᱯᱮ ᱨᱚᱲᱮᱫ ᱠᱷᱟᱱ᱾ ᱦᱮᱸ᱾ ᱟᱪᱪᱷᱟ, ᱦᱤᱢᱟᱝᱥᱩ ᱵᱟᱹᱵᱩ᱾ ᱚᱠᱟ ᱨᱮᱱᱟᱜ ᱠᱟᱛᱷᱟ ᱞᱮ ᱨᱚᱲᱟ ᱟᱞᱮ ᱫᱚ? ᱦᱮᱞᱳ᱾ ᱦᱮᱸ, ᱦᱤᱢᱟᱝᱥᱩ ᱵᱟᱹᱵᱩ᱾ ᱚᱠᱟ ᱞᱮ ᱨᱚᱲᱟ? ᱟᱥᱢᱟᱱ ᱨᱮᱱᱟᱜ ᱠᱟᱛᱷᱟ ᱞᱮ ᱨᱚᱲᱮᱫᱼᱟ? ᱦᱮᱸ, ᱦᱤᱢᱟᱝᱥᱩ ᱵᱟᱹᱵᱩ᱾ ᱞᱟᱹᱭ ᱟᱢ ᱠᱟᱹᱱᱟᱹᱧ, ᱦᱮᱞᱳ᱾ ᱦᱮᱸ, ᱫᱮᱵᱩᱞᱟᱞ ᱵᱟᱹᱵᱩ, ᱪᱮᱫ ᱮᱢ ᱞᱟᱹᱭ ᱞᱟᱹᱜᱤᱫ? ᱠᱟᱹᱴᱤᱡ ᱡᱳᱨ ᱧᱚᱜ ᱞᱟᱹᱭ ᱢᱮ᱾ ᱦᱮᱞᱳ, ᱦᱤᱢᱟᱝᱥᱩ ᱵᱟᱹᱵᱩ᱾ ᱦᱮᱸ᱾ ᱟᱪᱪᱷᱟ, ᱟᱢ ᱛᱚ ᱯᱩᱨᱩᱞᱤᱭᱟᱹ ᱡᱮᱞᱟ ᱨᱮᱱ ᱯᱟᱨᱜᱟᱱᱟ ᱠᱟᱱᱟᱢ᱾ ᱦᱳᱭ᱾ ᱟᱫᱚ ᱜᱚᱝᱠᱮᱧ ᱞᱟᱹᱭᱫᱟ, ᱟᱢ ᱞᱮᱫᱟᱜᱚᱲᱟ ᱟᱛᱳ ᱨᱮᱱ ᱛᱤᱱᱟᱹᱜ ᱜᱟᱱ ᱦᱚᱲ ᱠᱚ ᱢᱟᱱᱟᱣ ᱢᱮ ᱜᱮᱭᱟ ᱯᱟᱨᱜᱟᱱᱟ ᱢᱮᱱᱛᱮ? ᱯᱟᱨᱜᱟᱱᱟ ᱢᱮᱱᱛᱮ? ᱤᱧᱟᱹᱜ ᱫᱩᱠ ᱵᱟᱹᱱᱩᱜᱼᱟ, ᱚᱠᱚᱭ ᱦᱚᱸ ᱵᱟᱠᱚ ᱢᱟᱱᱟᱣᱤᱧᱟ᱾ ᱛᱟᱦᱞᱮ ᱵᱟᱯ ᱫᱷᱚᱱ, ᱟᱢ ᱪᱤᱠᱟᱹᱛᱮ ᱯᱟᱨᱜᱟᱱᱟ ᱫᱚᱢ ᱦᱩᱭ ᱫᱟᱲᱮᱭᱟᱫᱟ? ᱱᱚᱣᱟ ᱫᱚ ᱥᱚᱝᱜᱚᱴᱷᱚᱱ ᱠᱟᱱᱟ ᱵᱟᱯ ᱫᱷᱚᱱ, ᱥᱚᱝᱜᱚᱴᱷᱚᱱ ᱠᱟᱱᱟ, ᱥᱚᱢᱟᱡᱽ ᱫᱚ ᱵᱟᱹᱧ ᱞᱟᱹᱭᱟ᱾ ᱟᱨᱮ, ᱥᱚᱢᱟᱡᱽ ᱫᱚ ᱢᱟᱹᱡᱷᱤ ᱥᱮᱸᱜᱮᱞ ᱯᱟᱨᱜᱟᱱᱟ, ᱱᱚᱣᱟ ᱫᱚ ᱥᱚᱢᱟᱡᱽ ᱫᱚ ᱵᱟᱝ ᱠᱟᱱᱟ, ᱥᱚᱝᱜᱚᱴᱷᱚᱱ ᱠᱟᱱᱟ᱾ ᱟᱢ ᱫᱚ ᱚᱠᱚᱭᱮᱢ ᱚᱱᱩᱠᱚᱨᱚᱱ ᱫᱟ? ᱥᱚᱝᱜᱚᱴᱷᱚᱱ, ᱟᱢ ᱫᱚ ᱚᱠᱚᱭᱮᱢ ᱚᱱᱩᱠᱚᱨᱚᱱ ᱫᱟ? ᱥᱚᱝᱜᱚᱴᱷᱚᱱ ᱨᱮᱫᱚ ᱥᱮᱠᱨᱮᱴᱟᱨᱤ, ᱯᱨᱮᱥᱤᱰᱮᱱᱴ ᱠᱚᱠᱚ ᱦᱩᱭᱩᱜᱼᱟ᱾ ᱱᱚᱣᱟ ᱜᱮᱛᱚ ᱵᱟᱯᱮ ᱵᱟᱲᱟᱭᱟ᱾ ᱱᱚᱣᱟ ᱜᱮᱛᱚ ᱵᱟᱯᱮ ᱵᱟᱲᱟᱭᱟ᱾ ᱥᱚᱝᱜᱚᱴᱷᱚᱱ ᱨᱮᱫᱚ ᱯᱨᱮᱥᱤᱰᱮᱱᱴ ᱠᱚ ᱦᱩᱭᱩᱜᱼᱟ, ᱥᱮᱠᱨᱮᱴᱟᱨᱤ ᱠᱚ ᱦᱩᱭᱩᱜᱼᱟ᱾ ᱥᱚᱝᱜᱚᱴᱷᱚᱱ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱥᱚᱝᱜᱚᱴᱷᱚᱱ ᱠᱟᱱᱟ ᱥᱮ ᱥᱚᱢᱟᱡᱽ ᱠᱟᱱᱟ? ᱟᱢ ᱚᱠᱚᱭ ᱟᱛᱮᱢ ᱥᱚᱝᱜᱚᱴᱷᱚᱱᱮᱢ ᱠᱚᱨᱟᱣᱟ? ᱟᱢ ᱨᱮᱱ ᱱᱤᱡᱮᱨᱟᱜ ᱟᱛᱳ ᱨᱮᱱ ᱦᱚᱲ ᱵᱟᱠᱚ ᱜᱚᱲᱚ ᱟᱢᱟ᱾ ᱦᱳᱭ᱾ ᱟᱨ ᱟᱢ ᱟᱨ ᱚᱠᱚᱭ ᱛᱮ ᱜᱚᱲᱚ ᱟᱢᱟᱭ? ᱦᱳᱭ, ᱟᱢᱟᱜ, ᱟᱢ ᱥᱚᱝᱜᱚᱴᱷᱚᱱᱮᱢ ᱪᱟᱞᱟᱣᱟ, ᱥᱚᱝᱜᱚᱴᱷᱚᱱ ᱟᱢᱟᱜ ᱱᱤᱡᱮᱨᱟᱜ ᱟᱛᱳ ᱨᱮᱱ ᱦᱚᱲ ᱡᱩᱫᱤ ᱵᱟᱭ ᱜᱚᱲᱚ ᱟᱢᱟᱭ᱾ ᱤᱧ ᱢᱟᱱᱣᱟ ᱨᱩᱯ ᱨᱤᱧ ᱡᱟᱱᱟᱢ ᱟᱠᱟᱱᱟ, ᱥᱟᱱᱛᱟᱲ ᱥᱚᱢᱟᱡᱽ ᱨᱤᱧ ᱡᱟᱱᱟᱢ ᱟᱠᱟᱱᱟ, ᱥᱟᱱᱛᱟᱲ ᱥᱚᱢᱟᱡᱽ ᱜᱩᱡᱩᱜ ᱠᱟᱱᱟ, ᱱᱚᱣᱟ ᱵᱟᱧᱪᱟᱣ ᱞᱟᱹᱜᱤᱫ ᱤᱧ ᱠᱟᱹᱢᱤᱭᱟᱹᱧ, ᱤᱧ ᱥᱚᱢᱚᱭᱤᱧ ᱮᱢᱟ᱾ ᱟᱫᱚ ᱵᱚᱭᱦᱟ, ᱟᱢᱟᱜ ᱫᱚ ᱱᱚᱣᱟ ᱥᱚᱢᱚᱭ ᱫᱚ ᱵᱨᱤᱛᱷᱟ ᱛᱚ᱾ ᱱᱚᱣᱟ ᱥᱚᱢᱚᱭ ᱮᱢᱚᱜ ᱵᱨᱤᱛᱷᱟ, ᱟᱢᱟᱜ ᱱᱚᱣᱟ ᱡᱟᱦᱟᱸ ᱵᱚᱠᱟ, ᱱᱚᱣᱟ ᱠᱚᱫᱚ ᱮᱠᱫᱚᱢ ᱵᱨᱤᱛᱷᱟ ᱠᱟᱱ ᱛᱟᱢᱟ᱾ ᱠᱟᱨᱚᱱ ᱟᱢᱟᱜ ᱱᱤᱡᱮᱨᱟᱜ ᱟᱛᱳ ᱨᱮᱜᱮ ᱢᱤᱫᱴᱟᱝ ᱦᱚᱲ ᱦᱚᱸ ᱵᱟᱠᱚ ᱢᱟᱱᱟᱣ ᱢᱮᱭᱟ, ᱢᱤᱫᱴᱟᱝ ᱢᱟᱹᱱᱢᱤ ᱞᱮᱠᱟ ᱦᱚᱸ ᱵᱟᱠᱚ ᱢᱟᱱᱟᱣ ᱢᱮᱭᱟ᱾ ᱟᱢ ᱫᱚ ᱢᱤᱫᱴᱟᱝ ᱞᱮᱫᱟᱜᱟᱲᱟ ᱟᱛᱳ ᱨᱮᱱ ᱢᱤᱫᱴᱟᱝ ᱢᱟᱹᱱᱢᱤ ᱠᱟᱱᱟᱢ, ᱢᱤᱫᱴᱟᱝ ᱦᱚᱲ ᱠᱟᱱᱟᱢ᱾ ᱦᱮᱸ, ᱦᱮᱸ᱾ ᱞᱮᱫᱟᱜᱚᱲᱟ ᱟᱛᱳ ᱨᱮ ᱢᱤᱫᱴᱟᱝ ᱦᱚᱲ ᱵᱟᱠᱚ ᱢᱟᱱᱟᱣ ᱢᱮᱭᱟ᱾ ᱛᱟᱦᱞᱮ ᱟᱢ ᱫᱚ ᱪᱤᱠᱟᱹᱛᱮ ᱵᱟᱯ, ᱟᱢ ᱫᱚ ᱪᱤᱠᱟᱹᱛᱮ ᱯᱟᱨᱜᱟᱱᱟᱢ ᱦᱩᱭ ᱫᱟᱲᱮᱭᱟᱜᱼᱟ? ᱵᱟᱠᱚ ᱢᱟᱱᱟᱣᱤᱧ ᱠᱷᱟᱡ ᱫᱚ ᱵᱟᱹᱧ ᱠᱟᱹᱢᱤᱭᱟ᱾ ᱛᱟᱦᱞᱮ ᱪᱤᱠᱟᱹ, ᱟᱫᱚ ᱪᱮᱫ ᱮᱢ ᱠᱟᱹᱢᱤᱭᱟ? ᱚᱠᱚᱭ ᱟᱛᱮᱢ ᱠᱟᱹᱢᱤᱭᱟ ᱟᱢ? ᱵᱟᱝ, ᱪᱮᱫ ᱮᱢ ᱠᱟᱹᱢᱤ ᱠᱟᱱᱟ? ᱠᱟᱹᱢᱤ ᱜᱮ ᱪᱮᱫ ᱮᱢ ᱠᱟᱹᱢᱤ ᱠᱟᱱᱟ? ᱦᱮᱸ, ᱚᱠᱚᱭ ᱟᱛᱮᱢ ᱠᱟᱹᱢᱤᱭᱟ ᱟᱢ? ᱟᱢ ᱟᱹᱛᱩ ᱨᱮᱜᱮ ᱟᱢᱟᱜ ᱱᱤᱡᱮᱨ ᱯᱚᱨᱤᱵᱟᱨ ᱨᱮᱱ ᱦᱚᱲ ᱟᱛᱮ ᱜᱮ ᱵᱟᱢ ᱠᱟᱹᱢᱤ ᱫᱟᱲᱮᱭᱟᱫᱟ, ᱛᱟᱦᱞᱮ ᱟᱫᱚ ᱚᱠᱚᱭ ᱟᱛᱮᱢ ᱠᱟᱹᱢᱤᱭᱟ ᱟᱢ? ᱦᱳᱭ, ᱟᱫᱚ ᱚᱱᱟ ᱫᱩᱠ ᱫᱚ ᱟᱯᱮ ᱫᱚ ᱪᱮᱫᱟᱜ ᱯᱮ ᱟᱹᱭᱠᱟᱹᱣ ᱮᱫᱟ ᱦᱳ? ᱛᱟᱦᱞᱮ ᱠᱷᱟᱱ ᱫᱚ ᱟᱯᱮ ᱵᱟᱹᱧ ᱪᱮᱫ ᱞᱮᱫᱟ᱾ ᱟᱫᱚ ᱱᱚᱰᱮ ᱜᱮᱛᱚ ᱵᱩᱡᱽ ᱢᱮ᱾ ᱯᱟᱨᱜᱟᱱᱟ ᱢᱟᱱᱮ, ᱯᱟᱨᱜᱟᱱᱟ ᱠᱟᱛᱷᱟ ᱨᱮᱱᱟᱜ ᱢᱟᱱᱮ ᱛᱚ ᱵᱩᱡᱽ ᱦᱩᱭᱩᱜᱼᱟ, ᱢᱟᱹᱡᱷᱤ ᱠᱟᱛᱷᱟ ᱨᱮᱱᱟᱜ ᱢᱟᱱᱮ ᱛᱚ ᱵᱩᱡᱽ ᱦᱩᱭᱩᱜᱼᱟ᱾ ᱟᱢ ᱫᱚ ᱯᱟᱨᱜᱟᱱᱟᱢ ᱞᱟᱹᱭᱚᱜ ᱠᱟᱱᱟ, ᱯᱟᱨᱜᱟᱱᱟ ᱚᱠᱚᱭ ᱠᱚ ᱱᱤᱭᱮ ᱠᱚ ᱯᱟᱨᱜᱟᱱᱟ ᱠᱚ? ᱵᱟᱝ, ᱯᱟᱨᱜᱟᱱᱟ ᱚᱠᱚᱭ ᱠᱚ ᱱᱤᱭᱮ ᱠᱚ ᱯᱟᱨᱜᱟᱱᱟ? ᱪᱮᱫ ᱠᱟᱱᱟ ᱞᱟᱹᱭ ᱯᱮ? ᱦᱮᱸ? ᱟᱯᱮ ᱜᱮ ᱞᱟᱹᱭ ᱯᱮ, ᱯᱟᱨᱜᱟᱱᱟ ᱢᱟᱱᱮ ᱪᱮᱫ? ᱫᱤᱥᱚᱢ ᱥᱚᱝᱥᱟᱨ ᱡᱩᱫᱤ ᱥᱩᱫᱷᱟᱹᱨᱮᱢ ᱢᱮᱱᱮᱫ ᱠᱷᱟᱱ, ᱞᱟᱦᱟᱛᱮ ᱱᱤᱡᱮ ᱥᱩᱫᱷᱟᱹᱨᱚᱜ ᱢᱮ, ᱛᱚᱵᱮ ᱟᱹᱱᱤᱡ ᱫᱤᱥᱚᱢᱮᱢ ᱥᱩᱫᱷᱟᱹᱨ ᱫᱟᱲᱮᱭᱟᱜᱼᱟ᱾ ᱟᱢ ᱫᱚ ᱟᱹᱛᱩ ᱱᱤᱡᱮᱨᱟᱜ ᱚᱲᱟᱜ ᱜᱮ ᱵᱟᱢ ᱥᱩᱫᱷᱟᱹᱨ ᱫᱟᱲᱮ ᱠᱟᱣᱫᱟ, ᱟᱢ ᱥᱚᱢᱟᱡᱽ ᱨᱮᱱ ᱵᱤᱥᱟᱞ ᱤᱱᱫᱚ ᱪᱚᱱᱫᱚᱢ ᱢᱚᱱᱮᱜ ᱠᱟᱱᱟ, ᱞᱟᱹᱭᱚᱜ ᱠᱟᱱᱟᱢ᱾ ᱵᱤᱥᱟᱞ ᱵᱮᱯᱟᱨ᱾ ᱞᱟᱹᱭᱚᱜ ᱫᱚ ᱵᱟᱝ, ᱤᱧ ᱫᱚᱧ ᱠᱷᱳᱫ ᱱᱤᱡᱮ ᱛᱤᱧ ᱞᱟᱹᱭᱚᱜ ᱠᱟᱱᱟ᱾ ᱫᱤᱥᱚᱢ ᱡᱩᱫᱤ ᱥᱩᱫᱷᱟᱹᱨᱮᱢ ᱢᱮᱱᱮᱫ ᱠᱷᱟᱱ, ᱞᱟᱦᱟᱛᱮ ᱟᱢᱟᱜ ᱟᱹᱛᱩ ᱚᱲᱟᱜ ᱥᱩᱫᱷᱟᱹᱨ ᱛᱟᱢ, ᱛᱟᱨᱯᱚᱨᱮ ᱫᱤᱥᱚᱢ ᱥᱩᱫᱷᱟᱹᱨ ᱨᱮᱱᱟᱜ ᱠᱟᱛᱷᱟᱢ ᱜᱚᱞᱯᱚᱭᱟ᱾ ᱟᱢ ᱫᱚᱢ ᱞᱟᱹᱭ ᱠᱮᱫᱟ ᱟᱹᱛᱩ ᱨᱮ ᱵᱟᱢ ᱥᱩᱫᱷᱟᱹᱨ ᱫᱟᱲᱮ ᱠᱟᱫᱟ᱾ ᱱᱚᱜᱼᱚ ᱱᱟ ᱜᱮ ᱢᱚᱦᱟ ᱯᱚᱱᱰᱤᱛᱟᱜ ᱠᱟᱛᱷᱟ ᱠᱟᱱᱟ ᱡᱮ ᱥᱚᱢᱟᱡᱽ ᱡᱩᱫᱤᱢ ᱵᱟᱧᱪᱟᱣ ᱢᱮᱱᱮᱫ ᱠᱷᱟᱡ ᱢᱟᱲᱟᱝ ᱥᱤᱠᱠᱷᱤᱛᱚᱜ ᱢᱮ᱾ ᱟᱨᱮ ᱟᱢᱟᱜ ᱚᱞ ᱯᱟᱲᱦᱟᱜ ᱢᱮ, ᱛᱟᱨᱯᱚᱨ ᱥᱚᱢᱟᱡᱽ ᱮᱢ ᱵᱟᱧᱪᱟᱣᱟ᱾ ᱟᱞᱮ ᱫᱚ ᱪᱮᱫ, ᱟᱞᱮ ᱫᱚ ᱵᱤᱨ ᱵᱟᱱᱴᱟ ᱥᱤᱫᱩ ᱢᱩᱨᱢᱩᱣᱟᱜ ᱱᱮᱛᱨᱤᱛᱵ ᱵᱟᱭ ᱚᱞ ᱯᱟᱲᱦᱟᱣ ᱞᱮᱱᱟ᱾ ᱮᱱᱛᱮ ᱨᱮᱦᱚᱸ ᱤᱝᱨᱮᱡᱽ ᱵᱤᱨᱳᱫᱷ ᱨᱮ ᱜᱟᱲ ᱟᱞᱮ ᱫᱚ ᱢᱩᱠᱠᱷᱚ ᱢᱚᱱᱮᱭᱮᱫ ᱞᱮᱭᱟ ᱥᱮ ᱪᱮᱫ? ᱟᱯᱮ ᱫᱚ ᱱᱚᱝᱠᱟᱱ ᱦᱚᱲ ᱠᱟᱱᱟ ᱯᱮ᱾ ᱵᱟᱝ᱾ ᱦᱮᱸ᱾ ᱟᱞᱮ ᱫᱚ ᱢᱩᱠᱠᱷᱚ ᱢᱚᱱᱮᱭᱮᱫ ᱞᱮᱭᱟ᱾ ᱴᱷᱤᱠ ᱟᱪᱷᱮ᱾ ᱥᱚᱛᱤᱫᱟᱦ ᱯᱨᱚᱛᱷᱟ ᱵᱚᱱᱫᱚᱭ ᱞᱟᱹᱜᱤᱫ ᱨᱟᱡᱟ ᱨᱟᱢ ᱢᱳᱦᱚᱱ ᱨᱟᱭ ᱚᱲᱟᱜ ᱠᱷᱚᱱᱟᱜ ᱠᱚ ᱵᱤᱛᱟᱲᱤᱛ ᱞᱮᱫᱮᱭᱟ᱾ ᱮᱱᱛᱮ ᱨᱮᱦᱚᱸ ᱛᱚ ᱥᱚᱢᱟᱡᱽ ᱟᱨᱮ ᱦᱟᱱᱟ ᱦᱤᱱᱫᱩᱣᱟᱜ ᱫᱟᱜ ᱟᱹᱜᱩᱭᱮᱫᱟ, ᱚᱱᱟ ᱫᱚ ᱟᱸᱡᱚᱢ ᱢᱮ᱾ ᱚᱱᱟ ᱫᱚ ᱟᱵᱚᱣᱟᱜ ᱧᱮᱞ ᱠᱟᱛᱮ ᱩᱱᱤ ᱥᱮᱬᱟ ᱟᱠᱟᱫᱟ, ᱚᱱᱟ ᱵᱟᱲᱟᱭ ᱢᱮ᱾ ᱵᱤᱫᱽᱫᱟᱥᱟᱜᱚᱨ ᱦᱚᱸ ᱟᱵᱚ ᱴᱷᱮᱱ ᱠᱷᱚᱱᱟᱜ ᱫᱷᱟᱨ ᱦᱟᱛᱟᱣ ᱟᱠᱟᱫᱟ, ᱚᱱᱟ ᱥᱮᱬᱟ ᱵᱟᱲᱟᱭ ᱢᱮ᱾ ᱡᱟᱦᱟᱸᱭᱟᱜ ᱜᱮ ᱥᱮᱬᱟ ᱠᱮᱫᱟ, ᱞᱮᱠᱤᱱ ᱚᱱᱟ ᱞᱟᱹᱜᱤᱫ ᱟᱠᱚ ᱯᱚᱨᱤᱵᱟᱨ ᱠᱷᱚᱱᱟᱜ ᱦᱚᱸᱠᱚ ᱞᱟᱜᱟ ᱰᱤᱜᱽᱞᱟᱹᱣ ᱞᱮᱫᱮᱭᱟ᱾ ᱟᱨᱮ ᱚᱱᱟ ᱫᱚ ᱥᱟᱱᱛᱟᱲ ᱥᱚᱢᱟᱡᱽ ᱠᱷᱚᱱ ᱫᱷᱟᱨᱮ ᱦᱟᱛᱟᱣ ᱠᱟᱫᱟ, ᱩᱱᱤ ᱟᱵᱚᱣᱟᱜ ᱧᱮᱞ ᱠᱟᱛᱮ ᱥᱮᱬᱟ ᱠᱟᱫᱟ᱾ ᱚᱱᱟ ᱩᱱᱤ ᱨᱟᱢ ᱢᱳᱦᱚᱱ ᱦᱚᱸ ᱟᱨ ᱵᱤᱫᱽᱫᱟᱥᱟᱜᱚᱨ ᱦᱚᱸ, ᱚᱱᱟ ᱦᱤᱥᱴᱨᱤ ᱯᱟᱲᱦᱟᱣ ᱢᱮ᱾ ᱦᱮᱸ, ᱟᱯᱮ ᱞᱮᱠᱟᱱ ᱢᱚᱦᱟ ᱯᱚᱱᱰᱤᱛ ᱜᱮᱠᱚ ᱞᱟᱹᱭᱟ, ᱟᱵᱚᱨᱮᱱ ᱵᱚᱸᱜᱟ ᱜᱮ ᱢᱩᱥᱞᱟᱹ ᱠᱚ ᱦᱟᱛᱟᱣ ᱟᱠᱟᱫ ᱠᱚᱣᱟ᱾ ᱟᱨᱮ ᱮᱴᱟᱜ ᱥᱮ ᱟᱵᱚ ᱠᱚ ᱚᱱᱟ ᱜᱮᱭᱟᱱᱮ ᱚᱨᱡᱚᱱ ᱟᱠᱟᱫ ᱥᱮ ᱠᱟᱹᱢᱤ ᱠᱟᱛᱮ ᱟᱠᱚᱣᱟᱜ ᱥᱚᱢᱟᱡᱽ ᱮ ᱥᱩᱫᱷᱟᱹᱨ ᱟᱠᱟᱫᱟ, ᱱᱚᱣᱟ ᱢᱟᱨᱟᱝ ᱠᱟᱛᱷᱟ ᱠᱟᱱᱟ᱾ ᱟᱢ ᱫᱚ ᱟᱢᱟᱜ ᱠᱟᱛᱷᱟ, ᱵᱟᱵᱟ, ᱟᱢ ᱡᱮᱢ ᱨᱚᱲ ᱠᱷᱟᱱ, ᱟᱢ ᱪᱮᱫᱟᱜ ᱵᱟᱢ ᱥᱚᱢᱟᱡᱽ ᱵᱟᱢ ᱥᱩᱫᱷᱟᱹᱨ ᱫᱟᱲᱮᱭᱟᱜ ᱠᱟᱱᱟ? ᱟᱵᱚᱣᱟᱜ ᱥᱚᱢᱟᱡᱽ ᱨᱮ ᱠᱤ ᱵᱟᱢ ᱵᱩᱡᱷᱟᱹᱣ, ᱪᱮᱫ ᱮᱢ ᱥᱩᱫᱷᱟᱹᱨᱟ? ᱟᱸᱡᱚᱢ ᱢᱮ, ᱟᱢᱟᱜ ᱟᱸᱡᱚᱢ ᱨᱮᱱᱟᱜ ᱫᱷᱳᱨᱡᱚ ᱫᱚᱦᱚᱭ ᱢᱮ, ᱠᱷᱟᱹᱞᱤ ᱵᱷᱟᱥᱚᱱ ᱤᱫᱤ ᱞᱮᱠᱷᱟᱱ ᱦᱩᱭᱩᱜᱼᱟ? ᱟᱵᱚᱣᱟᱜ ᱥᱚᱢᱟᱡᱽ ᱨᱮ ᱥᱚᱛᱤᱫᱟᱦᱚ ᱯᱨᱚᱛᱷᱟ ᱢᱮᱱᱟᱜᱼᱟ? ᱤᱧ ᱫᱚ ᱡᱟᱦᱟᱸ ᱥᱚᱢᱟᱡᱽ ᱨᱮ ᱡᱟᱦᱟᱸ ᱚᱯᱚᱢᱟᱱ ᱮᱢᱟᱫ ᱢᱮᱭᱟ, ᱚᱱᱟ ᱵᱩᱡᱷᱟᱹᱣ ᱛᱤᱧ ᱢᱮ᱾ ᱚᱱᱟ ᱫᱚ ᱵᱟᱝ, ᱟᱵᱚᱣᱟᱜ ᱤᱧ ᱠᱩᱞᱤᱭᱮᱫ ᱢᱮᱭᱟ, ᱟᱵᱚᱣᱟᱜ ᱨᱮ ᱧᱮᱞ ᱢᱮᱥᱮ ᱟᱢ ᱫᱚ᱾ ᱟᱵᱚᱣᱟᱜ ᱨᱮ ᱥᱚᱛᱤᱫᱟᱦᱚ ᱯᱨᱚᱛᱷᱟ ᱢᱮᱱᱟᱜᱼᱟ, ᱭᱮᱥ ᱚᱨ ᱱᱳ? ᱦᱮᱸ? ᱛᱚᱵᱮ ᱠᱤ ᱟᱢ ᱫᱚ ᱵᱤᱫᱽᱫᱟᱥᱟᱜᱚᱨ ᱠᱟᱱᱟᱢ ᱥᱮ ᱨᱟᱢᱢᱳᱦᱚᱱ ᱠᱟᱱᱟᱢ? ᱚᱠᱚᱭᱴᱟᱜ ᱯᱮ ᱢᱚᱱᱮᱧ ᱠᱟᱱᱟ? ᱤᱧ ᱡᱟᱦᱟᱸ ᱠᱩᱞᱤ ᱠᱮᱫ ᱢᱮᱭᱟ, ᱟᱵᱚᱣᱟᱜ ᱨᱮ ᱥᱚᱛᱤᱫᱟᱦᱚ ᱯᱨᱚᱛᱷᱟ ᱢᱮᱱᱟᱜᱼᱟ ᱥᱮ ᱵᱟᱝ? ᱭᱮᱥ ᱚᱨ ᱱᱳ, ᱚᱠᱟᱴᱟᱜ? ᱥᱚᱛᱤᱫᱟᱦᱚ ᱯᱨᱚᱛᱷᱟ ᱫᱚ ᱵᱟᱹᱱᱩᱜᱼᱟ᱾ ᱛᱚᱵᱮ ᱩᱱᱠᱩ ᱨᱟᱢᱢᱳᱦᱚᱱ ᱚᱸᱰᱮ ᱠᱷᱚᱱᱟᱜ ᱩᱱᱤ ᱦᱟᱛᱟᱣ ᱠᱟᱫᱟ, ᱵᱤᱫᱽᱫᱟᱥᱟᱜᱚᱨ ᱦᱟᱸᱜ᱾ ᱚᱠᱟ ᱴᱷᱮᱡ ᱜᱚᱢᱠᱮᱢ ᱢᱮᱱ ᱠᱮᱫᱟ ᱟᱵᱚ ᱥᱚᱢᱟᱡᱽ ᱠᱷᱚᱱᱟᱜ ᱧᱮᱞ ᱥᱮᱬᱟ ᱟᱠᱟᱫᱟᱭ? ᱦᱮᱸ? ᱦᱮᱸ, ᱚᱵᱚᱥᱥᱳᱭ᱾ ᱟᱢ ᱚᱱᱟ ᱦᱤᱥᱴᱨᱤ ᱱᱟᱜᱟᱢ ᱯᱟᱲᱦᱟᱣ ᱢᱮ, ᱛᱚᱵᱮ ᱛᱚᱢ ᱧᱟᱢᱟ᱾ ᱟᱫᱚ ᱚᱠᱟ ᱴᱷᱮᱡ ᱧᱮᱞ ᱥᱮᱬᱟ ᱟᱠᱟᱫᱟ, ᱞᱟᱹᱭ ᱢᱮ ᱢᱟ᱾ ᱚᱱᱟ ᱫᱚ ᱯᱟᱲᱦᱟᱣ ᱢᱮ ᱟᱢ, ᱚᱱᱟ ᱱᱟᱜᱟᱢ ᱫᱚ ᱯᱟᱲᱦᱟᱣ᱾ ᱚᱱᱟ ᱫᱚ ᱟᱢ ᱫᱚ ᱵᱟᱢ ᱵᱟᱲᱟᱭᱟ, ᱱᱤᱱᱟᱹᱜ ᱠᱟᱛᱷᱟ ᱜᱮᱛᱚ᱾ ᱦᱮᱸ᱾ ᱦᱳᱭ, ᱤᱭᱮᱥ᱾ ᱟᱨᱮ, ᱟᱢ ᱵᱟᱢ ᱵᱟᱲᱟᱭᱟ? ᱡᱚᱛᱚ ᱜᱮ LLB degree ᱫᱷᱟᱨᱤ ᱠᱟᱱᱟ ᱯᱮ, ᱴᱷᱤᱠ ᱟᱪᱷᱮ? ᱡᱚᱛᱚ ᱜᱮ LLB ᱠᱟᱱᱟ ᱯᱮ, ᱡᱚᱛᱚ ᱜᱮ᱾ ᱛᱤᱱᱟᱹᱜ ᱜᱟᱱ ᱠᱟᱹᱢᱤᱭᱟᱹ ᱢᱮᱱᱟᱜ ᱯᱮᱭᱟ ᱵᱟᱝ? ᱡᱚᱛᱚ LLB ᱠᱟᱱᱟ ᱯᱮ᱾ ᱚᱱᱟ ᱠᱟᱛᱷᱟ ᱠᱚ ᱥᱩᱫᱷᱩ ᱪᱟᱸᱜᱟ ᱯᱮ ᱵᱟᱲᱟᱭᱟ, ᱢᱤᱫᱴᱟᱝ ᱮᱠᱥᱯᱞᱮᱱ ᱫᱚ ᱵᱟᱯᱮ ᱵᱟᱲᱟᱭᱟ᱾ ᱢᱤᱫᱴᱟᱝ ᱵᱤᱥᱚᱭ ᱪᱮᱛᱟᱱ ᱨᱮ ᱡᱮ ᱵᱚᱨᱱᱚᱱᱟᱹᱧ, ᱢᱤᱫᱴᱟᱝ ᱥᱩᱱᱫᱚᱨ ᱵᱷᱟᱵ ᱛᱮᱧ ᱵᱤᱥᱞᱮᱥᱚᱱᱟ, ᱱᱚᱣᱟ ᱫᱟᱲᱮ ᱜᱮ ᱵᱟᱹᱱᱩᱜ ᱛᱟᱯᱮᱭᱟ᱾ ᱚᱱᱟ ᱠᱟᱛᱷᱟ ᱯᱮ ᱮᱝᱲᱟ ᱯᱷᱮᱝᱲᱟ ᱡᱚᱠᱷᱚᱱ ᱜᱮ ᱵᱟᱯᱮ, ᱛᱚᱨᱠᱚ ᱨᱮ ᱵᱟᱯᱮ ᱫᱟᱲᱮᱭᱟᱜᱼᱟ, ᱞᱟᱭᱤᱱ ᱨᱮ ᱵᱟᱯᱮ ᱦᱤᱡᱩᱜᱼᱟ, ᱛᱚᱠᱷᱚᱱ ᱟᱫᱚ ᱩᱱᱠᱩ ᱰᱟᱹᱝᱨᱤ ᱪᱮᱫ ᱞᱮᱠᱟ ᱪᱩᱯᱤ ᱠᱚ ᱜᱩᱴᱭᱟᱹᱣ ᱠᱟᱛᱮ ᱠᱚ ᱫᱟᱹᱲᱟ, ᱮᱴᱟᱜ ᱥᱮᱫ ᱠᱚ ᱫᱟᱹᱲ ᱞᱟᱹᱜᱤᱫᱚᱜᱼᱟ, ᱟᱛᱨᱮ ᱵᱟᱭᱨᱮ, ᱛᱚ ᱚᱱᱠᱟ ᱟᱛᱨᱮ ᱵᱟᱭᱨᱮ ᱟᱢ ᱪᱟᱞᱟᱜ ᱠᱟᱱᱟ᱾ ᱦᱳᱭ, ᱦᱳᱭ, ᱦᱳᱭ᱾ ᱦᱮᱸ᱾ ᱱᱚᱣᱟ ᱴᱚᱯᱤᱠ ᱠᱷᱚᱱᱟᱜ ᱵᱟᱭᱨᱮ ᱫᱟᱹᱲ ᱠᱟᱱᱟ᱾ ᱚᱠᱟᱨᱮ ᱦᱟᱱᱟ ᱥᱚᱱᱟ ᱩᱰᱩᱠᱚᱜ ᱠᱟᱱᱟ, ᱚᱠᱟᱨᱮ ᱨᱩᱯᱟᱹ ᱩᱰᱩᱠᱚᱜ ᱠᱟᱱᱟ, ᱚᱱᱮ ᱚᱱᱟ ᱱᱚᱰᱮ ᱟᱹᱜᱩᱭᱮᱫᱟᱭ᱾ ᱦᱮᱸ᱾ ᱚᱠᱟᱨᱮ ᱵᱤᱫᱽᱫᱟᱥᱟᱜᱚᱨ, ᱚᱠᱟᱨᱮ ᱨᱟᱢᱢᱳᱦᱚᱱ, ᱱᱚᱜᱼᱚ ᱱᱚᱰᱮ ᱦᱤᱡᱩᱜ ᱠᱟᱱᱟ, ᱱᱚᱰᱮ᱾ ᱦᱳᱭ, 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 ᱦᱳᱭ᱾ ᱦᱳᱭ, ᱦᱳᱭ, ᱦᱳᱭ᱾ ᱩᱱᱠᱩ ᱫᱚ ᱚᱠᱟ ᱠᱷᱚᱱ ᱵᱚᱱ ᱧᱟᱢᱮᱫ ᱠᱚᱣᱟ ᱥᱟᱱᱛᱟᱲ ᱥᱚᱢᱟᱡᱽ ᱨᱮ? ᱨᱟᱢᱢᱳᱦᱚᱱ, ᱵᱤᱫᱽᱫᱟᱥᱟᱜᱚᱨ, ᱥᱚᱱᱟ, ᱨᱩᱯᱟᱹ, ᱛᱟᱢᱵᱟ, ᱱᱚᱣᱟ ᱠᱚᱫᱚ ᱚᱠᱟ ᱠᱷᱚᱱ? 8 ᱯᱷᱩᱴ, 10 ᱯᱷᱩᱴ, ᱱᱚᱣᱟ ᱚᱠᱟᱨᱮᱢ ᱧᱟᱢ ᱮᱫᱟ ᱥᱟᱱᱛᱟᱲ ᱥᱚᱢᱟᱡᱽ ᱨᱮ? ᱦᱳᱭ, ᱟᱫᱚ ᱟᱢ ᱫᱚᱢ ᱥᱟᱱᱛᱟᱲ ᱥᱚᱢᱟᱡᱽ ᱨᱮᱜᱮᱢ ᱯᱟᱸᱡᱟᱭᱟ᱾ ᱤᱧ ᱫᱚ ᱚᱱᱟ ᱨᱮᱱᱟᱜ ᱩᱯᱚᱢᱟᱧ ᱩᱫᱩᱜ ᱟᱫ ᱢᱮᱭᱟ, ᱛᱚ ᱥᱚᱢᱟᱡᱽ ᱥᱩᱫᱷᱟᱹᱨ᱾ ᱡᱟᱦᱟᱸ ᱞᱮᱠᱟ ᱯᱮ ᱞᱟᱹᱭ ᱠᱮᱜᱼᱟ, ᱟᱢᱨᱮᱱ ᱦᱚᱲ ᱜᱮ ᱵᱟᱹᱱᱩᱜ ᱠᱚᱣᱟ, ᱟᱢᱨᱮᱱ ᱦᱚᱲ ᱜᱮ ᱵᱟᱠᱚ ᱢᱟᱱᱟᱣ ᱢᱮᱭᱟ᱾ ᱚᱱᱟ ᱠᱟᱛᱷᱟᱧ ᱞᱟᱹᱭ ᱟᱫ ᱢᱮᱭᱟ ᱥᱮ, ᱨᱟᱡᱟ ᱨᱟᱢᱢᱳᱦᱚᱱ ᱨᱟᱭ ᱥᱚᱛᱤᱫᱟᱦᱚ ᱯᱨᱚᱛᱷᱟ ᱵᱚᱱᱫᱚᱭ ᱞᱟᱹᱜᱤᱫ ᱟᱹᱛᱩ ᱫᱤᱥᱚᱢ ᱠᱷᱚᱱᱟᱜ ᱟᱭᱟᱜ ᱯᱚᱨᱤᱵᱟᱨ ᱠᱷᱚᱱᱟᱜ ᱠᱚ ᱞᱟᱜᱟ ᱛᱟᱲᱟᱣ ᱞᱮᱫᱮᱭᱟ᱾ ᱚᱱᱟ ᱨᱟᱢᱢᱳᱦᱚᱱ ᱫᱚ ᱟᱹᱰᱤ ᱢᱟᱨᱟᱝ ᱵᱮᱠᱛᱤᱛᱛᱚ ᱠᱟᱱᱟᱭ, ᱨᱟᱢᱢᱳᱦᱚᱱᱟᱜ ᱠᱟᱛᱷᱟ ᱫᱚ ᱟᱞᱚᱢ ᱞᱟᱹᱭᱟ᱾ ᱚᱱᱟ ᱦᱚᱛᱮᱡ ᱛᱮᱜᱮ ᱩᱱᱤ ᱫᱚ ᱤᱛᱤᱦᱟᱥ ᱮ ᱵᱮᱱᱟᱣ ᱠᱟᱫᱟ, ᱤᱛᱤᱦᱟᱥ ᱜᱮᱛᱚᱧ ᱞᱟᱹᱭ ᱮᱫᱟ᱾ ᱟᱢ ᱫᱚ ᱨᱟᱡᱟ ᱨᱟᱢ ᱢᱳᱦᱚᱱ ᱨᱟᱭ, ᱨᱟᱡᱟ ᱨᱟᱢ ᱢᱳᱦᱚᱱ ᱨᱟᱭ ᱟᱹᱰᱤ ᱢᱟᱨᱟᱝ ᱦᱚᱲ ᱠᱟᱱᱟᱭ, ᱚᱱᱟᱛᱮ ᱛᱚ ᱩᱱᱤᱭᱟᱜ ᱤᱛᱤᱦᱟᱥ ᱟᱯᱮᱧ ᱞᱟᱹᱭ ᱟᱯᱮ ᱠᱟᱱᱟ, ᱵᱟᱰᱟᱭ ᱯᱮ, ᱪᱮᱫᱚᱜ ᱯᱮ, ᱪᱮᱫ ᱮ ᱠᱟᱹᱢᱤ ᱞᱮᱫᱟ ᱟᱵᱚᱣᱟᱜ ᱥᱚᱢᱟᱡᱽ ᱞᱟᱹᱜᱤᱫ᱾ ᱟᱢ ᱫᱚ ᱱᱤᱡᱮᱨᱟᱜ ᱮᱞᱟᱠᱟ ᱜᱮ ᱵᱟᱢ ᱥᱩᱥᱟᱹᱨ ᱫᱟᱲᱮᱭᱟᱫᱟ, ᱟᱫᱚ ᱪᱤᱠᱟᱹᱛᱮ ᱥᱩᱥᱟᱹᱨᱤᱭᱟᱹᱢ ᱦᱩᱭᱩᱜᱼᱟ? ᱦᱳᱭ, ᱦᱳᱭ, ᱦᱳᱭ᱾ ᱟᱫᱚ ᱤᱧ ᱫᱚ ᱵᱟᱹᱧ ᱢᱮᱱᱫᱟ ᱥᱩᱥᱟᱹᱨᱤᱭᱟᱹᱧ ᱦᱩᱭᱩᱜ ᱢᱟ᱾ ᱵᱟᱝ ᱜᱚᱝᱠᱮ, ᱟᱢ ᱯᱟᱨᱜᱟᱱᱟᱢ ᱞᱟᱹᱭ ᱠᱮᱫᱟ, ᱯᱩᱨᱩᱞᱤᱭᱟᱹ ᱡᱮᱞᱟ ᱯᱟᱨᱜᱟᱱᱟ ᱠᱟᱹᱱᱟᱹᱧ, ᱥᱮᱸᱜᱮᱞ ᱯᱟᱨᱜᱟᱱᱟ ᱪᱮᱫ ᱠᱚᱢ ᱞᱟᱹᱭ ᱠᱮᱫ ᱫᱚ ᱥᱚᱝᱜᱚᱴᱷᱚᱱ ᱠᱚ, ᱟᱢᱟᱜ ᱛᱟᱭᱚᱢ ᱨᱮᱜᱮ ᱟᱢᱟᱜ ᱤᱭᱟᱹ ᱨᱮᱜᱮ ᱤᱡ ᱞᱟᱴᱷᱟ ᱢᱮᱱᱟᱜᱼᱟ, ᱟᱢᱟᱜ ᱤᱡ ᱞᱟᱦᱟᱛᱮ ᱥᱟᱯᱷᱟᱭ ᱦᱩᱭᱩᱜ ᱛᱟᱢᱟ ᱛᱚ, ᱛᱟᱨᱯᱚᱨᱮ ᱫᱤᱥᱚᱢ ᱨᱮᱱᱟᱜ ᱤᱭᱟᱹᱢ ᱥᱟᱯᱷᱟᱭᱟ᱾ ᱦᱳᱭ, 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 ᱦᱳᱭ᱾ ᱦᱮᱸ? ᱟᱫᱚ ᱡᱩᱫᱤ ᱫᱤᱥᱚᱢ ᱦᱚᱲ ᱡᱩᱫᱤᱧ ᱥᱟᱯᱷᱟᱭ ᱛᱟᱠᱚᱣᱟ, ᱟᱢ ᱜᱮ ᱥᱟᱵ ᱠᱟᱜ ᱢᱮ ᱡᱩᱫᱤ ᱫᱟᱜ ᱥᱮᱫ ᱤᱧ ᱟᱹᱨᱩᱵ ᱢᱮᱭᱟ, ᱟᱢ ᱫᱚᱢ ᱢᱟᱱᱟᱧᱟ? ᱟᱢ ᱫᱚ ᱟᱫᱚ ᱤᱧ ᱫᱚ ᱠᱳᱱᱳ ᱫᱩᱲᱩᱵ ᱦᱚᱲ ᱵᱟᱝ ᱠᱟᱹᱱᱟᱹᱧ᱾ ᱤᱧ ᱛᱮ ᱤᱧᱟᱹᱜ ᱥᱟᱯᱷᱟ ᱫᱚ ᱵᱟᱝ ᱦᱩᱭᱩᱜᱼᱟ᱾ ᱤᱧ ᱛᱮ ᱠᱤ ᱵᱟᱹᱧ ᱥᱟᱯᱷᱟ ᱫᱟᱲᱮᱭᱟᱜᱼᱟ? ᱟᱨ ᱵᱚᱠᱟ ᱞᱮᱠᱟᱱ ᱠᱟᱛᱷᱟ ᱫᱚ ᱟᱞᱚᱯᱮ ᱨᱚᱲᱟ᱾ ᱤᱧ ᱫᱚ ᱵᱟᱹᱧ ᱥᱟᱯᱷᱟ ᱫᱟᱲᱮᱭᱟᱜᱼᱟ᱾ ᱵᱚᱠᱟ ᱫᱚ ᱟᱢ ᱠᱟᱱᱟᱢ ᱵᱚᱠᱟ᱾ ᱟᱢ ᱡᱩᱫᱤ ᱡᱤᱞ ᱩᱛᱩ ᱫᱟᱠᱟᱧ ᱥᱩᱨ ᱢᱟ, ᱟᱢ ᱫᱚ ᱵᱟᱝ, ᱵᱚᱠᱟ ᱟᱢ ᱠᱟᱱᱟᱢ᱾ ᱨᱮᱸᱜᱮᱡ ᱛᱮᱢ ᱧᱟᱢ ᱮᱫᱟ, ᱤᱧ ᱫᱚ ᱵᱟᱹᱧ ᱡᱚᱢᱟ᱾ ᱟᱢ ᱜᱮ ᱡᱚᱢ ᱢᱮ᱾ ᱱᱚᱣᱟᱢ ᱢᱮᱱᱟ? ᱮᱴᱟᱜ ᱦᱚᱲᱟᱜ ᱤᱡ ᱮᱢ ᱧᱟᱢ ᱮᱫᱟ, ᱟᱢᱟᱜ ᱤᱡ ᱫᱚ ᱵᱟᱢ ᱧᱟᱢ ᱮᱫᱟ᱾ ᱟᱢᱟᱜ ᱤᱡ ᱮᱴᱟᱜ ᱦᱚᱲᱟᱜ ᱥᱩᱥᱟᱹᱨᱮᱢ ᱢᱚᱱᱮᱭ ᱠᱷᱟᱱ ᱟᱢᱟᱜ ᱚᱲᱟᱜ ᱞᱟᱦᱟᱛᱮ ᱥᱩᱥᱟᱹᱨ ᱞᱮᱢ᱾ ᱛᱟᱨᱯᱚᱨᱮ ᱫᱤᱥᱚᱢᱮᱢ ᱥᱩᱥᱟᱹᱨᱟ᱾ ᱟᱯᱮ ᱫᱚ ᱵᱤᱛᱚᱨᱠᱚ ᱨᱮᱯᱮ ᱯᱟᱹᱨᱩᱠᱷᱤᱭᱟᱹ ᱜᱮᱭᱟ, ᱦᱚᱲ ᱥᱚᱸᱜᱮ ᱛᱚᱨᱠᱚ ᱯᱮ ᱯᱟᱹᱨᱩᱠᱷᱤᱭᱟᱹ ᱜᱮᱭᱟ᱾ ᱦᱮᱸ, ᱦᱚᱞᱟ ᱢᱟᱦᱫᱮᱨ ᱡᱟᱦᱟᱸ ᱵᱟᱲᱟᱭ ᱜᱮᱭᱟ ᱛᱚ, ᱚᱵᱚᱥᱥᱳᱭ ᱯᱮ ᱵᱟᱲᱟᱭᱟ᱾ ᱛᱚᱨᱠᱚ ᱢᱟᱱᱮ ᱟᱞᱮ ᱫᱚ ᱯᱷᱟᱴᱟᱯᱷᱟᱴᱤ ᱞᱮ ᱛᱚᱨᱠᱚᱭᱟ, ᱮᱭᱥᱮ ᱫᱚ ᱵᱟᱝ ᱠᱟᱱᱟ᱾ ᱡᱮᱭᱥᱮ ᱡᱟᱦᱟᱸ ᱥᱩᱠᱟᱱᱛᱚ ᱵᱟᱹᱵᱩ, ᱨᱟᱡᱽᱢᱤᱥᱛᱨᱤ ᱦᱩᱭᱩᱜ, ᱥᱟᱱᱛᱟᱲ ᱯᱟᱹᱴᱷᱩᱣᱟᱹ ᱜᱟᱶᱛᱟ ᱠᱷᱚᱱ ᱥᱩᱠᱟᱱᱛᱚ ᱵᱟᱹᱵᱩ ᱡᱟᱦᱟᱸ ᱢᱮᱠᱟᱱᱤᱠᱮᱞ ᱢᱤᱥᱛᱨᱤ ᱦᱩᱭᱩᱜ, ᱠᱟᱛᱷᱟ ᱠᱚᱭ ᱨᱚᱲ ᱠᱮᱫᱟ᱾ ᱨᱟᱡᱽᱢᱤᱥᱛᱨᱤ ᱧᱮᱞᱮᱭᱟ, ᱟᱭᱟᱜ ᱚᱲᱟᱜ ᱫᱚ ᱯᱷᱚᱫᱚᱨ ᱯᱷᱚᱝ ᱛᱮᱱᱟᱜ, ᱟᱨ ᱦᱚᱲᱟᱜ ᱚᱲᱟᱜ ᱫᱚ ᱪᱤᱠ ᱪᱚᱠ ᱪᱤᱠ ᱪᱚᱠ ᱮ ᱵᱮᱱᱟᱣᱟ᱾ ᱦᱳᱭ, ᱦᱳᱭ, ᱯᱳᱭᱞᱳ ᱪᱮᱫ ᱵᱚᱱ ᱨᱚᱯᱚᱲ ᱮᱫᱟ? ᱟᱨ ᱦᱚᱲᱟᱜ ᱨᱮᱫᱚ ᱠᱟᱯᱟᱴ ᱠᱚ ᱮᱠᱫᱚᱢ ᱟᱞᱢᱟᱨᱤ ᱤᱭᱟᱹ ᱠᱚ ᱡᱚᱛᱚ ᱫᱚ ᱱᱚᱣᱟ ᱠᱚ ᱵᱷᱟᱞᱮ ᱯᱮ ᱜᱟᱱᱟ, ᱱᱚᱣᱟ ᱨᱮᱱ ᱯᱟᱹᱨᱩᱠᱷᱤᱭᱟᱹ ᱠᱟᱱᱟ ᱯᱮ᱾ ᱱᱚᱣᱟ ᱨᱮᱱ ᱜᱮᱛᱚ ᱯᱟᱹᱨᱩᱠᱷᱤᱭᱟᱹ ᱠᱟᱱᱟ ᱯᱮ᱾ ᱦᱚᱲᱟᱜ ᱜᱮᱠᱚ ᱧᱮᱞ ᱧᱟᱢᱟ᱾ ᱥᱚᱢᱟᱡᱽ ᱨᱮᱱᱟᱜ ᱩᱭᱦᱟᱹᱨ ᱵᱟᱹᱱᱩᱜ ᱛᱟᱯᱮᱭᱟ ᱛᱚ? ᱥᱚᱢᱟᱡᱽ ᱨᱮᱱᱟᱜ ᱡᱩᱫᱤ ᱵᱟᱹᱱᱩᱜᱼᱟ, ᱵᱟᱹᱱᱩᱜᱼᱟ, ᱟᱞᱮᱭᱟᱜ ᱥᱚᱢᱟᱡᱽ ᱨᱮᱱᱟᱜ ᱩᱭᱦᱟᱹᱨ ᱵᱟᱹᱱᱩᱜᱼᱟ᱾ ᱟᱨ ᱟᱯᱮ ᱫᱚ ᱚᱱᱟᱛᱮ ᱥᱚᱢᱟᱡᱽ ᱨᱮᱱᱟᱜ ᱯᱮ ᱩᱭᱦᱟᱹᱨᱮᱫ ᱛᱮ, ᱡᱮ ᱛᱮᱦᱮᱧ ᱥᱮᱸᱜᱮᱞ ᱯᱮ ᱧᱮᱞᱮᱫ ᱠᱟᱱᱟ, ᱥᱚᱢᱟᱡᱽ ᱨᱮ ᱵᱟᱹᱲᱤᱡ ᱮᱫᱟ, ᱱᱚᱣᱟ ᱛᱮᱯᱮ ᱠᱟᱹᱢᱤ ᱠᱟᱱᱟ᱾ ᱚᱱᱟ ᱧᱩᱛᱩᱢ ᱨᱮ ᱥᱮᱸᱜᱮᱞ ᱢᱮᱱᱟᱜ ᱯᱮᱭᱟ᱾ ᱥᱚᱢᱟᱡᱽ ᱨᱮᱱᱟᱜ ᱡᱩᱫᱤ ᱩᱭᱦᱟᱹᱨ ᱛᱟᱦᱮᱸ ᱠᱚᱜ ᱛᱟᱢᱟ, ᱟᱢᱟᱜ ᱟᱹᱛᱩ ᱚᱲᱟᱜ ᱨᱮᱜᱮ ᱞᱟᱦᱟᱛᱮ ᱦᱟᱺᱰᱤ ᱯᱟᱹᱣᱨᱟᱹᱢ ᱵᱚᱱᱫᱚ ᱠᱮᱭᱟ᱾ ᱦᱳᱭ, ᱦᱳᱭ, ᱦᱳᱭ᱾ ᱯᱚᱨᱤᱵᱟᱨ, ᱟᱢᱟᱜ ᱟᱹᱛᱩ ᱚᱲᱟᱜ ᱨᱮᱜᱮ ᱞᱟᱦᱟᱛᱮ ᱦᱟᱺᱰᱤ ᱯᱟᱹᱣᱨᱟᱹᱢ ᱵᱚᱱᱫᱚ ᱠᱮᱭᱟ, ᱛᱟᱨᱯᱚᱨᱮ ᱫᱤᱥᱚᱢ ᱨᱮᱱᱟᱜ ᱠᱟᱛᱷᱟᱢ ᱨᱚᱲ ᱠᱮᱭᱟ᱾ ᱟᱪᱪᱷᱟ, ᱦᱟᱺᱰᱤ ᱯᱟᱹᱣᱨᱟᱹ, ᱦᱟᱺᱰᱤ ᱯᱟᱹᱣᱨᱟᱹ ᱮᱱᱟᱝ ᱠᱷᱚᱱᱟᱜ ᱮᱢ ᱞᱟᱹᱭᱮᱫᱟ᱾ ᱟᱨ ᱫᱤᱥᱚᱢ ᱨᱮ ᱵᱚᱱᱫᱚᱭᱟᱢ, ᱱᱚᱣᱟ ᱫᱚ ᱚᱠᱚᱭ ᱢᱟᱱᱟᱣ ᱛᱟᱢᱟ ᱱᱚᱣᱟ ᱟᱹᱭᱤᱱ ᱫᱚ? ᱟᱪᱪᱷᱟ, ᱦᱟᱺᱰᱤ ᱯᱟᱹᱣᱨᱟᱹ ᱱᱩᱠᱩ ᱢᱚᱪᱟ ᱛᱮᱠᱚ ᱞᱟᱹᱭ ᱫᱟᱠᱚ, ᱢᱚᱪᱟ ᱛᱮᱠᱚ ᱞᱟᱹᱭ ᱫᱟᱠᱚ᱾ ᱢᱟᱱᱟᱣ ᱦᱚᱪᱚᱭᱮᱫ ᱢᱮᱭᱟ, ᱱᱚᱣᱟ ᱞᱟᱹᱭ ᱢᱮ᱾ ᱢᱚᱪᱟ ᱛᱮᱯᱮ ᱞᱟᱹᱭ ᱫᱟᱯᱮ ᱦᱟᱺᱰᱤ ᱯᱟᱹᱣᱨᱟᱹ ᱵᱚᱱᱫᱚ, ᱵᱚᱱᱫᱚ, ᱟᱨ ᱟᱯᱮ ᱜᱮᱯᱮ ᱧᱩᱧᱩ ᱠᱟᱱ ᱫᱚ᱾ ᱦᱳᱭ, ᱟᱞᱮ ᱦᱟᱺᱰᱤ ᱯᱟᱹᱣᱨᱟᱹ ᱵᱚᱱᱫᱚ ᱞᱮ ᱢᱮᱱᱟ, ᱚᱠᱚᱭ ᱦᱚᱸ ᱵᱟᱞᱮ ᱟᱨ ᱟᱯᱮ ᱜᱮᱯᱮ ᱧᱩᱧᱩ ᱠᱟᱱ ᱫᱚ, ᱟᱯᱮ ᱫᱚᱯᱮ ᱩᱫᱩᱜ ᱟᱠᱚ ᱠᱟᱱ ᱫᱚ ᱦᱚᱲ᱾ ᱵᱟᱞᱮ ᱡᱚᱵᱚᱨᱮᱫ ᱠᱚᱣᱟ᱾ ᱵᱟ, ᱟᱯᱮ ᱜᱮᱯᱮ ᱩᱫᱩᱜ ᱟᱠᱚ ᱠᱟᱱ ᱫᱚ, ᱟᱯᱮ ᱯᱮ ᱧᱩᱭᱮᱫ ᱫᱚ, ᱟᱯᱮ ᱛᱟ ᱪᱤᱠᱟᱹᱛᱮ ᱵᱚᱱᱫᱚᱜᱼᱟ ᱵᱷᱟᱹᱭ? ᱟᱞᱮ ᱞᱮ ᱧᱩᱭ ᱠᱷᱟᱡ ᱫᱚ ᱦᱚᱲ ᱵᱟᱠᱚ ᱵᱟᱛᱟᱣᱟ᱾ ᱮᱭ ᱛᱚ, ᱚᱱᱟ ᱫᱚ ᱟᱯᱮᱭᱟᱜ ᱫᱚᱞᱚ ᱨᱮᱱᱟᱜ ᱪᱮᱫ ᱦᱚᱸ ᱵᱟᱝ ᱠᱟᱱᱟ᱾ ᱵᱟᱝ, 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 ᱟᱯᱮ ᱜᱮᱯᱮ ᱢᱮᱱ ᱮᱫᱟ ᱡᱮ, ᱚᱱᱟ ᱫᱚ ᱪᱮᱫ ᱠᱟᱱᱟ ᱵᱷᱟᱹᱭ? ᱟᱯᱮ ᱜᱮᱯᱮ ᱢᱮᱱᱮᱫᱼᱟ᱾ ᱱᱩᱠᱩ ᱥᱮᱸᱜᱮᱞ ᱚᱵᱷᱤᱡᱟᱱ ᱠᱚ ᱞᱟᱹᱭᱮᱜᱼᱟ, ᱦᱟᱺᱰᱤ ᱯᱟᱹᱣᱨᱟᱹ ᱵᱚᱱᱫ, ᱟᱨ ᱟᱠᱚ ᱠᱚ ᱧᱩᱭᱮᱫᱟ, ᱚᱱᱟ ᱫᱚ ᱮᱴᱟᱜ ᱦᱚᱲ ᱞᱟᱹᱭ ᱠᱚᱯᱮ, ᱤᱧ ᱱᱚᱣᱟ ᱢᱮᱱ ᱨᱮᱱᱟᱜ ᱫᱚ ᱪᱮᱫ ᱠᱟᱱᱟ? ᱪᱮᱫᱟᱜ ᱵᱟᱝ? ᱪᱮᱫᱟᱜ ᱵᱟᱝ? ᱟᱯᱮ ᱠᱟᱹᱢᱤ ᱠᱟᱱᱟ ᱯᱮ, ᱥᱚᱝᱜᱚᱴᱷᱚᱱ ᱯᱮ ᱠᱟᱹᱢᱤ ᱠᱟᱱᱟ᱾ ᱟᱢ ᱫᱚ ᱡᱮᱞᱟ ᱯᱟᱨᱜᱟᱱᱟ ᱠᱟᱱᱟᱢ, ᱟᱢ ᱢᱤᱫᱴᱟᱝ ᱡᱮᱞᱟ ᱯᱟᱨᱜᱟᱱᱟ ᱦᱩᱭᱛᱮ ᱟᱢ ᱡᱩᱫᱤ ᱵᱟᱢ ᱵᱚᱱᱫᱚ ᱫᱟᱲᱮᱭᱟᱜᱼᱟ, ᱛᱟᱦᱚᱞᱮ ᱚᱠᱟᱨᱮ ᱱᱤᱡᱮᱨ ᱟᱛᱳ ᱵᱟᱢ ᱥᱩᱫᱷᱟᱹᱨ ᱫᱟᱲᱮᱭᱟᱜ ᱠᱟᱱᱟ? ᱤᱧᱤᱧ ᱞᱟᱹᱭᱟᱢ ᱠᱟᱱᱟ, ᱩᱱᱤ ᱤᱧ ᱫᱚ ᱵᱟᱝ ᱠᱟᱹᱱᱟᱹᱧ, ᱱᱚᱣᱟ ᱵᱟᱰᱟᱭ ᱠᱟᱜ ᱢᱮ᱾ ᱫᱟᱭᱤᱛᱛᱚ ᱫᱚ ᱯᱨᱚᱥᱟᱥᱚᱱ ᱟᱨ ᱥᱚᱨᱠᱟᱨᱟᱜ ᱠᱟᱱᱟ᱾ ᱤᱧ ᱫᱚ ᱵᱤᱪᱟᱹᱨᱤᱧ ᱥᱟᱢᱟᱝᱮᱜᱼᱟ, ᱚᱠᱚᱭ ᱦᱚᱸ ᱵᱟᱹᱧ ᱡᱚᱵᱚᱨ ᱟᱠᱟᱫ ᱠᱚᱣᱟ᱾ ᱱᱤᱛ ᱦᱟᱹᱵᱤᱡ ᱛᱮ ᱟᱨᱮ ᱦᱟᱺᱰᱤ ᱯᱟᱹᱣᱨᱟᱹ ᱯᱮ ᱵᱚᱱᱫᱚᱭᱟ ᱥᱮ? ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱦᱩᱭᱩᱜ ᱠᱟᱱᱟ, ᱵᱮᱨᱮᱞ ᱫᱟᱜ ᱛᱮ ᱠᱟᱹᱢᱤ ᱠᱚ ᱯᱟᱨᱚᱢᱚᱜ ᱠᱟᱱᱟ, ᱚᱠᱟ ᱨᱮᱦᱚᱸ ᱡᱚᱵᱚᱨ ᱛᱮ ᱵᱟᱭ ᱠᱚᱨᱟᱣ ᱠᱟᱱᱟ᱾ ᱟᱯᱮ ᱜᱮᱯᱮ ᱧᱩᱭᱮᱫ ᱫᱚ᱾ ᱦᱤᱢᱟᱝᱥᱩ ᱵᱟᱹᱵᱩ᱾ ᱵᱚᱱᱫᱚᱭ ᱢᱮ, ᱤᱧ ᱫᱚ ᱯᱨᱚᱥᱟᱥᱚᱱ ᱠᱟᱹᱱᱟᱹᱧ ᱥᱮ? ᱚᱱᱠᱟ ᱫᱚ ᱵᱟᱠᱚ ᱨᱚᱲᱟ, ᱟᱥᱚᱞᱮ ᱱᱩᱠᱩ ᱫᱚ ᱨᱚᱲ ᱦᱚᱸ ᱵᱟᱠᱚ ᱵᱟᱲᱟᱭᱟ ᱛᱚ᱾ ᱦᱤᱢᱟᱝᱥᱩ ᱵᱟᱹᱵᱩ᱾ ᱮᱲᱠᱮ ᱯᱮᱲᱠᱮ ᱨᱚᱲ ᱠᱟᱛᱮ ᱪᱮᱫ ᱯᱷᱟᱭᱫᱟ, ᱦᱮᱸ? ᱥᱚᱢᱚᱭ ᱛᱚ ᱢᱮᱱᱟᱜᱼᱟ ᱥᱮ? ᱦᱤᱢᱟᱝᱥᱩ ᱵᱟᱹᱵᱩ᱾ ᱦᱤᱢᱟᱝᱥᱩ ᱵᱟᱹᱵᱩ, ᱠᱟᱹᱴᱤᱡ ᱨᱚᱲ ᱫᱚ ᱟᱥᱚᱞᱮ ᱥᱤᱥᱴᱮᱢᱮᱴᱤᱠ ᱠᱚ ᱨᱚᱲᱟ, ᱠᱟᱹᱴᱤᱡ ᱟᱸᱡᱚᱢ ᱢᱮ, ᱡᱚᱠᱷᱚᱱ ᱠᱚ ᱡᱟᱦᱟᱸᱭ ᱠᱚ ᱢᱮᱛᱟᱢ ᱠᱟᱱᱟ, ᱠᱟᱹᱴᱤᱡ ᱟᱸᱡᱚᱢ ᱢᱮ, ᱟᱨᱚ ᱟᱢ ᱦᱚᱸ ᱜᱮ ᱨᱚᱲ ᱢᱮ᱾ ᱥᱤᱥᱴᱮᱢᱮᱴᱤᱠ ᱨᱚᱲ ᱦᱤᱡᱩᱜᱼᱟ, ᱨᱚᱲ ᱫᱚ ᱚᱱᱟ ᱫᱚᱠᱚ ᱵᱩᱡᱟ, ᱡᱮᱦᱮᱛᱩ ᱟᱯᱮ ᱫᱚ ᱤᱧ ᱴᱷᱮᱡ ᱠᱚᱞ ᱯᱮ ᱦᱮᱡ ᱟᱠᱟᱱᱟ, ᱤᱧᱟᱹᱜ ᱛᱮᱞᱟ ᱦᱟᱛᱟᱣ ᱯᱮ ᱦᱮᱡ ᱟᱠᱟᱱᱟ, ᱤᱧ ᱡᱟᱹᱥᱛᱤᱧ ᱨᱚᱲᱟ᱾ ᱚ, ᱟᱢ ᱡᱟᱹᱥᱛᱤᱢ ᱨᱚᱲᱟ, ᱢᱟᱱᱮ ᱚᱱᱟ ᱠᱟᱛᱷᱟᱧ ᱵᱩᱡᱷᱟᱹᱣ ᱯᱮᱭᱟ, ᱤᱧᱟᱹᱜ ᱫᱟᱭᱤᱛᱛᱚ ᱠᱟᱱᱟ᱾ ᱦᱤᱢᱟᱝᱥᱩ ᱵᱟᱹᱵᱩ, ᱦᱤᱢᱟᱝᱥᱩ ᱵᱟᱹᱵᱩ, ᱦᱚᱲ ᱠᱚ ᱟᱸᱡᱚᱢᱟ, ᱟᱢ ᱫᱚ ᱫᱤᱥᱚᱢ ᱦᱚᱲ ᱪᱮᱫ ᱠᱚ ᱢᱮᱛᱟᱢᱟ? ᱚᱱᱠᱟ ᱫᱚ ᱵᱟᱝ, ᱢᱤᱫᱴᱟᱝ ᱨᱚᱲ ᱨᱮᱱᱟᱜ ᱢᱤᱫᱴᱟᱝ ᱡᱩᱠᱛᱤ ᱢᱮᱱᱟᱜᱼᱟ, ᱦᱮᱸ? ᱫᱤᱥᱚᱢ ᱦᱚᱲ ᱫᱚ ᱟᱯᱮ ᱞᱮᱠᱟ ᱠᱚ ᱢᱮᱱᱟ, ᱟᱫᱚ ᱵᱩᱞ ᱦᱚᱲ ᱞᱮᱠᱟᱢ ᱨᱚᱲ ᱠᱟᱱ ᱫᱚ ᱦᱳ᱾ ᱥᱚᱢᱟᱡᱽ ᱠᱚ ᱞᱚ ᱛᱚᱨᱚᱡᱟ, ᱱᱚᱣᱟ ᱠᱚ ᱢᱮᱱᱟ᱾ ᱵᱟᱝ, ᱟᱫᱚ ᱵᱩᱞ ᱦᱚᱲ ᱞᱮᱠᱟᱢ ᱨᱚᱲ ᱠᱟᱱ ᱫᱚ, ᱵᱟᱢ ᱵᱩᱡᱷᱟᱹᱣᱮᱫ ᱫᱚ᱾ ᱟᱫᱚ ᱱᱚᱣᱟ ᱠᱚ ᱢᱮᱱᱠᱷᱟᱱ ᱤᱧᱟᱹᱜ ᱫᱚ ᱫᱩᱠ ᱫᱚ ᱵᱟᱹᱱᱩᱜᱼᱟ᱾ ᱪᱟᱦᱮ ᱠᱚ ᱢᱮᱱ ᱥᱮᱸᱜᱮᱞ ᱢᱟ, ᱱᱩᱭ ᱫᱚ ᱵᱩᱞ ᱦᱚᱲ ᱞᱮᱠᱟ ᱵᱟᱝ ᱠᱟᱱᱟᱭ, ᱞᱟᱹᱭ ᱢᱮ᱾ ᱪᱟᱵᱟᱭᱮᱫᱟ᱾ ᱢᱮᱱ ᱨᱮᱦᱚᱸ ᱠᱚ, ᱤᱧᱟᱹᱜ ᱫᱚ ᱚᱱᱟ ᱫᱚ ᱫᱩᱠ ᱫᱚ ᱵᱟᱹᱱᱩᱜ ᱛᱤᱧᱟᱹ᱾ ᱵᱩᱞ ᱦᱚᱲ ᱞᱮᱠᱟᱢ ᱨᱚᱲ ᱠᱟᱱ ᱫᱚ᱾ ᱵᱟᱝ ᱪᱟᱞᱟᱜ᱾ ᱤᱧᱟᱹᱜ ᱠᱟᱹᱢᱤ ᱠᱟᱱᱟ, ᱥᱚᱢᱟᱡᱽ ᱞᱟᱹᱜᱤᱫ ᱚᱠᱟ ᱟᱱᱟᱴ ᱠᱟᱱᱟ, ᱥᱚᱢᱟᱡᱽ ᱯᱩᱨᱱᱟᱝᱜᱚ ᱨᱳᱜᱤ ᱨᱮ ᱱᱚᱜᱼᱚᱭ ᱥᱚᱢᱟᱡᱟᱜ ᱚᱥᱛᱤᱛᱛᱚ ᱵᱟᱧᱪᱟᱣ ᱞᱟᱹᱜᱤᱫ ᱚᱠᱟ ᱮᱡᱮᱱᱰᱟ ᱠᱟᱱᱟ, ᱱᱚᱣᱟ ᱪᱮᱛᱟᱱ ᱨᱤᱧ ᱠᱟᱹᱢᱤᱭᱟ᱾ ᱟᱪᱪᱷᱟ, ᱮᱡᱮᱱᱰᱟ ᱠᱟᱱᱟ᱾ ᱢᱟᱱᱮ ᱥᱚᱢᱟᱡᱽ ᱨᱮᱱᱟᱜ, ᱦᱟᱯᱮ, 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 ᱟᱫᱚ ᱞᱟᱹᱭ ᱦᱚᱪᱚᱧ ᱢᱮ ᱤᱧ᱾ ᱟᱫᱚ ᱤᱧ ᱞᱟᱹᱭ ᱦᱚᱪᱚᱧ ᱢᱮ, ᱟᱸᱡᱚᱢ ᱠᱟᱫᱮᱭᱟᱞᱮ, ᱟᱢᱟᱜ ᱵᱷᱟᱥᱚᱱ ᱞᱮ ᱟᱸᱡᱚᱢ ᱠᱟᱫᱟ᱾ ᱟᱫᱚ ᱤᱧ ᱨᱚᱲ ᱦᱚᱪᱚᱧ ᱢᱮ᱾ ᱫᱷᱟᱹᱨ, ᱟᱯᱮ ᱫᱚ ᱨᱚᱲ ᱠᱟᱛᱮ ᱯᱮ ᱵᱮᱠᱟᱨ ᱜᱮᱭᱟ᱾ ᱟᱪᱪᱷᱟ, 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 ᱵᱟᱦ᱾ ᱱᱚᱜᱼᱚ ᱱᱚᱰᱮ ᱜᱮ ᱯᱚᱨᱤᱪᱚᱭ ᱟᱨᱠᱤ ᱟᱢᱟᱜ ᱵᱩᱡᱷᱟᱹᱣ ᱮᱱᱟ ᱟᱨᱠᱤ, ᱛᱤᱱᱟᱹᱜ ᱟᱢ ᱜᱮᱭᱟᱱᱤ ᱦᱚᱲ ᱠᱟᱱ ᱛᱟᱵᱚᱱᱟᱢ, ᱥᱚᱢᱟᱡᱮᱢ ᱥᱩᱫᱷᱟᱹᱨ ᱞᱟᱹᱜᱤᱫ, ᱱᱚᱜᱼᱚ ᱱᱚᱰᱮ ᱜᱮ ᱟᱢ ᱵᱩᱡᱷᱟᱹᱣ ᱮᱱ ᱛᱟᱵᱚᱱᱟ᱾ ᱩᱱᱟᱹᱜ ᱜᱮᱭᱟᱱᱤ ᱦᱚᱲ ᱫᱚ ᱵᱟᱝ ᱠᱟᱹᱱᱟᱹᱧ᱾ ᱟᱞᱮ ᱫᱚ ᱫᱷᱟᱹᱴ, ᱟᱞᱮ ᱫᱚ ᱫᱷᱟᱹᱴ᱾ ᱢᱟᱱᱮ ᱫᱤᱥᱚᱢ ᱨᱮᱱ ᱦᱚᱲ ᱫᱚ ᱫᱷᱟᱹᱴ ᱟᱠᱚ ᱢᱟ, ᱵᱟᱝ? ᱟᱨᱮ, ᱤᱧ ᱦᱤᱢᱟᱝᱥᱩ ᱵᱟᱹᱵᱩ᱾ ᱟᱯᱮ ᱥᱟᱱᱛᱤ ᱵᱷᱟᱵᱛᱮ ᱟᱯᱮ ᱟᱸᱡᱚᱢᱮᱭᱟ? ᱟᱯᱮ ᱯᱮ ᱟᱸᱡᱚᱢᱮᱭᱟ? ᱪᱮᱫᱟᱜ ᱵᱟᱞᱮ ᱟᱸᱡᱚᱢᱮᱫᱟ? ᱮᱱᱟᱝ ᱠᱷᱚᱱᱮᱢ ᱨᱚᱲ ᱮᱫᱟ ᱛᱚ, ᱟᱸᱡᱚᱢ ᱮᱫᱟᱞᱮ ᱱᱚᱜᱼᱚᱭ᱾ ᱟᱨᱮ, ᱤᱧᱟᱹᱜ ᱠᱟᱛᱷᱟ ᱟᱹᱣᱨᱤ ᱢᱩᱪᱟᱹᱫ ᱨᱮᱜᱮ ᱢᱮᱱ ᱠᱮᱫᱟ, ᱤᱧᱟᱹᱜ ᱮᱱᱥᱟᱨ ᱫᱚᱧ ᱧᱟᱢ ᱟᱠᱟᱫᱟ᱾ ᱤᱧᱟᱹᱜ ᱮᱱᱥᱟᱨ ᱫᱚᱧ ᱧᱟᱢ ᱟᱠᱟᱫᱟ᱾ ᱟᱨᱮ, ᱟᱢᱟᱜ ᱵᱷᱟᱥᱚᱱ ᱜᱮᱛᱚ ᱞᱮ ᱟᱸᱡᱚᱢ ᱤᱫᱤᱭᱮᱫᱼᱟ ᱵᱚᱨᱟᱵᱚᱨ᱾ ᱟᱢᱟᱜ ᱵᱷᱟᱥᱚᱱ ᱜᱮ ᱵᱚᱨᱟᱵᱚᱨ ᱞᱮ ᱟᱸᱡᱚᱢᱮᱫᱼᱟ᱾ ᱟᱢ ᱫᱚ ᱨᱚᱲ ᱜᱮ ᱵᱟᱢ ᱟᱸᱡᱚᱢ᱾ ᱚᱠᱟ ᱢᱟᱱᱚᱥᱤᱠ ᱱᱚᱝᱠᱟ ᱜᱤᱧ ᱨᱚᱲᱟ ᱤᱧ ᱫᱚ᱾ ᱟᱪᱪᱷᱟ, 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 ᱟᱢ ᱫᱚ ᱚᱱᱠᱟ ᱜᱮᱢ ᱨᱚᱲᱟ, ᱵᱟᱦ᱾ ᱵᱟᱠᱚ ᱦᱤᱡᱩᱜ ᱠᱷᱟᱡ ᱫᱚ ᱱᱚᱝᱠᱟ ᱜᱤᱧ ᱨᱚᱲᱟ᱾ ᱚᱱᱟ ᱠᱷᱟᱹᱛᱤᱨ ᱛᱮᱜᱮ ᱢᱤᱫᱴᱟᱝ ᱢᱟᱪᱮᱫ ᱜᱚᱢᱠᱮ, ᱦᱮᱞᱳ, ᱟᱸᱡᱚᱢ ᱢᱮ ᱯᱳᱭᱞᱳ, ᱚᱱᱟ ᱠᱷᱟᱹᱛᱤᱨ ᱜᱮ ᱢᱤᱫᱴᱟᱝ ᱢᱟᱪᱮᱫ ᱜᱚᱢᱠᱮ, ᱢᱟᱱᱮ ᱯᱩᱨᱟᱹ ᱯᱚᱨᱤᱵᱟᱨ ᱨᱮᱱᱟᱜ ᱮᱢ ᱜᱚᱦᱚᱲ ᱟᱹᱜᱩ ᱠᱟᱫᱮᱭᱟ, ᱵᱟᱝ? ᱦᱚᱞᱟ ᱢᱟᱫᱷᱮᱨᱟᱜ ᱵᱷᱤᱰᱤᱭᱳ ᱨᱮ ᱢᱤᱫᱴᱟᱝ ᱢᱟᱪᱮᱫ ᱜᱚᱢᱠᱮᱢ ᱜᱚᱦᱚᱲ ᱠᱟᱫᱟ, ᱵᱟᱵᱟ ᱛᱩᱞᱩᱡ ᱮᱢ ᱨᱚᱲ ᱠᱟᱫᱟ, ᱚᱱᱟ ᱠᱤ ᱨᱚᱲ ᱨᱮᱱᱟᱜ ᱢᱤᱫᱴᱟᱝ ᱯᱨᱚᱥᱚᱝᱜᱚ ᱠᱟᱱ ᱛᱟᱢᱟ? ᱦᱳᱭ, ᱦᱳᱭ, ᱦᱳᱭ᱾ ᱚᱱᱠᱟ ᱠᱚ, ᱟᱫᱚ ᱚᱱᱟᱜᱮ ᱫᱤᱥᱚᱢ ᱦᱚᱲ ᱠᱚ ᱴᱷᱮᱱ ᱟᱞᱮ ᱞᱮ ᱯᱟᱥᱱᱟᱣ ᱞᱟᱹᱜᱤᱫᱚᱜ ᱠᱟᱱᱟ, ᱢᱟᱱᱮ ᱟᱢ ᱫᱚ ᱡᱷᱚᱛᱚ ᱜᱮᱢ ᱦᱳᱭᱟᱜ ᱠᱟᱱ ᱫᱚ, ᱡᱮ ᱦᱳᱭ ᱤᱧ ᱚᱱᱠᱟ ᱜᱤᱧ ᱨᱚᱲᱟ᱾ ᱟᱫᱚ ᱛᱮᱦᱮᱧ ᱟᱯᱮ ᱫᱤᱥᱚᱢ, ᱢᱟᱱᱮ ᱥᱟᱱᱛᱟᱲ ᱥᱟᱶᱛᱟ ᱯᱮ, ᱢᱟᱱᱮ ᱪᱮᱫ ᱯᱮ ᱥᱟᱢᱴᱟᱣ ᱞᱟᱹᱜᱤᱫᱟ? ᱛᱮᱦᱮᱧ ᱟᱞᱮᱢ ᱫᱷᱟᱹᱴ ᱟᱞᱮ ᱠᱟᱱᱟ, ᱢᱤᱫᱴᱟᱝ ᱦᱚᱲᱮ ᱢᱤᱫᱴᱟᱝ ᱠᱩᱠᱞᱤ ᱫᱚᱦᱚᱭᱮᱫᱟ, ᱡᱩᱠᱛᱤ ᱮᱢ ᱮᱫᱟᱭ, ᱩᱱᱤᱢ ᱫᱷᱟᱹᱴ ᱟᱭ ᱠᱟᱱᱟ᱾ ᱟᱨ ᱩᱱᱤ ᱛᱮᱦᱮᱧ, ᱩᱱᱠᱩ ᱦᱚᱲ ᱛᱮᱦᱮᱧ ᱥᱚᱢᱟᱡᱽ ᱠᱚ ᱥᱩᱥᱟᱹᱨᱟ᱾ ᱫᱤᱥᱚᱢ ᱦᱚᱲ ᱱᱚᱣᱟ ᱠᱚ ᱟᱸᱡᱚᱢ ᱮᱫᱟ ᱦᱳ᱾ ᱠᱩᱠᱞᱤ ᱨᱮᱱᱟᱜ ᱟᱱᱥᱟᱨ ᱠᱟᱱᱟ ᱱᱚᱣᱟ? ᱥᱮ ᱟᱢ ᱢᱤᱫᱴᱮᱱ ᱠᱨᱤᱭᱮᱴᱟᱨ ᱦᱩᱭ ᱠᱟᱛᱮ ᱢᱤᱫᱴᱟᱝ ᱠᱚᱱᱴᱮᱱᱴ ᱮᱢ ᱵᱮᱱᱟᱣ ᱡᱚᱱᱚᱜ ᱠᱟᱱᱟ? ᱵᱟᱹᱧ ᱵᱩᱡᱷᱟᱹᱣᱮᱫᱼᱟ᱾ ᱟᱫᱚ ᱦᱳᱭ, ᱦᱳᱭ ᱛᱚ, ᱠᱚᱱᱴᱮᱱᱴ ᱤᱧ ᱵᱮᱱᱟᱣ ᱮᱫᱟ, ᱟᱫᱚ ᱪᱤᱠᱟᱹᱭᱮᱱᱟ? ᱠᱚᱱᱴᱮᱱᱴ ᱵᱮᱱᱟᱣ ᱞᱮᱠᱷᱟᱱ ᱪᱤᱠᱟᱹᱭᱮᱱᱟ ᱟᱫᱚ? ᱤᱱᱴᱟᱨᱵᱷᱤᱭᱩ ᱦᱟᱛᱟᱣ ᱠᱤᱫᱤᱧᱟ᱾ ᱟᱫᱚ ᱪᱤᱠᱟᱹᱭᱮᱱᱟ? ᱟᱢ ᱮᱠᱞᱟ ᱨᱮ ᱤᱱᱴᱟᱨᱵᱷᱤᱭᱩ ᱦᱟᱛᱟᱣ ᱛᱤᱧ ᱢᱮ᱾ ᱟᱢ ᱫᱚ ᱪᱮᱫ ᱞᱮᱠᱟᱱᱟᱢ ᱚᱱᱠᱟ ᱟᱢᱟᱜ ᱤᱱᱴᱟᱨᱵᱷᱤᱭᱩᱧ ᱦᱟᱛᱟᱣᱟ? ᱟᱢ ᱥᱚᱢᱟᱡᱽ ᱨᱮ ᱡᱟᱦᱟᱸ ᱵᱟᱹᱲᱤᱡ ᱮᱢ ᱨᱚᱲ ᱠᱟᱫᱟ, ᱤᱧ ᱚᱱᱟ ᱛᱮᱦᱮᱧ ᱫᱤᱥᱚᱢ ᱦᱚᱲᱤᱧ ᱥᱟᱵ ᱨᱟᱠᱟᱵ ᱟᱠᱚ ᱠᱟᱱᱟ᱾ ᱵᱟᱹᱲᱤᱡ ᱮᱢ ᱨᱚᱲᱮᱫ ᱠᱷᱟᱡ ᱵᱟᱹᱲᱤᱡᱟᱜ ᱜᱮ ᱤᱱᱴᱟᱨᱵᱷᱤᱭᱩ ᱦᱟᱛᱟᱣᱤᱧ ᱢᱮ᱾ ᱦᱮᱸ? ᱪᱮᱫ ᱞᱮᱠᱟ ᱠᱟᱱᱟᱢ ᱟᱢ ᱫᱚ? ᱱᱤᱨᱚᱯᱚᱠᱠᱷᱚ ᱪᱮᱱᱮᱞ ᱠᱟᱱ ᱛᱟᱢᱟ? ᱪᱮᱫ ᱱᱤᱨᱚᱯᱮᱠᱠᱷᱚ? ᱤᱧᱟᱹᱜ ᱡᱟᱦᱟᱸ ᱯᱚᱠᱠᱷᱚ ᱜᱮ ᱦᱩᱭ ᱦᱚᱪᱚᱱᱤᱡ, ᱥᱚᱢᱟᱡᱽ ᱨᱮ ᱟᱢ ᱡᱩᱫᱤ ᱵᱟᱹᱲᱤᱡ ᱮᱢ ᱨᱚᱲᱟ, ᱤᱧ ᱚᱱᱟ ᱞᱟᱹᱭ ᱨᱮᱱᱟᱜ ᱚᱫᱷᱤᱠᱟᱨ ᱢᱮᱱᱟᱜ ᱛᱤᱧᱟ᱾ ᱟᱢ ᱫᱚ ᱚᱠᱚᱭ ᱵᱟᱹᱲᱤᱡ ᱮ ᱨᱚᱲ ᱮᱫᱟ, ᱚᱠᱚᱭ ᱵᱮᱥ ᱮ ᱨᱚᱲ ᱮᱫᱟ, ᱵᱟᱱᱟ ᱦᱚᱲᱟᱜ ᱮᱢ ᱥᱟᱵ ᱨᱟᱠᱟᱵ ᱫᱟ᱾ ᱵᱤᱪᱟᱹᱨ ᱫᱚ ᱫᱤᱥᱚᱢ ᱦᱚᱲ ᱠᱚ ᱵᱤᱪᱟᱹᱨᱟ᱾ ᱟᱨᱮ ᱟᱢ ᱵᱟᱹᱲᱤᱡ ᱮᱢ ᱨᱚᱲᱟ ᱥᱚᱢᱟᱡᱽ ᱨᱮ, ᱤᱧ ᱚᱱᱟ ᱞᱟᱹᱭ ᱨᱮᱱᱟᱜ ᱫᱟᱲᱮ ᱵᱟᱹᱱᱩᱜ ᱛᱤᱧᱟ? ᱚᱠᱟ ᱞᱮᱠᱟᱢ ᱨᱚᱲ ᱮᱫᱟ? ᱟᱢ ᱵᱤᱪᱟᱹᱨ ᱛᱮᱢ ᱪᱟᱞᱟᱜ ᱠᱟᱱᱟ, ᱵᱤᱪᱟᱹᱨ ᱛᱮᱢ ᱪᱟᱞᱟᱜ ᱠᱟᱱᱟ᱾ ᱪᱮᱫ ᱵᱤᱪᱟᱹᱨᱤᱧ ᱪᱟᱞᱟᱜ ᱠᱟᱱᱟ? ᱪᱮᱫᱟᱜ ᱵᱟᱹᱧ ᱵᱤᱪᱟᱹᱨᱟ? ᱥᱚᱢᱟᱡᱽ ᱨᱮᱱᱟᱜ ᱡᱟᱦᱟᱸ ᱠᱟᱱᱟ ᱥᱮ ᱵᱟᱝ ᱠᱟᱱᱟ, ᱤᱧᱟᱹᱜ ᱵᱤᱪᱟᱹᱨ ᱨᱮᱱᱟᱜ ᱫᱟᱲᱮ ᱵᱟᱹᱱᱩᱜ ᱛᱤᱧᱟ? ᱫᱟᱲᱮ ᱢᱮᱱᱟᱜ ᱠᱷᱟᱱ ᱵᱤᱪᱟᱹᱨ ᱢᱮ᱾ ᱟᱫᱚ ᱚᱱᱟ ᱵᱤᱪᱟᱹᱨ ᱠᱟᱛᱮ ᱜᱮᱛᱚᱧ ᱞᱟᱹᱞᱟᱹᱭ ᱠᱟᱱᱟ᱾ ᱤᱧ ᱢᱮᱛᱟᱢ ᱠᱟᱹᱱᱟᱹᱧ ᱛᱚ, ᱠᱚᱱᱴᱟᱠᱴ ᱱᱟᱢᱵᱟᱨ᱾ ᱦᱤᱢᱟᱝᱥᱩ ᱵᱟᱹᱵᱩ, ᱨᱚᱲ ᱵᱟᱢ ᱨᱚᱲ ᱦᱚᱪᱚᱣᱟᱜ ᱠᱟᱱ ᱫᱚ᱾ ᱨᱚᱲ ᱫᱚ ᱤᱧ ᱫᱚ ᱵᱟᱹᱧ ᱨᱚᱲ ᱦᱚᱪᱚᱣᱟᱜᱼᱟ ᱱᱚᱝᱠᱟ ᱜᱮ᱾ ᱚ, ᱟᱪᱪᱷᱟ, ᱟᱪᱪᱷᱟ᱾ ᱧᱮᱞᱮᱫ ᱠᱚᱣᱟ, ᱱᱩᱠᱩᱣᱟᱜ ᱢᱟᱱᱚᱥᱤᱠᱚᱛᱟ ᱟᱸᱡᱚᱢ ᱯᱮ ᱫᱤᱥᱚᱢ ᱦᱚᱲ᱾ ᱱᱩᱠᱩᱣᱟᱜ ᱢᱟᱱᱚᱥᱤᱠᱚᱛᱟ ᱚᱠᱟ ᱴᱷᱮᱱ? ᱟᱨ ᱛᱮᱦᱮᱧ ᱱᱩᱠᱩ ᱥᱚᱢᱟᱡᱽ ᱠᱚ ᱥᱩᱫᱷᱟᱹᱨ ᱞᱟᱹᱜᱤᱫ, ᱵᱟᱦ᱾ ᱟᱯᱮᱭᱟᱜ ᱥᱚᱵᱷᱟᱵ ᱫᱚ ᱱᱚᱝᱠᱟᱱ ᱜᱮᱭᱟ ᱠᱤ ᱵᱟᱯᱮ ᱨᱚᱲ ᱦᱚᱪᱚᱣᱟᱜᱼᱟ? ᱵᱟᱝ, ᱵᱟᱝ, ᱟᱞᱮ ᱵᱟᱞᱮ ᱨᱚᱲ ᱦᱚᱪᱚ ᱠᱚᱣᱟ᱾ ᱤᱧ ᱪᱮᱫ ᱮᱢ ᱦᱮᱡ ᱠᱟᱱᱟ, ᱤᱧᱟᱹᱜ ᱠᱟᱛᱷᱟ ᱟᱸᱡᱚᱢ ᱢᱮ᱾ ᱟᱢ ᱪᱮᱫ ᱠᱩᱠᱞᱤ ᱛᱮᱢ ᱦᱮᱡ ᱠᱟᱱᱟ, ᱚᱱᱟ ᱮᱱᱥᱟᱨ ᱤᱧ ᱮᱢᱟᱢᱟ᱾ ᱟᱹᱲᱛᱤ ᱤᱫᱤ ᱞᱮᱠᱷᱟᱡ ᱫᱚ ᱵᱟᱹᱧ ᱨᱚᱲ ᱦᱚᱪᱚ᱾ ᱵᱟᱝ, ᱟᱫᱚ ᱤᱧ ᱡᱚᱠᱷᱚᱱ ᱠᱟᱛᱷᱟᱧ ᱜᱷᱩᱨᱟᱹᱧ ᱯᱟᱨᱟᱧ ᱟᱢᱤᱧ ᱵᱩᱡᱷᱟᱹᱣᱟᱢ ᱠᱟᱱᱟ, ᱩᱱ ᱫᱚᱢ ᱢᱮᱱᱫᱟ ᱩᱱᱟᱹᱜ ᱥᱟᱺᱜᱤᱧ ᱫᱚ ᱵᱟᱝ, ᱤᱧ ᱫᱚ ᱥᱚᱝᱵᱤᱫᱷᱟᱱ ᱫᱷᱟᱹᱵᱤᱡ ᱫᱚ ᱵᱟᱹᱧ ᱪᱟᱞᱟᱜ ᱠᱟᱱᱟ᱾ ᱩᱱ ᱫᱚ ᱤᱧ ᱫᱚᱢ ᱛᱷᱟᱠᱲᱮᱧ ᱠᱟᱱᱟ, ᱤᱧ ᱪᱮᱫ ᱠᱩᱠᱞᱤ ᱮᱱᱥᱟᱨ ᱦᱟᱛᱟᱣ ᱮᱢ ᱦᱮᱡ ᱟᱠᱟᱱᱟ, ᱤᱧᱮᱢ ᱛᱷᱟᱠᱲᱮᱧᱟ ᱟᱨ ᱟᱢᱟᱜ ᱫᱚᱧ ᱟᱸᱡᱚᱢᱟ᱾ ᱟᱨᱮ, ᱵᱤᱥᱚᱭ ᱪᱮᱛᱟᱱ ᱛᱮ ᱨᱚᱲ ᱜᱮ ᱵᱟᱢ ᱵᱟᱲᱟᱭᱟ᱾ ᱟᱢ ᱫᱚ ᱵᱤᱥᱚᱭ ᱪᱮᱛᱟᱱ ᱛᱮ ᱨᱚᱲ ᱜᱮ ᱵᱟᱢ ᱵᱟᱲᱟᱭᱟ, ᱱᱟᱵᱟᱞᱚᱠ ᱜᱮᱭᱟᱢ᱾ ᱞᱟᱦᱟᱛᱮ ᱦᱳᱭ, ᱤᱧ ᱫᱚᱧ ᱱᱟᱵᱟᱞᱚᱠ ᱜᱮᱭᱟ᱾ ᱤᱧ ᱠᱷᱚᱱᱟᱜ ᱟᱯᱮ ᱫᱚ ᱚᱱᱮᱠ ᱜᱟᱱ ᱥᱤᱭᱟᱱ ᱜᱮᱭᱟ ᱯᱮ, ᱚᱱᱮᱠ ᱜᱟᱱ ᱩᱢᱮᱨ ᱦᱩᱭ ᱠᱟᱱ ᱛᱟᱯᱮᱭᱟ, ᱵᱩᱡᱷᱟᱹᱣ? ᱟᱨ ᱚᱱᱟ ᱦᱚᱛᱮᱡ ᱛᱮ ᱤᱧ ᱴᱷᱮᱡ ᱯᱷᱳᱱ ᱠᱟᱛᱮ ᱢᱤᱫᱴᱮᱡ ᱫᱷᱚᱢᱚᱠ ᱯᱮ ᱮᱢᱟᱹᱧ ᱠᱟᱱᱟ᱾ ᱵᱟᱝ, ᱵᱟᱝ, ᱫᱷᱚᱢᱚᱠ ᱫᱚ ᱵᱟᱞᱮ ᱮᱢ ᱠᱟᱫ ᱢᱮᱭᱟ᱾ ᱫᱷᱚᱢᱚᱠ ᱫᱚ ᱵᱟᱞᱮ ᱮᱢ ᱠᱟᱱᱟ᱾ ᱱᱚᱣᱟ ᱫᱚ ᱫᱷᱚᱢᱚᱠ ᱠᱚ ᱢᱮᱛᱟᱜᱼᱟ, ᱫᱷᱚᱢᱚᱠ ᱠᱚ ᱢᱮᱛᱟᱜᱼᱟ, ᱫᱷᱚᱢᱚᱠ ᱠᱚ ᱢᱮᱛᱟᱜᱼᱟ᱾ ᱟᱞᱮ ᱫᱚ ᱥᱚᱝᱵᱤᱫᱷᱟᱱ ᱥᱮᱫ ᱫᱚ ᱵᱟᱞᱮ ᱪᱟᱞᱟᱜ ᱠᱟᱱᱟ, ᱟᱢ ᱜᱮ ᱥᱚᱝᱵᱤᱫᱷᱟᱱ ᱮᱢ ᱚᱞ᱾ ᱵᱟᱲᱟᱭ ᱜᱮᱭᱟ, ᱚᱱᱛᱮ ᱫᱚ ᱵᱟᱯᱮ ᱪᱟᱞᱟᱜᱼᱟ᱾ ᱥᱳᱥᱟᱞ ᱢᱤᱰᱤᱭᱟ ᱨᱮᱢ ᱨᱚᱲ ᱯᱟᱨᱚᱢ ᱠᱟᱫᱟ, ᱚᱱᱟ ᱨᱚᱲ ᱯᱟᱨᱚᱢ ᱨᱮᱱᱟᱜ ᱡᱚᱵᱟᱵ ᱫᱤᱦᱤ ᱟᱢ ᱴᱷᱮᱱ ᱞᱮ ᱠᱷᱚᱡᱚᱜ ᱠᱟᱱᱟᱞᱮ᱾ ᱦᱳᱭ, ᱱᱚᱣᱟ ᱫᱚ ᱫᱷᱚᱢᱚᱠ ᱫᱚ ᱵᱟᱝ᱾ ᱦᱤᱢᱟᱝᱥᱩ ᱵᱟᱹᱵᱩ, ᱦᱤᱢᱟᱝᱥᱩ ᱵᱟᱹᱵᱩ, ᱟᱢ ᱫᱚ ᱫᱷᱚᱢᱚᱠ ᱮᱢ ᱠᱟᱛᱮ ᱞᱮ ᱪᱮᱫ ᱞᱮ ᱪᱤᱠᱟᱹᱭᱟ, ᱞᱟᱹᱭ ᱢᱮᱥᱮ ᱢᱟ? ᱦᱮᱸ? ᱵᱟᱝ, ᱚᱱᱠᱟ ᱠᱟᱛᱮ ᱫᱷᱚᱢᱚᱠ ᱛᱚ ᱟᱯᱮ ᱥᱟᱹᱨᱤ ᱫᱷᱚᱨᱚᱢ ᱟᱫᱚ ᱚᱠᱟ ᱞᱮᱠᱟ ᱞᱮ ᱫᱷᱚᱢᱚᱠᱮᱫ ᱢᱮᱭᱟ? ᱟᱢ ᱫᱚ ᱠᱟᱹᱴᱩᱵ ᱩᱫᱩᱜ ᱠᱟᱛᱮᱢ ᱨᱚᱲ ᱠᱟᱫᱟ ᱦᱚᱞᱟ ᱢᱟᱦᱫᱮᱨᱟᱜ ᱵᱷᱤᱰᱤᱭᱳ ᱨᱮ᱾ ᱟᱨᱮ ᱢᱚᱦᱟᱫᱮᱵ ᱢᱟᱱᱰᱤ ᱟᱲᱮ ᱥᱟᱞᱟᱜ ᱮᱠᱫᱚᱢ᱾ ᱚᱠᱚᱭ ᱢᱟᱱᱰᱤ, ᱚᱠᱚᱭ ᱪᱮᱞᱮ ᱠᱟᱱᱟ, ᱩᱱᱠᱩᱣᱟᱜ ᱠᱟᱛᱷᱟ ᱟᱞᱚᱢ ᱨᱟᱠᱟᱵᱟ᱾ ᱱᱤᱛᱚᱜ ᱪᱮᱫ ᱱᱤᱭᱟᱹ ᱵᱚᱱ ᱨᱚᱯᱚᱲ ᱠᱟᱱᱟ, ᱚᱱᱟ ᱞᱟᱹᱭ ᱢᱮ᱾ ᱦᱟᱭᱡᱮᱠ ᱩᱛᱟᱹᱨ ᱮᱱᱟᱭ᱾ ᱟᱨᱮ, ᱚᱱᱟ ᱜᱨᱩᱯ ᱨᱮᱱ, ᱚᱱᱟ ᱠᱮᱴᱟᱜᱚᱨᱤ ᱨᱮᱱ ᱦᱚᱲ ᱠᱟᱱ ᱜᱮᱭᱟ ᱯᱮ ᱛᱚ᱾ ᱟᱯᱮ ᱥᱟᱨᱮᱡ ᱵᱟᱨᱮᱡ ᱱᱤᱛ ᱠᱚ ᱟᱯᱱᱟᱨ ᱠᱚ ᱡᱩᱴᱟᱹᱣ ᱪᱮᱞᱮ ᱜᱩᱴ? ᱦᱚᱲ ᱠᱚ ᱠᱷᱮᱨᱣᱟᱞᱟᱜ ᱠᱟᱛᱷᱟ ᱟᱯᱮ ᱟᱞᱮ ᱫᱚ ᱥᱚᱢᱟᱡᱽ ᱨᱮ ᱡᱟᱦᱟᱸᱭ ᱵᱟᱹᱲᱤᱡ ᱮ ᱨᱚᱲᱟ, ᱩᱱᱤ ᱞᱮ ᱥᱟᱵᱮᱭᱟ, ᱥᱚᱡᱷᱮ ᱠᱟᱛᱷᱟ᱾ ᱦᱳᱭ, ᱦᱳᱭ᱾ ᱟᱢᱮᱢ ᱵᱟᱹᱲᱤᱡ ᱮᱢ ᱨᱚᱲ ᱠᱟᱫᱟ, ᱡᱩᱫᱤ ᱵᱟᱹᱲᱤᱡ ᱵᱟᱝ ᱠᱟᱱ ᱠᱷᱟᱱ ᱫᱤᱥᱚᱢ ᱦᱚᱲ ᱴᱷᱮᱱ ᱡᱚᱵᱟᱵ ᱮᱢ ᱢᱮ ᱢᱟ᱾ ᱦᱳᱭ᱾ ᱱᱤᱛᱚᱜ ᱦᱚᱸᱛᱚ ᱞᱮ ᱞᱟᱹᱭ ᱮᱫᱟ᱾ ᱡᱚᱵᱟᱵ ᱤᱧ ᱮᱢ ᱠᱟᱫᱟ᱾ ᱦᱳᱭ, ᱟᱫᱚ ᱡᱚᱵᱟᱵ ᱫᱚᱠᱚ ᱟᱸᱡᱚᱢ ᱟᱠᱟᱫ ᱛᱟᱢᱟ, ᱫᱷᱟᱹᱴ ᱟᱠᱚᱣᱟᱢ, ᱟᱯᱮ ᱥᱟᱞᱟᱜ ᱵᱟᱹᱧ ᱨᱚᱲᱟ, ᱟᱞᱮ ᱫᱚᱞᱮ ᱱᱚᱝᱠᱟ ᱜᱮᱞᱮ ᱨᱚᱲᱟ, ᱱᱚᱣᱟ ᱦᱚᱸ ᱡᱚᱵᱟᱵ ᱠᱚ ᱟᱸᱡᱚᱢ ᱠᱟᱫᱟ ᱫᱤᱥᱚᱢ ᱦᱚᱲ᱾ ᱦᱳᱭ, ᱦᱳᱭ, ᱡᱚᱛᱚ ᱠᱚ ᱟᱸᱡᱚᱢ ᱠᱟᱜᱼᱟ᱾ ᱦᱳᱭ᱾ ᱟᱢᱟᱜ ᱥᱚᱵᱷᱟᱵ ᱦᱚᱸ ᱱᱚᱝᱠᱟᱱ ᱛᱟᱢᱟ, ᱚᱱᱟ ᱦᱚᱸᱠᱚ ᱟᱸᱡᱚᱢ ᱮᱫᱟ᱾ ᱦᱳᱭ, ᱡᱚᱛᱚ ᱠᱚ ᱟᱸᱡᱚᱢᱟ᱾ ᱠᱟᱹᱴᱩᱵ ᱩᱫᱩᱜ ᱠᱟᱛᱮ, ᱟᱸᱡᱚᱢ ᱢᱮ, ᱠᱟᱹᱴᱩᱵ ᱩᱫᱩᱜ ᱠᱟᱛᱮ ᱵᱷᱤᱰᱤᱭᱳ ᱨᱮ ᱦᱚᱞᱟ ᱢᱟᱫᱷᱮᱢ ᱨᱚᱲ ᱠᱮᱫᱟ᱾ ᱦᱳᱭ, ᱦᱳᱭ᱾ ᱢᱤᱫ ᱦᱚᱲ ᱛᱤᱱᱟᱹᱜ, ᱵᱟᱨᱭᱟ ᱯᱮᱭᱟ ᱟᱯᱟᱛ ᱛᱟᱭ ᱥᱮ 1000ᱴᱤ ᱟᱯᱟᱛ ᱛᱟᱢ ᱱᱚᱣᱟ ᱯᱨᱚᱥᱚᱝᱜᱚᱢ ᱟᱹᱜᱩ ᱠᱟᱫᱟ᱾ ᱱᱚᱣᱟ ᱠᱤ, ᱢᱟᱱᱮ, ᱱᱚᱣᱟ ᱠᱤ ᱨᱚᱲ ᱨᱮᱱᱟᱜ ᱢᱤᱫᱴᱟᱝ ᱫᱷᱟᱨᱟ ᱠᱟᱱ ᱛᱟᱢᱟ? ᱱᱚᱣᱟ ᱫᱚ ᱫᱤᱥᱚᱢ ᱦᱚᱲ ᱠᱚ ᱟᱸᱡᱚᱢ ᱮᱫᱟ, ᱦᱤᱢᱟᱝᱥᱩ ᱵᱟᱹᱵᱩ᱾ ᱟᱸᱡᱚᱢ ᱢᱟᱱᱮ ᱧᱮᱞ ᱪᱩᱠᱟᱹᱣ ᱠᱟᱫᱟ ᱠᱚ᱾ ᱟᱫᱚ ᱱᱚᱣᱟ ᱫᱚ ᱟᱢ ᱫᱚ ᱚᱠᱟ ᱞᱮᱵᱮᱞ ᱨᱮᱢ ᱨᱚᱲ ᱮᱫᱟ, ᱱᱚᱣᱟ ᱫᱚᱠᱚ ᱵᱟᱲᱟᱭ ᱮᱫᱟ᱾ ᱱᱚᱣᱟ ᱜᱮᱞᱮ ᱥᱟᱵ ᱨᱟᱠᱟᱵ ᱞᱟᱹᱜᱤᱫ ᱟᱞᱮ ᱫᱚ ᱫᱤᱥᱚᱢ ᱦᱚᱲ ᱛᱟᱞᱟᱨᱮ᱾ ᱦᱳᱭ᱾ ᱟᱫᱚ ᱨᱟᱠᱟᱵ ᱯᱮ, ᱟᱯᱮᱭᱟᱜ ᱠᱚᱱᱴᱮᱱᱴ ᱵᱮᱱᱟᱣ ᱯᱮ, ᱥᱟᱵ ᱨᱟᱠᱟᱵ ᱯᱮ᱾ ᱵᱮᱥ᱾ ᱟᱪᱪᱷᱟ, ᱩᱱᱤ ᱢᱟᱪᱮᱫ ᱜᱚᱢᱠᱮ ᱡᱟᱦᱟᱸᱭ ᱨᱚᱲ ᱟᱠᱟᱫ ᱫᱚ, ᱨᱟᱱ ᱛᱮᱦᱚᱸ ᱜᱚᱜᱚᱡᱟ, ᱦᱮᱸ, ᱦᱮᱸ᱾ ᱫᱟᱠᱟ ᱡᱚᱢ ᱛᱮᱦᱚᱸ ᱜᱚᱜᱚᱡᱟ᱾ ᱦᱮᱸ᱾ ᱛᱚ ᱱᱚᱣᱟ ᱠᱟᱛᱷᱟ ᱟᱢᱮᱢ ᱯᱟᱹᱛᱭᱟᱹᱜ ᱠᱟᱱᱟ ᱥᱮ ᱵᱟᱝ? ᱦᱮᱸ᱾ ᱨᱟᱱ ᱛᱮᱦᱚᱸ ᱜᱚᱜᱚᱡᱼᱟ, ᱟᱵᱟᱨ ᱵᱮᱥ ᱦᱚᱸ ᱵᱮᱵᱮᱥᱟ, ᱟᱵᱟᱨ ᱜᱚᱜᱚᱡ ᱦᱚᱸ ᱜᱚᱜᱚᱡᱼᱟ᱾ ᱱᱚᱣᱟ ᱠᱟᱛᱷᱟᱢ ᱵᱟᱛᱟᱣᱟᱢ ᱥᱮ ᱵᱟᱢ ᱵᱟᱛᱟᱣᱟ? ᱦᱳᱭ᱾ ᱵᱟᱵᱟ, ᱦᱳᱭ ᱫᱚ ᱵᱟᱝ, ᱨᱟᱱ ᱛᱮ ᱜᱚᱜᱚᱡᱼᱟ, ᱨᱟᱱ ᱛᱮ ᱵᱮᱥ ᱦᱚᱸ ᱵᱮᱵᱮᱥᱟ, ᱱᱚᱣᱟ ᱵᱟᱛᱟᱣᱟ ᱥᱮ ᱵᱟᱝ? ᱨᱟᱱ ᱛᱮᱫᱚ ᱚᱫᱷᱤᱠᱮᱢ ᱧᱩ ᱞᱮᱠᱷᱟᱱ ᱜᱩᱡᱩᱜᱼᱟ, ᱞᱤᱢᱤᱴᱮᱢ ᱡᱚᱢ ᱞᱮᱠᱷᱟᱱ ᱦᱩᱭᱩᱜᱼᱟ᱾ ᱱᱚᱜᱼᱚ ᱱᱚᱰᱮ ᱜᱮ ᱚᱱᱟ ᱜᱩᱨᱩ ᱜᱚᱢᱠᱮᱭᱟᱜ ᱠᱟᱛᱷᱟ ᱫᱚ ᱦᱤᱡᱩᱜ ᱠᱟᱱᱟ᱾ ᱟᱪᱪᱷᱟ, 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 ᱤᱧ ᱫᱚ ᱵᱟᱹᱧ ᱵᱩᱡᱷᱟᱹᱣ ᱠᱮᱫᱟ ᱜᱚᱢᱠᱮ᱾ ᱦᱮᱸ᱾ ᱟᱫᱚ ᱱᱚᱰᱮ ᱫᱚᱧ ᱢᱮᱱ ᱮᱫᱟ, ᱰᱟᱠᱛᱟᱨ ᱫᱚ ᱥᱚᱵᱽᱡᱤ ᱢᱟᱨᱠᱮᱴ ᱠᱷᱚᱱᱟᱜ ᱨᱟᱱ ᱫᱚᱢ ᱦᱟᱛᱟᱣ ᱟᱹᱜᱩᱭᱟ ᱥᱮ ᱰᱟᱠᱛᱟᱨᱮ ᱚᱞ ᱟᱢᱟ ᱴᱟᱭᱤᱢ ᱴᱮᱵᱤᱞ ᱨᱟᱱ ᱨᱮᱱᱟᱜ ᱯᱚᱨᱤᱢᱟᱱ? ᱟᱫᱚ ᱩᱱᱤ ᱫᱚ ᱚᱱᱟ, ᱦᱟᱱᱮ ᱟᱸᱡᱚᱢ ᱢᱮ, ᱩᱱᱤ ᱢᱟᱥᱴᱟᱨ ᱫᱚ ᱱᱚᱣᱟ ᱠᱟᱛᱷᱟ ᱜᱮ ᱨᱚᱲ ᱟᱠᱟᱫᱟᱭ, ᱟᱢ ᱫᱚ ᱚᱠᱟᱨᱮ ᱥᱚᱵᱽᱡᱤ ᱠᱟᱫᱚ ᱚᱠᱟᱨᱮᱢ ᱟᱹᱜᱩᱭᱮᱫᱟ? ᱢᱮᱱᱫᱟᱭ, ᱦᱟᱺᱰᱤ ᱫᱚ ᱵᱟᱲᱟᱭ ᱠᱷᱟᱱ, ᱦᱟᱺᱰᱤ ᱨᱮᱱᱟᱜ ᱮᱰᱩᱠᱮᱥᱚᱱ ᱛᱟᱦᱮᱱ ᱠᱷᱟᱱ ᱫᱚ ᱵᱟᱢ ᱪᱤᱠᱟᱹᱭᱟ᱾ ᱟᱨ ᱱᱚᱰᱮ ᱦᱩᱢᱠᱤ ᱮᱢᱟᱭ ᱠᱟᱱᱟ᱾ ᱦᱟᱺᱰᱤ ᱨᱮᱱᱟᱜ ᱫᱚ ᱚᱠᱟᱨᱮ ᱪᱮᱫ ᱢᱮᱱᱟᱜᱼᱟ? ᱚᱠᱚᱭ ᱞᱤᱢᱤᱴ ᱮᱢᱟ ᱵᱟᱸᱫᱷᱟᱣᱟ? ᱦᱮᱸ᱾ ᱦᱟᱺᱰᱤ ᱠᱷᱚᱱᱟᱜ ᱪᱮᱫ ᱯᱚᱡᱤᱴᱤᱵᱷ? ᱱᱚᱰᱮ ᱟᱨᱚ ᱦᱩᱢᱠᱤ ᱮᱢᱟᱭ ᱠᱟᱱᱟᱭ ᱡᱮ ᱥᱮᱸᱜᱮᱞ ᱨᱮᱱ ᱠᱟᱹᱢᱤᱭᱟᱹ ᱠᱚ ᱟᱢᱟᱜ ᱫᱩᱣᱟᱹᱨ ᱠᱚ ᱥᱮᱱᱚᱜᱼᱟ, ᱟᱢᱟᱜ ᱚᱱᱛᱮ ᱠᱚ ᱪᱟᱞᱟᱜᱼᱟ, ᱥᱮᱴᱮᱨᱚᱜᱼᱟ ᱠᱚ᱾ আমাদের হাঁড়িয়াতে এটা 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 আছে, হাঁড়িয়া খাইলে এটা এটা ভালো হয়। এমনি নাই। ᱟᱪᱪᱷᱟ, ᱢᱟᱱᱮ ᱛᱤᱱ ᱢᱟᱨᱟᱝ ᱫᱷᱩᱢᱠᱤ, ᱢᱤᱫᱴᱟᱝ ᱫᱷᱩᱢᱠᱤ ᱮᱢ ᱨᱮᱱᱟᱜ ᱪᱮᱥᱴᱟᱭᱮᱫᱟ ᱡᱮ ᱥᱮᱸᱜᱮᱞ ᱨᱮᱱ ᱠᱟᱹᱢᱤᱭᱟᱹ ᱟᱢ ᱴᱷᱮᱱ ᱠᱚ ᱥᱮᱴᱮᱨᱚᱜᱼᱟ ᱠᱚ᱾ ᱟᱹᱰᱤ ᱟᱨᱮ ᱥᱮᱴᱮᱨᱚᱜ ᱠᱚ ᱥᱮ, ᱪᱮᱫ ᱚᱥᱩᱵᱤᱫᱷᱟ? ᱜᱟᱯᱟ ᱜᱮ ᱥᱮᱴᱮᱨ ᱠᱚᱢ, ᱠᱳᱱᱳ ᱚᱥᱩᱵᱤᱫᱷᱟ ᱵᱟᱹᱱᱩᱜᱼᱟ᱾ ᱟᱪᱪᱷᱟ᱾ ᱟᱢ ᱛᱚ, ᱵᱟᱵᱟ, ᱟᱢ ᱛᱚ ᱴᱟᱢᱟᱠ ᱢᱤᱰᱤᱭᱟ ᱚᱲᱟᱜ ᱪᱟᱞᱟᱜ ᱮᱢ ᱥᱮᱴᱮᱨᱮᱢ ᱞᱟᱹᱭ ᱠᱟᱫᱟ, ᱟᱫᱚ ᱪᱟᱞᱟᱜ ᱢᱮ ᱩᱱᱤ ᱴᱷᱮᱱ᱾ ᱦᱮᱸ, ᱦᱮᱸ, ᱦᱮᱸ᱾ ᱦᱩᱢᱠᱤᱢ ᱮᱢ ᱠᱟᱫᱮᱭᱟ ᱛᱚ, ᱴᱟᱢᱟᱠ ᱢᱤᱰᱤᱭᱟ ᱚᱲᱟᱜ ᱮᱢ ᱪᱟᱞᱟᱜ ᱮᱢ ᱞᱟᱹᱭ ᱠᱟᱫᱟ, ᱟᱢ ᱪᱟᱞᱟᱜ ᱢᱮ᱾ ᱟᱫᱚ ᱚᱱᱟ ᱫᱚ ᱦᱩᱢᱠᱤ ᱠᱟᱱᱟ? ᱦᱮᱸ, ᱞᱟᱹᱭ ᱠᱟᱜ ᱟᱢ ᱛᱚ, ᱪᱟᱞᱟᱜ, ᱟᱫᱚ ᱪᱟᱞᱟᱜ ᱢᱮ᱾ ᱟᱫᱚ ᱚᱱᱟᱧ ᱢᱮᱱ ᱠᱟᱫᱟ ᱥᱮ ᱤᱧ ᱞᱮᱠᱟᱱ ᱠᱨᱤᱭᱮᱴᱟᱨ ᱠᱚ ᱯᱟᱸᱡᱟ ᱢᱮᱭᱟ ᱥᱮ ᱫᱤᱥᱚᱢ ᱥᱚᱢᱟᱡᱽ ᱨᱮᱱ ᱦᱚᱲ ᱠᱚ ᱯᱟᱸᱡᱟ ᱢᱮᱭᱟ? ᱟᱢᱮᱢ ᱢᱮᱱ ᱠᱟᱫᱟ ᱟᱢᱟᱜ ᱵᱷᱤᱰᱤᱭᱳ ᱨᱮ, ᱱᱚᱣᱟ ᱜᱮ ᱦᱩᱭᱩᱜ ᱠᱟᱱᱟ ᱢᱳᱫᱫᱟ ᱠᱟᱛᱷᱟ᱾ ᱟᱢᱟᱜ ᱵᱷᱤᱰᱤᱭᱳ ᱨᱮ ᱟᱵᱟᱨ ᱦᱮᱸ, ᱤᱧᱟᱹᱜ ᱵᱷᱤᱰᱤᱭᱳ ᱨᱮ ᱡᱩᱛ ᱛᱮ ᱟᱨᱚ ᱨᱤᱯᱤᱴ ᱠᱟᱛᱮ ᱧᱮᱞ ᱢᱮ᱾ ᱤᱧ ᱪᱟᱞᱟᱜ ᱤᱧ ᱢᱮᱱ ᱠᱟᱫᱟ ᱥᱮ ᱥᱚᱢᱟᱡᱽ ᱨᱮᱱ ᱦᱚᱲ ᱟᱢ ᱴᱷᱮᱱ ᱠᱚ ᱪᱟᱞᱟᱣ ᱫᱟᱲᱮᱭᱟᱜᱼᱟ? ᱦᱮᱸ, ᱟᱢᱟᱜ ᱯᱟᱨᱴᱤᱠᱩᱞᱟᱨ ᱱᱚᱣᱟ ᱫᱚ ᱤᱧ ᱟᱨ ᱥᱚᱢᱟᱡᱽ ᱨᱮᱱ ᱦᱚᱲ ᱛᱚᱯᱷᱟᱛ ᱜᱮᱭᱟ᱾ ᱟᱢᱟᱜ ᱤᱭᱩᱴᱤᱭᱩᱵ ᱠᱷᱚᱱ ᱜᱮ ᱩᱪᱷᱟᱹᱱᱚᱜ ᱠᱟᱱᱟ, ᱛᱚ ᱟᱢᱟᱜ ᱥᱚᱢᱟᱡᱽ ᱠᱷᱚᱱ ᱜᱮ ᱚᱱᱟ ᱫᱤᱞᱤᱯ ᱵᱟᱹᱵᱩ ᱚᱲᱟᱜ ᱦᱤᱡᱩᱜ ᱯᱮᱥᱮ᱾ ᱦᱮᱸ᱾ ᱟᱨ ᱫᱤᱞᱤᱯ ᱵᱟᱹᱵᱩ ᱛᱚ ᱦᱟᱺᱰᱤ ᱜᱮ ᱪᱚᱰᱚᱨ ᱮᱫᱟ, ᱩᱱᱤ ᱫᱤᱞᱤᱯ ᱵᱟᱹᱵᱩ ᱚᱲᱟᱜ ᱜᱮ ᱦᱤᱡᱩᱜ ᱯᱮᱥᱮ᱾ ᱟᱫᱚ ᱪᱤᱠᱟᱹᱭᱟᱞᱮ? ᱦᱟᱺᱰᱤ ᱞᱮ ᱵᱚᱱᱫᱚᱭᱟ? ᱪᱤᱠᱟᱹᱭᱟ ᱯᱮ? ᱟᱨ ᱫᱤᱞᱤᱯ ᱵᱟᱹᱵᱩ ᱦᱚᱸ, ᱩᱱᱤ ᱦᱚᱸ ᱢᱤᱫᱴᱟᱝ ᱤᱭᱩᱴᱤᱭᱩᱵᱟᱨ, ᱱᱤᱛᱚᱜ ᱱᱟᱣᱟ ᱱᱟᱣᱟᱭ ᱠᱷᱩᱞᱟᱹᱣ ᱠᱟᱫᱟ᱾ ᱦᱮᱸ᱾ ᱟᱞᱮ ᱫᱚ ᱚᱠᱚᱭ ᱦᱚᱸᱛᱚ ᱵᱟᱞᱮ ᱡᱚᱵᱚᱨᱮᱫ ᱠᱚᱣᱟ, ᱦᱟᱺᱰᱤ ᱪᱚᱰᱚᱨ ᱢᱟ, ᱧᱩᱭ ᱢᱟ᱾ ᱪᱚᱰᱚᱨ ᱢᱟ ᱫᱚ ᱟᱯᱮ ᱜᱮ, ᱟᱯᱮ ᱥᱚᱝᱜᱚᱴᱷᱚᱱ ᱟᱯᱮ ᱴᱟᱢᱟᱠ ᱢᱤᱰᱤᱭᱟ ᱴᱷᱮᱱ, ᱚᱱᱟ ᱠᱚᱨᱟᱣ ᱯᱮ᱾ ᱵᱮᱥ᱾ ᱟᱯᱮ ᱥᱚᱝᱜᱚᱴᱷᱚᱱ ᱟᱯᱮ ᱴᱟᱢᱟᱠ ᱢᱤᱰᱤᱭᱟ ᱯᱮ ᱪᱟᱞᱟᱜ ᱯᱮ ᱞᱟᱹᱭ ᱠᱟᱫ ᱫᱚ, ᱛᱤᱥ ᱯᱮ ᱪᱟᱞᱟᱜ ᱠᱟᱱᱟ? ᱟᱥᱚᱞᱮ ᱚᱡᱤᱛ ᱫᱟ, ᱱᱚᱣᱟ ᱡᱩᱫᱤᱧ ᱞᱟᱹᱭ ᱠᱟᱜ ᱡᱮ ᱴᱟᱢᱟᱠ ᱢᱤᱰᱤᱭᱟ ᱴᱷᱮᱡ ᱞᱮ ᱥᱚᱝᱜᱚᱴᱷᱚᱱ ᱠᱟᱛᱮ ᱞᱮ ᱪᱟᱞᱟᱜᱼᱟ, ᱥᱮ ᱤᱧᱤᱧ ᱪᱟᱞᱟᱜᱼᱟ, ᱱᱚᱣᱟ ᱠᱟᱴ ᱣᱟᱨᱰ ᱠᱟᱛᱮ ᱱᱩᱠᱩ ᱫᱚ ᱱᱚᱝᱠᱟᱱ ᱦᱚᱲ ᱠᱟᱱᱟ ᱠᱚ, ᱱᱤᱡᱮ ᱠᱚᱠᱚ ᱠᱟᱹᱢᱤᱭᱟ ᱟᱨ ᱱᱤᱡᱮᱨᱟᱜ ᱠᱟᱹᱢᱤ ᱨᱮ ᱱᱤᱡᱮ ᱠᱚ ᱛᱤ ᱠᱚ ᱛᱷᱟᱭᱚᱭᱟ᱾ ᱦᱮᱸ᱾ ᱴᱷᱤᱠ ᱟᱪᱷᱮ? ᱦᱳᱭ᱾ ᱱᱩᱠᱩ ᱫᱚ, ᱱᱩᱠᱩᱣᱟᱜ ᱠᱮᱴᱟᱜᱚᱨᱤ ᱟᱨᱮ ᱱᱩᱠᱩ ᱫᱚ ᱤᱧᱟᱹᱜ ᱠᱟᱹᱢᱤ ᱨᱮ ᱤᱧ ᱜᱮ ᱨᱟᱹᱥᱠᱟᱹᱧ ᱛᱟᱦᱮᱱᱟ᱾ ᱤᱧ ᱵᱟᱲᱟᱭᱟᱹᱧ ᱵᱟᱨᱭᱟ ᱛᱤ ᱪᱷᱟᱲᱟ ᱛᱷᱟᱭᱚ ᱵᱟᱝ ᱥᱟᱰᱮᱭᱟ, ᱟᱨ ᱱᱩᱭ ᱫᱚ ᱢᱤᱫ ᱛᱤ ᱛᱮᱜᱮ ᱟᱡ ᱜᱮ ᱮᱠᱞᱟ ᱛᱮᱜᱮ ᱤᱭᱟᱹ ᱪᱟᱞᱟᱣ ᱤᱫᱤᱭᱮᱫᱟᱭ, ᱟᱨ ᱟᱵᱚᱣᱟᱜ ᱫᱚ ᱟᱸᱡᱚᱢ ᱵᱟᱭ ᱟᱸᱡᱚᱢ ᱮᱫᱟ᱾ ᱦᱳᱭ᱾ ᱱᱚᱣᱟ ᱠᱚ ᱢᱮᱱ ᱫᱚ ᱱᱤᱡᱮᱨᱟᱜ ᱡᱟᱢᱟᱱᱟ ᱠᱟᱱᱟ, ᱡᱩᱜᱽ ᱡᱟᱢᱟᱱᱟ ᱠᱟᱱᱟ, ᱱᱤᱛ ᱫᱚ ᱯᱟᱨᱞᱟᱢᱮᱱᱴ ᱨᱮ ᱢᱤᱫ ᱛᱤ ᱛᱮᱜᱮ ᱠᱚ ᱛᱷᱟᱭᱚᱭᱮᱫᱟ᱾ ᱦᱮᱸ, ᱟᱯᱮ ᱞᱮᱠᱟᱱ ᱦᱚᱲ ᱫᱟᱨᱟ ᱛᱚ ᱥᱚᱢᱵᱷᱚᱵᱚᱜᱼᱟ᱾ ᱟᱭᱟ, ᱯᱟᱨᱞᱟᱢᱮᱱᱴ ᱨᱮᱫᱚ ᱟᱞᱮ ᱞᱮᱠᱟᱱ ᱦᱚᱲ ᱥᱚᱢᱵᱷᱚᱵᱚᱜᱼᱟ᱾ ᱟᱞᱮ ᱞᱮᱠᱟᱱ ᱦᱚᱲ ᱢᱮᱱᱟᱜ ᱠᱚᱣᱟ ᱯᱟᱨᱞᱟᱢᱮᱱᱴ ᱨᱮᱫᱚ᱾ ᱦᱮᱸ? ᱟᱯᱮ ᱞᱮᱠᱟᱱ ᱦᱚᱲ ᱫᱟᱨᱟᱭ ᱛᱮᱜᱮ ᱟᱞᱮ ᱞᱮᱠᱟᱱ ᱢᱮᱱᱟᱜ ᱠᱚᱣᱟ, ᱯᱟᱨᱞᱟᱢᱮᱱᱴ ᱨᱮ, ᱵᱤᱫᱷᱟᱱ ᱥᱚᱵᱷᱟ ᱨᱮ ᱟᱞᱮ ᱞᱮᱠᱟᱱ ᱦᱚᱲ ᱢᱮᱱᱟᱜ ᱠᱚᱣᱟ᱾ ᱟᱢᱟᱜ ᱞᱟᱦᱟᱛᱮ ᱟᱹᱨᱩᱵ ᱞᱮᱢ, ᱛᱟᱨᱯᱚᱨᱮ ᱦᱚᱲᱟᱜ ᱮᱢ ᱧᱮᱞᱟ᱾ ᱦᱮᱸ? ᱤᱡ ᱞᱟᱦᱟᱛᱮ ᱟᱹᱨᱩᱵ ᱯᱷᱟᱨᱪᱟᱭ ᱢᱮ, ᱛᱟᱨᱯᱚᱨᱮ ᱦᱚᱲᱟᱜ ᱮᱢ ᱤᱭᱟᱹᱭᱟ᱾ ᱦᱮᱸᱭᱟ, ᱤᱧ ᱫᱚ ᱵᱟᱹᱧ ᱧᱮᱞ ᱧᱟᱢ ᱮᱫᱟ, ᱡᱩᱫᱤ ᱯᱷᱟᱨᱪᱟ ᱠᱟᱛᱮᱧ ᱧᱮᱞᱟ ᱵᱮᱥ ᱜᱮᱭᱟ᱾ ᱯᱨᱚᱭᱳᱡᱚᱱ ᱦᱩᱭᱩᱜᱼᱟ, ᱚᱱᱟ ᱨᱮᱱᱟᱜ ᱯᱟᱣᱱᱟ 10-20 ᱴᱟᱠᱟ ᱡᱟ ᱞᱟᱜᱟᱣ ᱤᱧᱟ ᱮᱢᱚᱜ ᱟᱹᱧ᱾ ᱦᱮᱸ, ᱚᱱᱟ ᱫᱚ ᱪᱮᱫ? ᱢᱮᱱᱫᱚ ᱚᱱᱟ ᱨᱮᱱᱟᱜ ᱚᱥᱩᱵᱤᱫᱷᱟ ᱵᱟᱹᱱᱩᱜ᱾ ᱚᱱᱟ ᱛᱚ ᱟᱢᱟᱜ ᱟᱛᱳ ᱨᱮᱜᱮ ᱛᱚ ᱟᱢ ᱵᱟᱢ ᱥᱩᱫᱷᱟᱹᱨ ᱫᱟᱲᱮ ᱠᱟᱣᱫᱟ, ᱟᱵᱟᱨ ᱪᱮᱫ ᱮᱢ ᱤᱭᱟᱹ, ᱟᱛᱳ ᱥᱩᱫᱷᱟᱹᱨ ᱢᱮ ᱞᱟᱦᱟᱛᱮ, ᱛᱚᱵᱮ ᱛᱚ ᱫᱤᱥᱚᱢ ᱥᱩᱫᱷᱟᱹᱨᱟ᱾ ᱟᱪᱪᱷᱟ, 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 ᱟᱪᱪᱷᱟ᱾ ᱟᱫᱚ ᱱᱚᱰᱮ ᱫᱚ ᱠᱳᱱᱳ ᱚᱱᱠᱟᱱᱟᱜ ᱤᱭᱟᱹ ᱜᱮ ᱵᱟᱹᱱᱩᱜᱼᱟ ᱡᱮ ᱤᱧ ᱚᱠᱚᱭ ᱦᱚᱸ ᱵᱟᱠᱚ ᱢᱤᱛᱟᱹᱧ ᱠᱟᱱᱟ, ᱟᱹᱛᱩ ᱵᱟᱢ ᱥᱩᱫᱷᱟᱹᱨ ᱫᱟᱭᱟ, ᱫᱤᱥᱚᱢ ᱫᱚ ᱪᱟᱜ ᱮᱢ ᱥᱩᱫᱷᱟᱹᱨ ᱫᱟ? ᱚᱠᱚᱭ ᱵᱟᱠᱚ ᱢᱤᱛᱟᱹᱧ ᱠᱟᱱᱟ᱾ ᱟᱞᱮ ᱞᱮ ᱢᱮᱛᱟᱢ ᱠᱟᱱᱟ, ᱟᱞᱮ ᱯᱳᱭᱞᱳ ᱨᱮᱞᱮ ᱠᱩᱞᱤ ᱠᱮᱫ ᱢᱮᱭᱟ, ᱟᱢᱟᱜ ᱟᱹᱛᱩ ᱛᱤᱱᱟᱹᱜ ᱥᱩᱫᱷᱟᱹᱨ? ᱟᱯᱮ ᱫᱚ ᱚᱠᱚᱭ? ᱚᱠᱚᱭ ᱢᱟᱱᱟ ᱨᱮᱱᱟᱜ ᱫᱚ ᱚᱠᱚᱭ? ᱢᱟᱱᱟ ᱨᱮᱱᱟᱜ ᱥᱤᱥᱴᱮᱢ ᱫᱚ ᱪᱮᱫ ᱛᱟᱯᱮ? ᱟᱞᱮ ᱯᱳᱭᱞᱳ ᱨᱮ ᱯᱚᱨᱤᱪᱚᱭ ᱞᱮ ᱮᱢ ᱠᱟᱜ ᱢᱮᱭᱟ᱾ ᱦᱮᱸ ᱛᱚ, ᱢᱟᱱᱟ ᱨᱮᱱ ᱥᱤᱥᱴᱮᱢ ᱫᱚ ᱪᱮᱫ ᱛᱟᱯᱮ? ᱥᱤᱥᱴᱮᱢ ᱫᱚ ᱪᱮᱫ? ᱟᱞᱮ ᱞᱮ ᱠᱩᱞᱤ ᱟᱠᱟᱫ ᱢᱮᱭᱟ, ᱟᱢᱟᱜ ᱟᱛᱳ ᱨᱮ ᱛᱤᱱᱟᱹᱜ ᱮᱢ ᱥᱩᱫᱷᱟᱹᱨ ᱟᱠᱟᱫᱟ, ᱚᱱᱟ ᱞᱮ ᱟᱯᱮ ᱯᱮ ᱢᱮᱱᱫᱟ, ᱟᱞᱮ ᱞᱮ ᱢᱮᱛᱟᱢ ᱠᱟᱱᱟ ᱟᱞᱚᱢ ᱠᱟᱹᱢᱤᱭᱟ, ᱟᱛᱳ ᱨᱮ ᱵᱟᱢ ᱥᱩᱫᱷᱟᱹᱨ ᱟᱠᱟᱫᱟ, ᱫᱤᱥᱚᱢ ᱨᱮ ᱟᱞᱚᱢ ᱠᱟᱹᱢᱤᱭᱟ᱾ ᱚᱠᱟ ᱨᱮᱞᱮ ᱞᱟᱹᱭ ᱠᱮᱫᱟ? ᱢᱟᱱᱟᱧ ᱠᱟᱱᱟ, ᱚᱱᱟ ᱵᱟᱰᱟᱭ ᱛᱤᱧ ᱯᱮ᱾ ᱟᱨᱮ, ᱚ ᱟ ᱵᱟᱢ ᱵᱟᱲᱟᱭ ᱞᱮᱠᱷᱟᱱ ᱟᱛᱟ ᱜᱟᱪᱷᱤ ᱫᱚ ᱚᱦᱚᱢ ᱯᱟᱲᱦᱟᱣ ᱠᱮᱭᱟ᱾ ᱚᱱᱟ ᱫᱚ ᱪᱮᱫᱟᱜ ᱵᱟᱢ ᱫᱤᱥᱟᱹᱭᱮᱫᱟ? ᱦᱳᱭ, ᱦᱳᱭ, ᱦᱳᱭ᱾ ᱵᱟᱲᱟᱭᱟᱢ? ᱡᱟᱱᱟᱢ ᱠᱷᱚᱱ 3.5 ᱵᱚᱪᱷᱚᱨ ᱨᱮᱱ ᱜᱤᱫᱽᱨᱟᱹ ᱫᱚ ᱞᱟᱦᱟ ᱟᱛᱟ ᱜᱟᱪᱷᱤ ᱯᱚᱠᱟ ᱯᱚᱠᱤ ᱢᱮᱱᱟ, ᱛᱟᱨᱯᱚᱨᱮ ABCD ᱚ ᱟᱭ ᱥᱮᱬᱟᱭᱟ᱾ ᱵᱟᱝ, ᱵᱟᱝ, ᱟᱢ ᱫᱚ ᱱᱚᱜᱼᱚ ᱱᱚᱝᱠᱟᱱ ᱯᱚᱱᱰᱤᱛ ᱠᱟᱱᱟᱢ, ᱢᱟᱱᱮ ᱚ ᱟ ᱵᱟᱝ ᱯᱟᱲᱦᱟᱣ ᱠᱟᱛᱮ ᱜᱮ ᱟᱛᱟ ᱜᱟᱪᱷᱤ ᱛᱚᱛᱟ ᱯᱟᱠᱤᱢ ᱯᱟᱲᱦᱟᱣ ᱮᱫᱟ᱾ ᱟᱢᱟᱜ ᱟᱹᱛᱩ ᱚᱲᱟᱜ ᱵᱟᱢ ᱥᱩᱫᱷᱟᱹᱨ ᱫᱟᱲᱮᱭᱟᱫᱟ, ᱚᱱᱟ ᱜᱮᱛᱚᱧ ᱞᱟᱹᱭᱟᱢ ᱠᱟᱱᱟ᱾ ᱱᱤᱛᱚᱜ 2.5 ᱵᱚᱪᱷᱚᱨ ᱠᱷᱚᱱᱟᱜ ᱚ ᱟ ᱟᱹᱣᱨᱤ ᱥᱮᱬᱟ ᱛᱮᱜᱮ ᱟᱛᱟ ᱜᱟᱪᱷᱤ ᱛᱚᱛᱟ ᱯᱟᱠᱤ ᱠᱚ ᱥᱮᱬᱟᱭᱟ᱾ ᱠᱟᱨᱚᱱ ᱟᱛᱟ ᱜᱟᱪᱷᱤ ᱛᱚᱛᱟ ᱯᱟᱠᱤ ᱫᱚ ᱢᱟᱲᱟᱝ ᱠᱚ ᱞᱟᱹᱭ ᱟᱠᱚᱣᱟ, ᱛᱟᱭᱚᱢ ᱚ ᱟ ᱫᱚᱠᱚ ᱞᱟᱹᱭ ᱟᱠᱚᱣᱟ᱾ ᱵᱟᱲᱟᱭᱟ ᱥᱮ ᱵᱟᱢ ᱵᱟᱲᱟᱭᱟ? ᱚ ᱟ ᱜᱮ ᱵᱟᱢ ᱥᱮᱬᱟ ᱞᱮᱫᱟ, ᱟᱫᱚ ᱥᱚᱢᱟᱡᱽ ᱨᱮᱱᱟᱜ ᱟᱛᱟ ᱜᱟᱪᱷᱤ ᱫᱚ ᱪᱤᱠᱟᱹᱛᱮᱢ ᱥᱮᱬᱟᱭᱟ? ᱦᱳᱭ, ᱦᱳᱭ, ᱴᱷᱤᱠ ᱜᱮᱢ ᱞᱟᱹᱭ ᱠᱟᱫᱟ᱾ ᱦᱮᱸ᱾